ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱡᱟᱦᱟᱸ ᱴᱚᱯᱤᱠ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱹᱨᱥᱤ ᱦᱩᱰᱤᱧ ᱜᱟᱭᱟᱱ ᱯᱩᱛᱷᱤ ᱠᱷᱚᱱᱟᱜ ᱜᱮ ᱟᱨ ᱢᱤᱫᱴᱟᱝ ᱦᱩᱰᱤᱧ ᱠᱟᱹᱦᱱᱤ ᱛᱮᱦᱮᱧ ᱵᱚᱱ ᱯᱟᱲᱦᱟᱜᱼᱟ᱾ ᱟᱨ ᱡᱟᱦᱟᱸ ᱢᱮᱱ ᱠᱟᱱᱟ ᱡᱮ MCQ ᱠᱩᱠᱞᱤ ᱛᱮᱞᱟ ᱡᱟᱦᱟᱸ ᱮᱱᱟᱞᱤᱥᱤᱥ ᱥᱮ ᱜᱟᱞᱢᱟᱨᱟᱣ ᱦᱩᱭᱩᱜᱼᱟ᱾ ᱛᱚ ᱟᱭᱢᱟ ᱦᱚᱲ ᱜᱮ ᱛᱚ ᱞᱚᱜᱚᱱ ᱞᱚᱜᱚᱱ ᱡᱚᱭᱮᱱᱚᱜ ᱛᱟᱵᱚᱱ ᱯᱮ ᱫᱮᱞᱟ, ᱟᱨ ᱤᱱᱟᱹ ᱯᱚᱨᱮ ᱜᱮ ᱱᱚᱣᱟ ᱨᱮᱱᱟᱜ ᱡᱟᱦᱟᱸ ᱥᱟᱛᱟᱢ ᱚᱱᱟ ᱵᱚᱱ ᱜᱟᱞᱚᱪᱟ, ᱟᱨ ᱚᱱᱟ ᱥᱟᱶᱛᱮ ᱱᱚᱣᱟ ᱨᱮᱱᱟᱜ ᱠᱩᱠᱞᱤ ᱛᱮᱞᱟ ᱵᱚᱱ ᱮᱛᱚᱦᱚᱵᱟ᱾ ᱛᱚ ᱮᱠᱷᱚᱱᱳ ᱡᱟᱦᱟᱸ ᱫᱚ ᱛᱮᱦᱮᱧ ᱦᱩᱭᱩᱜ ᱠᱟᱱᱟ 25ᱥᱮ ᱡᱩᱞᱟᱭ, ᱛᱚ ᱟᱭᱢᱟ ᱦᱚᱲ ᱜᱮ ᱯᱮ ᱯᱷᱳᱱᱮᱫ ᱠᱟᱱᱟ ᱡᱮ ᱦᱚᱭᱛᱚ ᱞᱟᱭᱤᱵᱷ ᱠᱳᱨᱥ ᱨᱮ ᱵᱟᱯᱮ ᱡᱚᱭᱮᱱ ᱫᱟᱲᱮ ᱠᱟᱣᱫᱟ, ᱦᱮᱸ ᱥᱮ᱾ ᱛᱚ ᱱᱚᱣᱟ ᱞᱮᱠᱟᱛᱮ ᱤᱭᱩᱴᱩᱵᱽ ᱠᱚ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ ᱟᱨ ᱧᱮᱞ ᱛᱟᱵᱚᱱ ᱯᱮ ᱠᱞᱟᱥ ᱠᱚ, ᱦᱮᱸ ᱥᱮ᱾ ᱟᱨ ᱡᱟᱦᱟᱸ ᱰᱤᱥᱠᱟᱣᱩᱱᱴ ᱞᱮ ᱟᱲᱟᱜ ᱞᱮᱫ ᱛᱟᱦᱮᱸ ᱠᱟᱱᱟ, ᱱᱚᱣᱟ ᱫᱚ ᱱᱚᱣᱟ ᱡᱩᱞᱟᱭ ᱫᱷᱟᱹᱨᱤᱡ ᱜᱮ, ᱛᱟᱨᱯᱚᱨᱮ ᱢᱤᱫ ᱢᱟᱥ ᱦᱚᱭᱛᱳ ᱧᱟᱢᱚᱜᱼᱟ ᱴᱟᱭᱤᱢ, ᱥᱮ 10-15 ᱫᱤᱱ, ᱮᱠ ᱢᱟᱥ 10-15 ᱫᱤᱱ ᱴᱟᱭᱤᱢ ᱢᱮᱱᱟᱜ ᱟᱠᱟᱫᱟ᱾ ᱢᱟᱱᱮ ᱡᱩᱞᱟᱭ, ᱟᱜᱚᱥᱴ ᱯᱩᱨᱟᱹᱴᱟ ᱟᱨ ᱥᱮᱯᱴᱮᱢᱵᱚᱨ ᱦᱚᱭᱛᱳ 10 ᱛᱟᱹᱨᱤᱠᱷ, ᱡᱟᱦᱟᱸ ᱫᱚ ᱞᱟᱹᱭ ᱦᱩᱭ ᱠᱟᱱᱟ ᱡᱮ ᱯᱚᱨᱤᱠᱠᱷᱟ ᱞᱟᱦᱟ ᱯᱚᱨᱡᱚᱱᱛᱚ ᱜᱟᱭᱤᱰ ᱠᱚ ᱦᱩᱭᱩᱜᱼᱟ, ᱡᱟᱦᱟᱸ ᱫᱚ ᱚᱱᱞᱟᱭᱤᱱ ᱠᱞᱟᱥ ᱨᱮ ᱡᱟᱦᱟᱸᱭ ᱠᱚ ᱡᱚᱭᱮᱱ ᱠᱟᱫᱟ᱾ ᱟᱨ ᱡᱩᱫᱤ ᱱᱳᱴᱥ ᱯᱮ, ᱟᱨ ᱡᱟᱦᱟᱸᱭ ᱠᱚᱞᱮᱡᱽ ᱨᱮ ᱜᱨᱮᱡᱩᱭᱮᱥᱚᱱ ᱥᱮ MA ᱨᱮ ᱯᱟᱲᱦᱟᱜ ᱠᱟᱱᱟ, ᱛᱚ ᱩᱱᱠᱩ ᱞᱟᱹᱜᱤᱫ ᱦᱚᱸ ᱛᱟᱭᱚᱢ ᱫᱟᱨᱟᱢ ᱟᱨ ᱢᱤᱫ ᱢᱟᱥ ᱯᱚᱨᱮ ᱠᱷᱟᱱ ᱜᱮ ᱡᱟᱦᱟᱸ ᱫᱚ ᱚᱱᱠᱟᱱᱟᱜ ᱵᱮᱪ ᱚᱱᱞᱟᱭᱤᱱ ᱢᱟᱫᱽᱫᱷᱚᱢ ᱛᱮ, ᱛᱚ ᱚᱱᱟ ᱞᱟᱹᱜᱤᱫ ᱵᱟᱝ ᱟᱸᱡᱚᱢᱚᱜ ᱠᱟᱱᱟ᱾ ᱱᱚᱰᱮ ᱯᱟᱨᱩᱞ ᱢᱩᱨᱢᱩᱭ ᱢᱮᱱᱮᱫ ᱠᱟᱱᱟ᱾ ᱟᱪᱪᱷᱟ, ᱡᱟᱭᱦᱳᱠ ᱠᱟᱱᱟ, ᱧᱮᱞ ᱫᱟᱹᱧ ᱡᱮ ᱵᱟᱝ ᱟᱸᱡᱚᱢᱚᱜ ᱠᱟᱱᱟ ᱥᱮ ᱪᱮᱫ ᱪᱤᱠᱟᱹᱜ ᱠᱟᱱᱟ᱾ ᱛᱚ ᱟᱸᱡᱚᱢ ᱨᱮᱱᱟᱜ ᱠᱟᱛᱷᱟ ᱜᱮ ᱠᱟᱱᱟ᱾ ᱛᱚ ᱡᱟᱭᱦᱳᱠ, ᱠᱳᱱᱳ ᱴᱮᱠᱱᱤᱠᱮᱞᱤ ᱥᱚᱢᱚᱥᱥᱟ ᱡᱩᱫᱤ ᱢᱮᱱᱟᱜ ᱟᱠᱟᱫᱟ, ᱚᱱᱟ ᱢᱟ ᱧᱮᱞ ᱦᱩᱭᱩᱜ ᱠᱟᱱᱟ᱾ ᱟᱸᱡᱚᱢ ᱫᱚ ᱟᱸᱡᱚᱢ ᱨᱮᱱᱟᱜ ᱠᱟᱛᱷᱟ ᱠᱟᱱ ᱜᱮᱭᱟ᱾ ᱛᱚ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱱᱤᱛᱚᱜ ᱯᱮ ᱟᱸᱡᱚᱢ ᱮᱫᱟ ᱥᱮ ᱵᱟᱯᱮ ᱟᱸᱡᱚᱢ ᱮᱫᱟ, ᱦᱮᱸ ᱥᱮ᱾ ᱟᱨ ᱵᱟᱝᱠᱷᱟᱱ ᱱᱚᱣᱟ ᱠᱞᱟᱥ ᱠᱤᱱᱛᱩ ᱞᱟᱦᱟ ᱥᱮᱫ ᱪᱟᱞᱟᱣ ᱵᱟᱝ ᱜᱟᱱᱚᱜ ᱠᱟᱱᱟ᱾ ᱟᱪᱪᱷᱟ, ᱴᱷᱤᱠ ᱜᱮᱭᱟ, ᱟᱸᱡᱚᱢᱚᱜ ᱠᱟᱱᱟ᱾ ᱛᱟᱦᱚᱞᱮ ᱪᱚᱞᱚ, ᱱᱚᱰᱮ ᱠᱟᱹᱴᱤᱡ ᱡᱟᱦᱟᱸᱧ ᱞᱟᱹᱭᱮᱫ ᱛᱟᱦᱮᱸ ᱠᱟᱱᱟ ᱡᱮ ᱡᱟᱦᱟᱸᱭ ᱛᱟᱭᱚᱢ ᱫᱟᱨᱟᱢ ᱯᱟᱹᱴᱷᱩᱣᱟᱹ ᱠᱚ ᱢᱮᱱᱟᱜ ᱟᱠᱟᱫ ᱯᱮᱭᱟ, ᱡᱮ ᱡᱩᱫᱤ ᱟᱯᱮ ᱠᱚᱞᱮᱡᱽ ᱞᱮᱵᱮᱞ ᱨᱮᱯᱮ ᱯᱟᱲᱦᱟᱜ ᱠᱟᱱᱟ ᱥᱮ ᱯᱤᱡᱤ ᱞᱮᱵᱮᱞ ᱨᱮ ᱥᱮ ᱡᱟᱦᱟᱱᱟᱜ ᱪᱟᱱᱟᱪ ᱨᱮᱱ ᱜᱮ ᱡᱟᱦᱟᱸ ᱯᱮ ᱦᱩᱭᱩᱜ ᱠᱟᱱ, ᱦᱮᱸ, ᱥᱠᱩᱞ ᱞᱮᱵᱮᱞ ᱨᱮ ᱦᱩᱭᱩᱜ ᱠᱟᱱ, ᱛᱚ ᱱᱚᱰᱮ ᱠᱷᱚᱱᱟᱜ ᱡᱟᱦᱟᱸ ᱢᱤᱫᱴᱟᱝ ᱚᱱᱚᱬᱦᱮᱧ ᱩᱫᱩᱜ ᱟᱯᱮ ᱠᱟᱱᱟ, ᱱᱚᱰᱮ ᱡᱟᱦᱟᱸ ᱧᱮᱞ ᱛᱟᱵᱚᱱ ᱯᱮ ᱡᱮ ᱱᱚᱣᱟ ᱚᱱᱚᱬᱦᱮ ᱨᱮᱱᱟᱜ ᱡᱟᱦᱟᱸ ᱢᱮᱱᱟᱜ ᱟᱠᱟᱫᱟ, ᱱᱚᱣᱟ ᱚᱱᱚᱬᱦᱮ ᱨᱮᱱᱟᱜ ᱡᱟᱦᱟᱸ ᱱᱳᱴ ᱥᱮ ᱢᱤᱫᱴᱟᱝ ᱚᱱᱚᱬᱦᱮ ᱠᱟᱱᱟ, ᱱᱚᱣᱟ ᱧᱮᱞ ᱛᱟᱵᱚᱱ ᱯᱮ ᱚᱱᱚᱬᱦᱮ, ᱮᱵᱚᱝ ᱱᱚᱣᱟ ᱨᱮᱱᱟᱜ ᱡᱟᱦᱟᱸ ᱱᱳᱴᱥ ᱠᱚ ᱵᱮᱱᱟᱜ ᱠᱟᱱᱟ ᱥᱮ ᱮᱢᱥᱤᱠᱤᱭᱩ ᱠᱚ, ᱡᱟᱦᱟᱸ ᱫᱚ ᱟᱯᱮᱧ ᱩᱫᱩᱜ ᱟᱠᱟᱫ ᱯᱮᱭᱟ ᱱᱤᱭᱟᱹ ᱢᱟᱲᱟᱝ ᱨᱮ, ᱡᱮ ᱪᱮᱫ ᱡᱮ ᱱᱚᱝᱠᱟᱱᱟᱜ ᱟᱞᱮᱭᱟᱜ ᱡᱟᱦᱟᱸ ᱰᱟᱵᱽᱞᱤᱭᱩᱵᱤᱮᱥᱮᱥᱥᱤ ᱚᱱᱞᱟᱭᱤᱱ ᱠᱳᱨᱥ ᱨᱮᱠᱚ ᱵᱷᱚᱨᱛᱤ ᱠᱟᱱᱟ ᱥᱮᱠᱚ ᱯᱟᱲᱦᱟᱜ ᱠᱟᱱᱟ, ᱩᱱᱠᱩ ᱚᱠᱟ ᱞᱮᱠᱟᱱᱟᱜ ᱱᱳᱴᱥ ᱞᱮ ᱮᱢᱟ ᱠᱚ ᱠᱟᱱᱟ ᱥᱮ ᱩᱱᱠᱩ ᱴᱷᱮᱱ ᱚᱱᱟ ᱯᱨᱳᱵᱷᱟᱭᱰᱟᱨ ᱦᱩᱭᱩᱜ ᱠᱟᱱᱟ, ᱦᱮᱸ ᱥᱮ᱾ ᱛᱚ ᱱᱚᱜᱼᱚᱭ ᱡᱩᱫᱤ ᱱᱚᱣᱟ ᱢᱤᱫᱴᱟᱝ ᱡᱟᱦᱟᱸ ᱱᱚᱣᱟ ᱨᱮᱱᱟᱜ ᱡᱟᱦᱟᱸ ᱢᱤᱫ ᱦᱚᱲ ᱵᱟᱨᱭᱟ ᱢᱚᱱᱮ ᱨᱮᱱᱟᱜ ᱡᱟᱦᱟᱸ ᱚᱱᱚᱬᱦᱮ ᱠᱟᱱᱟ, ᱚᱱᱟ ᱨᱮᱱᱟᱜ ᱥᱟᱨ ᱠᱟᱛᱷᱟ, ᱦᱮᱸ, ᱮᱵᱚᱝ ᱚᱱᱟ ᱨᱮᱱᱟᱜ ᱡᱟᱦᱟᱸ ᱮᱥᱮᱠᱤᱭᱩ ᱴᱟᱭᱤᱯ ᱦᱩᱭᱩᱜ ᱠᱩᱠᱞᱤ ᱥᱮ ᱞᱚᱝ ᱴᱟᱨᱢ ᱡᱟᱦᱟᱸ ᱠᱚᱥᱪᱮᱱ, ᱦᱮᱸ, ᱡᱟᱦᱟᱸ ᱫᱚ ᱵᱚᱞᱛᱮ ᱡᱩᱫᱤ ᱯᱮ ᱧᱮᱞᱟ ᱱᱚᱰᱮ ᱢᱤᱫᱴᱟᱝ, ᱱᱚᱣᱟ ᱤᱭᱟᱹᱛᱮ ᱧᱮᱞ ᱛᱟᱵᱚᱱ ᱯᱮ ᱡᱮ ᱡᱟᱦᱟᱸ ᱫᱚ ᱥᱟᱨ ᱠᱟᱛᱷᱟ ᱵᱮᱱᱟᱣ ᱦᱩᱭ ᱠᱟᱱᱟ, ᱦᱮᱸ, ᱢᱤᱫ ᱦᱚᱲ ᱵᱟᱨᱭᱟ ᱢᱚᱱᱮ ᱚᱱᱚᱬᱦᱮ ᱨᱮᱱᱟᱜ᱾ ᱛᱚ ᱱᱚᱝᱠᱟᱱ ᱡᱟᱦᱟᱸᱭ ᱯᱟᱹᱴᱷᱩᱣᱟᱹ ᱯᱚᱨᱚᱵᱚᱨᱛᱤ ᱠᱷᱮᱛᱨᱮ ᱨᱮᱠᱚ ᱯᱟᱲᱦᱟᱜ ᱛᱟᱵᱚᱱᱟ ᱥᱮᱠᱚ ᱯᱟᱲᱦᱟᱜ ᱠᱟᱱᱟ ᱠᱚᱞᱮᱡᱽ ᱞᱮᱵᱮᱞ ᱨᱮ, ᱟᱯᱮ ᱩᱱᱠᱩ, ᱦᱮᱸ, ᱮᱢ ᱟᱠᱟᱱ ᱱᱟᱢᱵᱟᱨ ᱨᱮ, ᱡᱟᱦᱟᱸ ᱫᱚ ᱛᱷᱟᱢᱵᱽᱱᱮᱞ ᱨᱮ ᱢᱮᱱᱟᱜ ᱟᱠᱟᱫᱟ, ᱦᱮᱸ, ᱱᱚᱣᱟ ᱱᱟᱢᱵᱟᱨ ᱯᱮ ᱡᱳᱜᱟᱡᱳᱜᱽ ᱫᱟᱲᱮᱭᱟᱜᱼᱟ ᱡᱮ ᱟᱯᱮ ᱚᱠᱟ ᱠᱞᱟᱥ ᱨᱮᱱ ᱠᱟᱱᱟ ᱯᱮ ᱥᱮ ᱚᱠᱟ ᱞᱮᱠᱟᱱᱟᱜ ᱱᱳᱴᱥ ᱠᱚ ᱫᱚᱨᱠᱟᱨᱚᱜ ᱛᱟᱯᱮᱭᱟ ᱟᱯᱮ ᱜᱟᱭᱤᱰ ᱥᱮ ᱚᱱᱠᱟᱱᱟᱜ ᱡᱟᱦᱟᱸ ᱛᱟᱭᱚᱢ ᱫᱟᱨᱟᱢ ᱛᱚ ᱟᱨ ᱢᱤᱫ ᱢᱟᱥ ᱯᱚᱨᱮ ᱜᱮ ᱚᱱᱠᱟᱱᱟᱜ ᱠᱳᱨᱥ ᱟᱞᱮ ᱞᱮ ᱥᱟᱯᱲᱟᱣ ᱠᱟᱫᱟ ᱥᱮ ᱚᱱᱟ ᱞᱚᱧᱪ ᱟᱞᱮ, ᱦᱮᱸ ᱥᱮ, ᱡᱮ ᱚᱱᱟᱨᱮ ᱟᱯᱮ ᱯᱮ ᱡᱚᱭᱮᱱ ᱫᱟᱲᱮᱭᱟᱜᱼᱟ, ᱡᱟᱦᱟᱸ ᱫᱚ ᱚᱱᱟ ᱠᱳᱨᱥ ᱯᱷᱤᱥ ᱫᱚ ᱠᱤᱱᱛᱩ ᱛᱟᱭᱚᱢ ᱫᱟᱨᱟᱢ ᱛᱮᱞᱮ ᱵᱟᱰᱟᱭ ᱦᱚᱪᱚ ᱯᱮᱭᱟ ᱡᱮ ᱛᱤᱱᱟᱹᱜ ᱛᱟᱦᱮᱱᱟ ᱥᱮ ᱛᱤᱱᱟᱹᱜ ᱞᱮ ᱫᱚᱦᱚ ᱠᱟᱫᱟ, ᱦᱮᱸ ᱥᱮ᱾ ᱛᱚ ᱱᱚᱜᱼᱚᱭ ᱡᱮ ᱱᱚᱰᱮ ᱢᱤᱫᱴᱟᱝ ᱡᱟᱦᱟᱸ ᱥᱟᱨ ᱠᱟᱛᱷᱟ ᱡᱮ ᱱᱚᱣᱟ ᱱᱳᱴᱥ ᱡᱟᱦᱟᱸ ᱵᱮᱱᱟᱣ ᱦᱩᱭ ᱠᱟᱱᱟ, ᱡᱩᱫᱤ ᱡᱟᱦᱟᱸ ᱫᱚ ᱢᱟᱱᱮ ᱪᱮᱫ ᱡᱩᱫᱤ ᱵᱚᱱ ᱞᱟᱹᱭᱟ ᱡᱮ ᱡᱟᱦᱟᱸ ᱫᱚ 150ᱴᱤ ᱡᱟᱦᱟᱸ ᱟᱹᱲᱟᱹ ᱟᱛᱮᱫ ᱜᱟᱵᱟᱱ ᱨᱮᱱᱟᱜ ᱠᱟᱛᱷᱟ, ᱛᱚ ᱚᱱᱠᱟᱱᱟᱜ ᱡᱟᱦᱟᱸ 10 ᱱᱟᱢᱵᱟᱨ ᱥᱮ 5 ᱱᱟᱢᱵᱟᱨ ᱥᱮ ᱱᱚᱣᱟ ᱠᱷᱚᱱᱟᱜ ᱡᱩᱫᱤ ᱟᱨᱚ ᱢᱟᱨᱟᱝ ᱱᱟᱢᱵᱟᱨ ᱡᱩᱫᱤ ᱛᱟᱦᱮᱱᱟ, ᱡᱟᱦᱟᱸ ᱫᱚ PSC, ᱦᱮᱸ, PSC ᱡᱟᱦᱟᱸ ᱫᱚ ᱵᱳᱨᱰ ᱠᱟᱱᱟ, ᱥᱮ ᱡᱟᱦᱟᱸ ᱫᱚ ᱟᱵᱚ ᱚᱸᱰᱮ ᱚᱯᱥᱚᱱᱟᱞ ᱯᱮᱯᱟᱨ ᱞᱮᱠᱟᱛᱮ ᱛᱟᱦᱮᱱ ᱠᱟᱱ ᱛᱟᱵᱚᱱᱟ, ᱥᱮ WB ᱡᱟᱦᱟᱸ ᱫᱚ ᱢᱟᱨᱟᱝ ᱢᱟᱨᱟᱝ ᱚᱯᱷᱤᱥᱟᱨ ᱡᱟᱦᱟᱸ ᱯᱚᱨᱤᱠᱠᱷᱟ ᱵᱤᱱᱤᱰ ᱮᱢ ᱠᱟᱛᱮᱫ ᱠᱚ ᱪᱤᱠᱟᱹᱜᱼᱟ, ᱡᱮ ᱠᱚ ᱚᱯᱷᱤᱥᱟᱨᱚᱜ ᱠᱟᱱ ᱛᱟᱵᱚᱱᱟ, WBCS, ᱦᱮᱸ, ᱫᱚ BDO, SDO, ᱚᱱᱠᱟᱱᱟᱜ ᱡᱟᱦᱟᱸ ᱯᱚᱫᱽ ᱨᱮᱱᱟᱜ ᱡᱟᱦᱟᱸ ᱟᱵᱚᱣᱟᱜ ᱚᱸᱰᱮ ᱦᱚᱸ ᱵᱟᱲᱟᱭᱟᱯᱮ, ᱟᱵᱚ ᱳᱭᱮᱥᱴ ᱵᱮᱝᱜᱚᱞ ᱨᱮ ᱠᱤᱱᱛᱩ ᱥᱟᱱᱛᱟᱞᱤ ᱯᱟᱹᱨᱥᱤ ᱚᱯᱥᱚᱱᱟᱞ ᱯᱮᱯᱟᱨ ᱞᱮᱠᱟᱛᱮ ᱥᱮᱞᱮᱫ ᱟᱠᱟᱱᱟ ᱥᱮ ᱢᱮᱱᱟᱜ ᱟᱠᱟᱫᱟ᱾ ᱮᱵᱚᱝ ᱡᱟᱦᱟᱸᱭ ᱠᱚ ᱚᱱᱟ ᱵᱤᱱᱤᱰ ᱨᱮᱠᱚ ᱫᱩᱲᱩᱵ ᱠᱟᱱᱟ, ᱛᱚ ᱚᱱᱠᱟᱱ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱦᱚᱸ ᱠᱤᱱᱛᱩ ᱱᱳᱴᱥ ᱠᱤᱱᱛᱩ ᱟᱞᱮ ᱞᱮ ᱯᱨᱳᱵᱷᱟᱭᱰᱟᱨ ᱥᱮ ᱞᱮ ᱮᱢᱟ ᱠᱚᱣᱟ᱾ ᱛᱚ ᱩᱱᱠᱩ, ᱚᱱᱟᱛᱤᱧ ᱞᱟᱹᱭᱫᱟ, ᱱᱚᱝᱠᱟᱱᱟᱜ ᱱᱚᱣᱟ ᱪᱮᱱᱮᱞ ᱫᱚ ᱠᱤᱱᱛᱩ ᱡᱟᱹᱨᱩᱲ ᱥᱟᱵᱥᱠᱨᱟᱭᱤᱵ ᱛᱟᱵᱚᱱ ᱯᱮ, ᱦᱮᱸ ᱥᱮ᱾ ᱟᱨ ᱱᱚᱣᱟ ᱨᱮᱱᱟᱜ ᱞᱤᱝᱠ ᱡᱟᱦᱟᱸᱭ ᱚᱱᱠᱟᱱ ᱜᱟᱛᱮ ᱠᱚ ᱢᱮᱱᱟᱜ ᱠᱚᱣᱟ, ᱥᱮᱭᱟᱨ ᱟᱠᱚ ᱛᱟᱵᱚᱱ ᱯᱮ, ᱦᱮᱸ ᱥᱮ, ᱡᱮ ᱟᱞᱮ ᱱᱚᱣᱟ ᱥᱟᱱᱛᱟᱞᱤ ᱱᱮᱴ ᱥᱮᱴ WBSSC YouTube ᱯᱟᱦᱴᱟ ᱠᱷᱚᱱᱟᱜ ᱱᱚᱝᱠᱟᱱᱟᱜ ᱡᱟᱦᱟᱸ ᱫᱚ ᱥᱟᱱᱛᱟᱞᱤ ᱯᱟᱹᱴᱷᱩᱣᱟᱹ ᱠᱚ ᱡᱟᱦᱟᱸ ᱠᱚ ᱟᱱᱟᱴ ᱢᱤᱫᱴᱟᱝ ᱠᱚ ᱧᱟᱢᱮᱫ ᱠᱟᱱᱟ, ᱡᱮ ᱥᱮ ᱚᱱᱠᱟᱱᱟᱜ ᱯᱟᱲᱦᱟᱣ ᱨᱮᱱᱟᱜ ᱡᱟᱦᱟᱸ ᱨᱮᱯᱷᱟᱨᱮᱱᱥ ᱵᱩᱠ ᱵᱟᱹᱱᱩᱜ ᱟᱠᱟᱫᱟ, ᱛᱚ ᱚᱱᱟ ᱦᱚᱸ ᱠᱤᱱᱛᱩ ᱟᱞᱮ ᱞᱮ ᱥᱟᱯᱲᱟᱣ ᱟᱠᱟᱫᱟ᱾ ᱮᱵᱚᱝ ᱚᱱᱟ ᱞᱮᱠᱟ ᱛᱮᱜᱮ ᱟᱞᱮ ᱪᱤᱠᱟᱹᱭᱮᱫ ᱠᱚᱣᱟᱞᱮ ᱡᱮ ᱱᱚᱣᱟ ᱞᱮ ᱜᱟᱭᱤᱰ ᱞᱮ ᱮᱢ ᱫᱟᱲᱮᱭᱟᱠᱚ ᱠᱟᱱᱟ, ᱦᱮᱸ ᱥᱮ᱾ ᱛᱚ ᱱᱚᱣᱟ ᱛᱟᱭᱚᱢ ᱫᱟᱨᱟᱢ ᱨᱮ ᱛᱟᱦᱮᱱ ᱛᱟᱵᱚᱱ ᱯᱮ, ᱩᱪᱷᱟᱹᱱ ᱞᱟᱹᱜᱤᱫ ᱛᱮ ᱱᱚᱣᱟ ᱯᱩᱛᱷᱤ ᱡᱚᱠᱷᱚᱱ ᱞᱮ ᱩᱪᱷᱟᱹᱱᱟ, ᱛᱚ ᱟᱯᱮ ᱡᱩᱫᱤ ᱯᱮ ᱦᱟᱛᱟᱣᱟ, ᱚᱱᱟ ᱦᱚᱸ ᱠᱤᱱᱛᱩ ᱟᱯᱮ ᱯᱮ ᱦᱟᱛᱟᱣ ᱫᱟᱲᱮᱭᱟᱜᱼᱟ, ᱦᱮᱸ ᱥᱮ᱾ ᱚᱱᱟ ᱫᱚ ᱠᱚᱱᱴᱟᱠᱴ ᱛᱟᱞᱟ ᱛᱮᱜᱮ᱾ ᱛᱚ ᱚᱱᱟ ᱨᱮᱱᱟᱜ ᱠᱟᱹᱢᱤ ᱪᱟᱞᱟᱜ ᱠᱟᱱᱟ, ᱯᱩᱛᱷᱤ ᱩᱪᱷᱟᱹᱱ ᱨᱮᱱᱟᱜ᱾ ᱛᱚ ᱡᱟᱭᱦᱳᱠ ᱠᱟᱱᱟ, ᱟᱨ MCQ ᱠᱚᱫᱚ ᱡᱟᱦᱟᱸᱧ ᱱᱤᱭᱟᱹ ᱞᱟᱦᱟᱨᱮᱧ ᱦᱩᱰᱤᱧ ᱠᱟᱹᱦᱱᱤ ᱥᱮ ᱠᱚᱛᱚᱠ ᱜᱩᱞᱳ ᱚᱱᱚᱬᱦᱮ ᱨᱮᱱᱟᱜ ᱤᱧ ᱟᱯᱞᱳᱰ ᱠᱟᱫᱟ ᱵᱷᱤᱰᱤᱭᱳ ᱞᱮᱠᱟᱛᱮ, ᱥᱮ ᱡᱟᱦᱟᱸ ᱟᱵᱚ ᱞᱟᱭᱤᱵᱷ ᱠᱞᱟᱥ ᱦᱩᱭ ᱞᱮᱱᱟ, ᱛᱚ ᱚᱱᱟ ᱯᱮ ᱧᱮᱞ ᱠᱟᱫᱟ ᱡᱮ ᱱᱚᱣᱟ ᱫᱚ ᱥᱟᱨ ᱠᱟᱛᱷᱟᱧ ᱩᱫᱩᱜ ᱟᱫ ᱯᱮᱭᱟ, ᱢᱤᱫ ᱦᱚᱲ ᱵᱟᱨᱭᱟ ᱢᱚᱱᱮ ᱨᱮᱱᱟᱜ ᱡᱟᱦᱟᱸ ᱚᱱᱚᱬᱦᱮ, ᱦᱮᱸ ᱥᱮ᱾ ᱛᱚ ᱱᱚᱝᱠᱟᱱ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱞᱟᱹᱭ ᱠᱮᱫᱟ ᱠᱚᱞᱮᱡᱽ ᱮᱵᱚᱝ PG ᱞᱮᱵᱮᱞ ᱨᱮ, ᱛᱚ ᱩᱱᱠᱩ ᱯᱟᱹᱴᱷᱩᱣᱟᱹ ᱠᱚ ᱴᱷᱮᱱ ᱱᱚᱣᱟ ᱪᱮᱱᱮᱞ ᱨᱮᱱᱟᱜ ᱞᱤᱝᱠ ᱠᱤᱱᱛᱩ ᱥᱮᱭᱟᱨ ᱛᱟᱵᱚᱱ ᱯᱮ, ᱦᱮᱸ, ᱡᱟᱛᱮ ᱩᱱᱠᱩ ᱠᱚ ᱵᱟᱰᱟᱭ ᱫᱟᱲᱮᱭᱟᱜ ᱢᱟ ᱡᱮ ᱱᱳᱴᱥ ᱥᱮ ᱠᱚᱞᱮᱡᱽ ᱨᱮᱱᱟᱜ ᱡᱟᱦᱟᱸ ᱱᱳᱴᱥ ᱠᱚ, ᱚᱱᱟ ᱠᱚ ᱠᱤᱱᱛᱩ ᱥᱟᱯᱲᱟᱣ ᱟᱠᱟᱱᱟ᱾ ᱡᱟᱭᱦᱳᱠ ᱠᱟᱱᱟ, ᱛᱮᱦᱮᱧᱟᱜ ᱡᱟᱦᱟᱸ ᱟᱵᱚᱣᱟᱜ ᱥᱟᱛᱟᱢ ᱠᱟᱱᱟ, ᱡᱮ ᱚᱱᱟ ᱫᱚ ᱦᱩᱭᱩᱜ ᱠᱟᱱᱟ ᱟᱹᱨᱥᱤ ᱦᱩᱰᱤᱧ ᱡᱟᱦᱟᱸ ᱠᱟᱹᱦᱱᱤ ᱢᱮᱱᱟᱜ ᱟᱠᱟᱫᱟ, ᱢᱟᱱ ᱠᱚᱭᱞᱮᱱᱫᱨᱚᱱᱟᱛᱷ ᱢᱟᱱᱰᱤ ᱜᱚᱢᱠᱮᱭᱟᱜ ᱟᱹᱨᱥᱤ ᱠᱟᱹᱦᱱᱤ ᱯᱩᱛᱷᱤ ᱠᱷᱚᱱᱟᱜ ᱡᱟᱦᱟᱸ ᱠᱟᱹᱦᱱᱤ, ᱚᱱᱟ ᱫᱚ ᱦᱩᱭᱩᱜ ᱠᱟᱱᱟ ᱵᱮᱴᱳᱣᱟ᱾ ᱱᱚᱣᱟ ᱠᱟᱹᱦᱱᱤ ᱵᱚᱱ ᱛᱮᱦᱮᱧ ᱵᱚᱱ ᱪᱤᱠᱟᱹᱭᱟ, ᱯᱟᱲᱦᱟᱜ ᱟᱵᱚᱱ, ᱟᱨ ᱤᱱᱟᱹ ᱛᱟᱭᱚᱢ ᱡᱟᱦᱟᱸ ᱞᱮᱠᱟ ᱟᱵᱚ ᱪᱮᱫ ᱡᱮ MCQ ᱠᱩᱠᱞᱤ ᱛᱮᱞᱟ, ᱡᱟᱦᱟᱸ ᱮᱱᱟᱞᱤᱥᱤᱥ ᱥᱮ ᱚᱠᱟ ᱞᱮᱠᱟᱱᱟᱜ ᱠᱩᱠᱞᱤ ᱦᱮᱡ ᱫᱟᱲᱮᱭᱟᱜᱼᱟ, ᱚᱠᱟ ᱴᱷᱮᱱ ᱠᱷᱚᱱ, ᱚᱠᱟ ᱠᱷᱚᱱ ᱠᱩᱠᱞᱤ ᱦᱮᱡ ᱫᱟᱲᱮᱭᱟᱜᱼᱟ, ᱚᱱᱟ ᱵᱚᱱ ᱜᱟᱞᱢᱟᱨᱟᱣᱟ᱾ ᱛᱚ ᱱᱚᱰᱮ ᱡᱮᱵᱚᱱ ᱧᱮᱞ ᱞᱮᱫᱟ ᱡᱮ ᱵᱮᱴᱩᱣᱟᱜ ᱡᱟᱦᱟᱸ ᱠᱟᱹᱦᱱᱤ ᱠᱟᱱᱟ, ᱱᱚᱣᱟ ᱵᱚᱱ ᱯᱟᱲᱦᱟᱣ ᱞᱟᱹᱜᱤᱫ ᱯᱳᱭᱞᱳ, ᱤᱱᱟᱹ ᱯᱚᱨᱮ ᱛᱟᱨᱯᱚᱨᱮ ᱱᱚᱣᱟ ᱨᱮᱱᱟᱜ ᱠᱩᱠᱞᱤ ᱠᱚᱵᱚᱱ ᱮᱱᱟᱞᱤᱥᱤᱥᱟ᱾ ᱪᱚᱞᱚ ᱛᱟᱦᱚᱞᱮ, ᱱᱚᱰᱮ ᱞᱟᱹᱭ ᱫᱟᱭ ᱡᱮ 15 ᱫᱤᱱ ᱨᱮᱭᱟᱜ ᱪᱷᱩᱴᱤ ᱦᱟᱛᱟᱣ ᱠᱟᱛᱮᱫ ᱢᱚᱛᱷᱚᱱ ᱫᱚ ᱚᱲᱟᱜ ᱮ ᱦᱮᱡ ᱟᱠᱟᱱᱟ᱾ ᱦᱮᱸ ᱥᱮ, ᱱᱚᱰᱮ ᱡᱟᱦᱟᱸ ᱯᱳᱭᱞᱳ ᱨᱮ ᱢᱤᱫᱴᱟᱝ ᱪᱩᱨᱤᱛ ᱵᱚᱱ ᱧᱟᱢᱮ ᱠᱟᱱᱟ ᱢᱚᱛᱷᱚᱱ, ᱱᱚᱣᱟ ᱫᱚ ᱠᱷᱟᱛᱟ ᱨᱮ ᱱᱳᱴ ᱛᱟᱵᱚᱱ ᱯᱮ ᱡᱮ ᱢᱚᱛᱷᱚᱱ ᱢᱤᱫᱴᱟᱝ ᱪᱩᱨᱤᱛ ᱡᱮ ᱱᱚᱣᱟ ᱵᱮᱴᱩᱣᱟᱜ ᱠᱟᱹᱦᱱᱤ ᱨᱮᱱ, ᱦᱮᱸ ᱥᱮ᱾ ᱵᱟᱦᱨᱮ ᱨᱮ ᱪᱟᱹᱠᱨᱤᱭᱟ ᱮᱵᱚᱝ ᱩᱱᱤ ᱢᱤᱫᱴᱟᱝ ᱪᱟᱹᱠᱨᱤᱡᱤᱵᱤ ᱠᱟᱱᱟᱭ, ᱱᱚᱣᱟ ᱦᱚᱸ ᱠᱤᱱᱛᱩ ᱱᱳᱴ ᱛᱟᱵᱚᱱ ᱯᱮ᱾ ᱦᱟᱱᱮ ᱡᱚᱭᱮᱱ ᱚᱴᱚ ᱠᱟᱛᱮᱫ ᱢᱤᱫ ᱫᱷᱟᱣ ᱦᱮᱡ ᱞᱮᱱ ᱟᱨ ᱱᱚᱜᱼᱚᱭ ᱱᱤᱭᱟᱹ ᱵᱟᱨ᱾ ᱪᱤᱲᱤᱛᱚᱱ ᱫᱚ ᱮᱱᱮᱜᱮ ᱨᱩᱣᱟᱹᱲ ᱠᱟᱛᱮ ᱯᱟᱨᱚᱢ ᱨᱮᱭᱟᱜ ᱫᱩᱲᱩᱵ ᱟᱠᱟᱱᱟ᱾ ᱞᱟᱸᱜᱟ ᱢᱚᱱᱮ ᱧᱮᱞ ᱛᱮᱜᱮᱭ ᱩᱨᱩᱢᱚᱜ ᱠᱟᱱᱟ᱾ ᱪᱮᱫ ᱛᱟᱱᱟᱜ ᱪᱚᱭ ᱠᱟᱹᱭ ᱟᱠᱟᱫ ᱞᱮᱠᱟ ᱢᱩᱞᱤᱱ ᱢᱮᱫ, ᱟᱦᱟ, ᱩᱵ ᱠᱚ ᱦᱚᱸ ᱫᱷᱟᱨᱩᱢ ᱫᱷᱩᱥᱩᱢ᱾ ᱪᱮᱞᱮᱭᱟ ᱪᱤᱲᱤᱛᱚᱱ, ᱥᱮ ᱥᱮᱱ ᱞᱮᱱᱟᱢ? ᱢᱚᱛᱷᱚᱱᱟᱜ ᱠᱩᱠᱞᱤ᱾ ᱦᱮᱸ ᱢᱚᱛᱷᱚᱱ ᱫᱟ, ᱢᱮᱱᱠᱷᱟᱱ ᱵᱟᱹᱧ ᱧᱟᱢ ᱞᱮᱫ ᱠᱚᱣᱟ᱾ ᱢᱤᱫ ᱦᱚᱯᱛᱟ ᱜᱟᱱ ᱯᱟᱹᱦᱤᱞ ᱜᱮ ᱱᱟᱢᱟᱞ ᱠᱚ ᱥᱮᱱ ᱟᱠᱟᱱᱟ᱾ ᱛᱟᱦᱚᱞᱮ ᱱᱚᱰᱮ ᱠᱤᱱᱛᱩ ᱵᱟᱨᱭᱟ ᱪᱩᱨᱤᱛ ᱵᱚᱱ ᱧᱟᱢ ᱠᱮᱫ ᱠᱤᱱᱟ, ᱡᱟᱦᱟᱸ ᱫᱚ ᱪᱤᱲᱤᱛᱚᱱ ᱢᱤᱫᱴᱟᱝ ᱪᱩᱨᱤᱛ ᱨᱮᱭᱟᱜ ᱧᱩᱛᱩᱢ ᱠᱟᱱᱟ, ᱦᱮᱸ ᱥᱮ᱾ ᱛᱚ ᱱᱚᱣᱟ ᱞᱮᱠᱟᱛᱮ ᱡᱮ ᱵᱟᱨᱭᱟ ᱪᱩᱨᱤᱛ ᱵᱚᱱ ᱧᱟᱢ ᱠᱟᱱᱟ, ᱩᱱᱠᱤᱱ ᱪᱩᱨᱤᱛ ᱨᱮᱱ ᱡᱟᱦᱟᱸ ᱠᱤᱱᱛᱩ ᱚᱱᱟᱧ ᱞᱟᱹᱭ ᱮᱫᱟ, ᱱᱳᱴ ᱤᱫᱤ ᱛᱟᱵᱚᱱ ᱯᱮ, ᱦᱮᱸ ᱥᱮ᱾ ᱮᱸᱰᱮᱠᱷᱟᱱ ᱠᱟᱹᱦᱱᱤ ᱨᱮᱱᱟᱜ ᱡᱟᱦᱟᱸ ᱵᱟᱰᱟᱭ ᱛᱮᱱᱟᱜ ᱠᱟᱛᱷᱟ ᱠᱤᱱᱛᱩ ᱟᱹᱰᱤ ᱪᱤᱠᱟᱹ ᱛᱚ ᱥᱩᱵᱤᱫᱷᱟᱜ ᱛᱟᱯᱮᱭᱟ ᱯᱚᱨᱮᱛᱮ ᱡᱚᱠᱷᱚᱱ ᱠᱩᱠᱞᱤ ᱮᱱᱟᱞᱤᱥᱤᱥ ᱦᱩᱭᱩᱜᱼᱟ, ᱦᱮᱸ ᱥᱮ᱾ ᱛᱚ ᱵᱟᱝ ᱟᱯᱮᱭᱟᱜ ᱯᱟᱲᱦᱟᱣ ᱨᱮ ᱥᱩᱵᱤᱫᱷᱟᱜᱼᱟ, ᱛᱚ ᱚᱱᱠᱟ ᱱᱳᱴ ᱤᱫᱤ ᱛᱟᱵᱚᱱ ᱯᱮ ᱯᱚᱨ ᱯᱚᱨ ᱡᱟᱦᱟᱸ ᱠᱚᱧ ᱞᱟᱹᱭ ᱤᱫᱤᱭᱮᱫᱟ᱾ ᱤᱱᱟᱹ ᱯᱚᱨᱮ ᱧᱮᱞ ᱛᱟᱵᱚᱱ ᱯᱮ, ᱞᱟᱹᱭᱫᱟᱭ ᱢᱚᱛᱚᱱ ᱪᱤᱞᱤ ᱪᱤᱞᱤ ᱛᱤᱱᱟᱹᱜ ᱥᱮᱱ ᱟᱠᱟᱱᱟᱭ, ᱛᱟᱨᱯᱚᱨᱮ ᱞᱟᱹᱭᱫᱟᱭ ᱱᱟᱢᱟᱞ ᱠᱚ ᱥᱮᱱ ᱟᱠᱟᱱᱟ᱾ ᱛᱟᱦᱚᱞᱮ ᱦᱟᱱᱮ, ᱛᱟᱦᱚᱞᱮ ᱱᱟᱢᱟᱞ ᱜᱮᱢ ᱯᱟᱸᱡᱟ ᱠᱚᱣᱟ ᱥᱮ ᱪᱮᱫᱟ? ᱪᱤᱠᱟᱹᱛᱤᱧ ᱵᱟᱲᱟᱭᱟ ᱚᱠᱟᱨᱮ ᱢᱮᱱᱟᱜ ᱠᱚᱣᱟ ᱢᱮᱱᱛᱮ? ᱯᱟᱲᱟ ᱯᱩᱲᱥᱤ ᱨᱮᱱ ᱦᱚᱲ ᱵᱟᱝ ᱠᱚ ᱞᱟᱹᱭ ᱫᱟᱲᱮᱭᱟᱜ ᱠᱟᱱᱟ, ᱢᱤᱨᱞᱩᱝ ᱟᱲᱟᱝ ᱛᱮᱭ ᱞᱟᱹᱭ ᱠᱮᱫᱟ ᱪᱤᱲᱤᱛᱚᱱ᱾ ᱦᱮᱸᱥᱮ? ᱛᱚ ᱪᱤᱲᱤᱛᱚᱱ ᱱᱚᱰᱮ ᱚᱠᱚᱭ ᱠᱚ ᱯᱟᱸᱡᱟᱭ ᱪᱟᱞᱟᱣ ᱞᱮᱱᱟ, ᱠᱤᱱᱛᱩ ᱱᱚᱣᱟ ᱠᱤᱱᱛᱩ ᱢᱤᱫᱴᱟᱝ ᱟᱵᱚᱣᱟᱜ ᱢᱚᱱᱮᱨᱮ ᱥᱮ ᱱᱚᱣᱟ ᱠᱟᱹᱦᱱᱤ ᱨᱮᱱᱟᱜ ᱡᱟᱦᱟᱸ ᱠᱩᱠᱞᱤ ᱞᱮᱠᱟᱛᱮ ᱱᱚᱰᱮ ᱡᱟᱦᱟᱸ ᱫᱚ ᱢᱚᱛᱷᱚᱱ ᱟᱨ ᱪᱤᱲᱤᱛᱚᱱ ᱠᱤᱱ ᱜᱟᱯᱟᱞ ᱢᱟᱨᱟᱣᱮᱫ ᱠᱟᱱᱟ᱾ ᱪᱤᱲᱤᱛᱚᱱ ᱟᱨ ᱦᱤᱨᱟᱹᱢᱩᱱᱤ ᱟᱹᱠᱤᱱ ᱜᱮ ᱥᱛᱨᱤ ᱯᱩᱨᱩᱥ 7 ᱥᱮᱨᱢᱟ ᱞᱟᱦᱟᱨᱮ ᱵᱟᱯᱞᱟ ᱦᱩᱭ ᱞᱮᱱ ᱛᱟᱹᱠᱤᱱᱟ᱾ ᱚᱲᱟᱜ ᱥᱚᱝᱥᱟᱨ ᱠᱤᱱ ᱥᱟᱢᱴᱟᱣ ᱞᱮᱫᱟ᱾ ᱠᱷᱮᱛ ᱵᱟᱹᱫᱽ ᱫᱚ ᱯᱟᱹᱦᱤᱞ ᱠᱷᱚᱱ ᱜᱮ ᱛᱟᱦᱮᱸ ᱠᱟᱱᱟ, ᱢᱮᱱᱠᱷᱟᱱ ᱚᱠᱟ ᱦᱤᱞᱳᱜ ᱟᱡ ᱵᱟᱵᱟ ᱢᱟᱜᱟᱲ ᱜᱩᱯᱤ ᱪᱟᱞᱟᱣ ᱮᱱᱟ, ᱤᱱ ᱦᱤᱞᱳᱜ ᱠᱷᱚᱱ ᱜᱮ ᱪᱟᱥᱵᱟᱥ ᱫᱚᱭ ᱰᱷᱤᱞᱟᱹᱣ ᱞᱮᱫᱟ ᱪᱤᱲᱤᱛᱚᱱ ᱚᱲᱟᱜ ᱞᱚᱠᱠᱷᱤ ᱠᱟᱛᱮᱫ ᱦᱤᱨᱟᱹᱢᱩᱱᱤ᱾ ᱛᱚ ᱱᱚᱰᱮ ᱡᱟᱦᱟᱸ ᱢᱤᱫᱴᱟᱝ ᱪᱩᱨᱤᱛ ᱵᱚᱱ ᱧᱟᱢᱮ ᱠᱟᱱᱟ, ᱡᱟᱦᱟᱸ ᱫᱚ ᱪᱤᱲᱤᱛᱚᱱ ᱨᱮᱱ ᱡᱟᱦᱟᱸᱭ ᱵᱟᱹᱦᱩ ᱥᱮ ᱮᱨᱟ ᱠᱟᱱᱟᱭ, ᱩᱱᱤ ᱫᱚ ᱦᱩᱭᱩᱜ ᱠᱟᱱᱟᱭ ᱦᱤᱨᱟᱹᱢᱩᱱᱤ᱾ ᱱᱚᱣᱟ ᱦᱚᱸ ᱠᱤᱱᱛᱩ ᱱᱳᱴ ᱫᱚᱦᱚᱭ ᱛᱟᱵᱚᱱ ᱯᱮ᱾ ᱟᱨ ᱪᱤᱲᱤᱛᱚᱱ ᱨᱮᱱ ᱡᱟᱦᱟᱸᱭ ᱵᱟᱹᱦᱩ ᱥᱮ ᱮᱨᱟ ᱞᱮᱠᱟᱛᱮ ᱦᱤᱨᱟᱹᱢᱩᱱᱤ ᱱᱚᱰᱮ, ᱚᱱᱟ ᱠᱤᱱᱛᱩ ᱚᱞ ᱠᱟᱜ ᱯᱮ ᱡᱮ ᱦᱤᱨᱟᱹᱢᱩᱱᱤ ᱥᱮ ᱟᱨ ᱪᱤᱲᱤᱛᱚᱱᱟᱜ ᱡᱟᱦᱟᱸ ᱥᱟᱹᱜᱟᱹᱭ, ᱦᱮᱸ, ᱥᱮ ᱥᱚᱢᱯᱚᱨᱠᱚ ᱡᱟᱦᱟᱸ ᱠᱟᱛᱷᱟ, ᱚᱱᱟ ᱱᱳᱴ ᱛᱟᱵᱚᱱ ᱯᱮ᱾ ᱤᱱᱟᱹ ᱯᱚᱨᱮ ᱡᱟᱦᱟᱸ ᱫᱚ ᱵᱚᱞᱚᱭᱮᱱ ᱛᱟᱭᱚᱢ ᱠᱷᱚᱱ ᱚᱲᱟᱜ ᱥᱚᱝᱥᱟᱨ ᱨᱮᱭᱟᱜ ᱪᱮᱦᱨᱟ ᱜᱮ ᱪᱤᱠᱟᱹᱭᱮᱱᱟ, ᱵᱚᱫᱚᱞᱮᱱᱟ᱾ ᱮᱱᱛᱮ ᱚᱲᱟᱜ ᱥᱚᱝᱥᱟᱨ ᱫᱚ ᱠᱩᱲᱤ ᱦᱚᱯᱚᱱ ᱜᱮᱠᱚ ᱥᱟᱹᱠᱷᱤ ᱥᱚᱵᱷᱟᱭᱟ, ᱨᱤᱞᱟᱹᱢᱟᱞᱟ ᱠᱚ ᱫᱚᱦᱚᱭᱟ, ᱵᱷᱤᱛ ᱯᱤᱸᱰᱟᱹ ᱡᱮᱨᱮᱲ ᱡᱚᱞᱚᱢ ᱮᱛᱚᱦᱚᱵ ᱠᱟᱛᱮᱫ ᱵᱟᱦᱮᱨ ᱨᱮᱱᱟᱜ ᱠᱟᱹᱢᱤ ᱦᱚᱸ ᱠᱩᱲᱤ ᱦᱚᱯᱚᱱ ᱫᱚᱠᱚ ᱠᱟᱴᱟᱞᱚ ᱜᱮᱭᱟ᱾ ᱱᱩᱭ ᱦᱤᱨᱟᱹᱢᱩᱱᱤ ᱢᱟ ᱟᱲᱮᱞᱟᱜ, ᱵᱷᱟᱫᱚᱨ ᱫᱟᱸᱥᱟᱭ, ᱰᱟᱝᱨᱟ ᱞᱟᱹᱜᱤᱫ ᱜᱷᱟᱥ ᱦᱚᱸ ᱤᱨ ᱥᱟᱱᱟᱢᱟᱜ ᱨᱮᱜᱮᱭ ᱜᱟᱱᱚᱜ ᱠᱟᱱ ᱛᱟᱦᱮᱸᱫ, ᱵᱚᱨᱚᱝᱪᱚ ᱪᱤᱲᱤᱛᱚᱱ ᱜᱮᱭ ᱟᱣᱥᱟᱱᱚᱜ ᱠᱟᱱ ᱛᱟᱦᱮᱸᱫ᱾ ᱟᱛᱳ ᱨᱮᱱ ᱡᱚᱛᱚ ᱦᱚᱲ ᱠᱚ ᱥᱟᱹᱵᱟᱹᱥ ᱞᱮᱫᱮᱭᱟ, ᱮᱱ ᱨᱮᱦᱚᱸ ᱪᱮᱫᱟᱜ ᱪᱚᱝ ᱢᱚᱱᱮ ᱨᱮᱭᱟᱜ ᱢᱤᱫ ᱠᱚᱬ ᱨᱮ ᱫᱚ ᱯᱷᱟᱫᱟ ᱜᱮᱠᱤᱱ ᱵᱩᱡᱷᱟᱹᱣᱮᱫ ᱛᱟᱦᱮᱸᱫ᱾ ᱮᱱ ᱦᱤᱞᱳᱜ ᱦᱚᱸ ᱠᱤᱫᱩᱵ ᱡᱚᱢ ᱵᱟᱲᱟ ᱠᱟᱛᱮᱫ ᱜᱮ ᱯᱟᱨᱠᱚᱢ ᱨᱮ ᱠᱤᱱ ᱜᱤᱛᱤᱡ ᱮᱱᱟ᱾ ᱚᱲᱟᱜ ᱥᱚᱝᱥᱟᱨ ᱨᱮᱭᱟᱜ ᱜᱟᱞᱢᱟᱨᱟᱣ ᱛᱟᱞᱟ ᱛᱮᱜᱮ ᱦᱤᱨᱟᱹᱢᱩᱱᱤ ᱫᱚᱭ ᱮᱦᱚᱵ ᱜᱚᱫ ᱠᱮᱫᱟ, "ᱵᱟᱝᱠᱷᱟᱱ ᱱᱮᱥ ᱟᱹᱪᱩᱨ ᱫᱤᱱ ᱫᱚ ᱪᱷᱩᱴᱠᱤ ᱞᱟᱝ ᱟᱹᱜᱩᱭᱮᱭᱟ᱾ ᱱᱚᱜᱼᱚᱭ ᱱᱚᱣᱟ ᱛᱚ 7 ᱥᱮᱨᱢᱟ ᱦᱩᱭ ᱮᱱᱟ, ᱨᱟᱱ ᱜᱮ ᱵᱟᱞᱟᱝ ᱞᱟᱜᱟᱣ ᱞᱮᱱᱟ", ᱦᱮᱸ ᱥᱮ? ᱛᱚ ᱱᱚᱰᱮ ᱢᱤᱫᱴᱟᱝ ᱡᱟᱦᱟᱸ ᱠᱟᱛᱷᱟ ᱪᱮ ᱵᱟᱰᱟᱭ ᱧᱟᱢᱚᱜ ᱠᱟᱱᱟ, ᱱᱤᱛᱚᱜ ᱢᱤᱫᱴᱟᱝ ᱟᱹᱠᱤᱱᱟᱜ ᱡᱟᱦᱟᱸ ᱚᱲᱟᱜ ᱥᱚᱝᱥᱟᱨ ᱨᱮᱱᱟᱜ ᱡᱟᱦᱟᱸ ᱰᱷᱤᱞᱟᱹᱣ ᱨᱮᱱᱟᱜ ᱠᱟᱛᱷᱟ ᱠᱟᱱᱟ᱾ ᱪᱮᱫᱟᱜ ᱡᱮ ᱟᱹᱠᱤᱱ 7 ᱥᱮᱨᱢᱟ ᱢᱟᱲᱟᱝ ᱠᱤᱱ ᱵᱟᱯᱞᱟ ᱟᱠᱟᱱ ᱨᱮᱦᱚᱸ ᱠᱤᱱᱛᱩ ᱟᱹᱠᱤᱱ ᱨᱮᱱ ᱦᱮᱢ ᱦᱚᱵᱚᱨ ᱥᱮ ᱜᱤᱫᱟᱹᱨ ᱯᱤᱫᱟᱹᱨ ᱫᱚ ᱠᱤᱱᱛᱩ ᱵᱟᱝ ᱠᱚ ᱦᱩᱭ ᱟᱠᱟᱱ ᱛᱟᱹᱠᱤᱱᱟ, ᱮᱵᱚᱝ ᱟᱹᱠᱤᱱ ᱜᱮ ᱮᱱ ᱦᱤᱞᱳᱜ ᱫᱚ ᱪᱤᱠᱟᱹ ᱯᱟᱨᱠᱚᱢ ᱨᱮ ᱡᱮ ᱠᱤᱫᱩᱵ ᱡᱚᱢ ᱠᱟᱛᱮᱫ ᱯᱟᱨᱠᱚᱢ ᱨᱮ ᱜᱤᱛᱤᱡ ᱜᱤᱛᱤᱡ ᱠᱤᱱ ᱜᱟᱞᱢᱟᱨᱟᱣ ᱠᱟᱱᱟ, ᱜᱤᱛᱤᱡ ᱜᱤᱛᱤᱡ ᱜᱮ, ᱟᱨ ᱠᱤᱱ ᱞᱟᱹᱭᱮᱫ ᱛᱮ ᱵᱟᱝᱠᱷᱟᱱ ᱱᱮᱥ ᱫᱚ ᱟᱹᱪᱩᱨ ᱫᱤᱱ ᱛᱮ ᱪᱷᱩᱴᱠᱤ ᱞᱟᱝ ᱟᱹᱜᱩᱭᱮᱭᱟ᱾ ᱦᱮᱸ, ᱡᱮᱦᱮᱛᱩ ᱟᱞᱟᱝ ᱨᱮᱱ ᱫᱚ ᱜᱤᱫᱟᱹᱨ ᱯᱤᱫᱟᱹᱨ ᱮᱠᱷᱚᱱᱳ ᱵᱟᱝ ᱠᱚ ᱦᱩᱭ ᱞᱮᱱᱟ, ᱟᱨ ᱛᱟᱦᱚᱞᱮ ᱪᱮᱫ ᱞᱟᱝ ᱪᱤᱠᱟᱹᱭᱟ? ᱛᱚ ᱟᱞᱟᱝ ᱚᱱᱟ ᱩᱯᱟᱹᱭ ᱡᱟᱦᱟᱸ ᱫᱚ ᱢᱮᱱᱟᱜ ᱫᱚ, ᱚᱱᱟ ᱩᱯᱟᱹᱭ ᱞᱟᱝ ᱵᱮᱣᱦᱟᱨᱟ᱾ ᱛᱚ ᱚᱸᱰᱮ ᱡᱟᱦᱟᱸ ᱠᱤᱱᱛᱩ ᱢᱤᱫᱴᱟᱝ ᱪᱚᱨᱤᱛ ᱡᱟᱦᱟᱸ ᱵᱚᱱ ᱧᱟᱢ ᱠᱮᱫᱮᱭᱟ ᱡᱮ ᱦᱤᱨᱟᱹᱢᱩᱱᱤ, ᱡᱮ ᱦᱤᱨᱟᱹᱢᱩᱱᱤᱭᱟᱜ ᱚᱠᱟ ᱞᱮᱠᱟᱱ ᱠᱟᱹᱢᱤ ᱨᱮᱱᱟᱜ ᱜᱩᱱ ᱟᱨ ᱚᱠᱟ ᱞᱮᱠᱟ ᱪᱮᱫ ᱠᱚ ᱪᱤᱠᱟᱹᱭᱮᱫᱟ, ᱥᱮ ᱩᱱᱤᱭᱟᱜ ᱡᱟᱦᱟᱸ ᱠᱟᱹᱢᱤ ᱱᱚᱰᱮ ᱢᱤᱫᱴᱟᱝ ᱠᱟᱹᱴᱤᱡ ᱠᱟᱹᱢᱤ ᱨᱮᱱᱟᱜ ᱜᱩᱱ ᱥᱮ ᱥᱚᱝᱥᱟᱨ ᱠᱟᱹᱢᱤ ᱜᱷᱟᱨᱚᱸᱡᱽ ᱨᱮᱱᱟᱜ ᱡᱟᱦᱟᱸ ᱛᱤᱨᱞᱟᱹ ᱠᱚᱣᱟᱜ ᱠᱟᱹᱢᱤ ᱠᱟᱱᱟ, ᱛᱚ ᱚᱱᱟ ᱨᱮᱫᱚ ᱠᱤᱱᱛᱩ ᱦᱤᱨᱟᱹ ᱢᱩᱱᱰᱟᱹ ᱫᱚ ᱠᱤᱱᱛᱩ ᱟᱹᱰᱤ ᱠᱟᱴᱟᱞᱳ ᱜᱮᱭᱟ ᱢᱮᱱᱛᱮ, ᱡᱟᱦᱟᱸ ᱫᱚ ᱱᱚᱰᱮ ᱢᱤᱫᱴᱟᱝ ᱵᱟᱰᱟᱭ ᱧᱟᱢ ᱠᱮᱫᱟ ᱵᱚᱱ ᱩᱱᱤᱭᱟᱜ ᱠᱟᱹᱢᱤ ᱜᱩᱱ ᱥᱮ ᱚᱠᱟ ᱞᱮᱠᱟᱱ ᱤᱱᱤᱡ ᱠᱟᱱᱟᱭ ᱦᱤᱨᱟᱹᱢᱩᱱᱤ ᱫᱚ᱾ ᱱᱚᱰᱮ ᱛᱟᱨᱯᱚᱨᱮ ᱪᱤᱨᱤᱛᱚᱱ ᱪᱮᱫ ᱮ ᱞᱟᱹᱭ ᱠᱮᱫᱟᱭ? ᱪᱤᱨᱤᱪᱚᱱ ᱫᱚᱭ ᱛᱷᱤᱨ ᱟᱠᱟᱱᱟ᱾ ᱪᱤᱨᱤᱪᱚᱱ ᱫᱚᱭ ᱛᱷᱤᱨ ᱟᱠᱟᱱᱟ, ᱟᱭᱟᱜ ᱢᱚᱱᱮ ᱨᱮᱭᱟᱜ ᱠᱟᱛᱷᱟ ᱜᱮᱭ ᱟᱸᱡᱚᱢ ᱠᱮᱫ ᱛᱮ ᱨᱟᱣᱟᱞ ᱧᱚᱜ ᱮ ᱟᱴᱠᱟᱨ ᱠᱮᱫᱟ ᱟᱨ ᱢᱚᱱᱮ ᱢᱚᱱᱮ ᱛᱮᱭ ᱢᱮᱱ ᱠᱮᱫᱟ, ᱱᱤᱛ ᱫᱚ ᱨᱟᱦᱟ ᱨᱮᱞᱟᱝ ᱟᱹᱜᱩᱣᱟᱜ ᱠᱟ ᱢᱮᱭᱟ᱾ ᱦᱮᱸᱥᱮ? ᱪᱤᱨᱤᱛᱚᱱᱟᱜ ᱢᱚᱱᱮ ᱡᱤᱣᱤ ᱫᱚ ᱫᱟᱜ ᱞᱮᱠᱟᱜᱮ, ᱢᱚᱱᱮ ᱨᱮ ᱵᱟᱢ ᱧᱟᱢ ᱛᱟᱭᱟ ᱠᱷᱚᱸᱫᱚᱜ ᱞᱚᱯᱚᱜ, ᱵᱟᱢ ᱧᱟᱢᱮ ᱟᱨ ᱦᱚᱲ ᱞᱮᱠᱟ ᱦᱟᱴ ᱯᱟᱛᱟ ᱚᱞᱚᱢ ᱡᱷᱚᱞᱚᱢ ᱫᱟᱬᱟᱱ, ᱠᱟᱛᱷᱟ ᱵᱮᱨᱛᱷᱟ ᱜᱮ ᱚᱠᱛᱚ ᱜᱷᱩᱥᱟᱹᱣ ᱚᱪᱚᱣᱟᱜ ᱦᱚᱸ ᱵᱟᱭ ᱠᱩᱥᱤᱭᱟᱜᱼᱟ᱾ ᱱᱚᱜᱼᱚᱭ ᱱᱚᱝᱠᱟᱱ ᱥᱚᱡᱷᱮ ᱦᱚᱲ ᱪᱤᱠᱟᱹᱛᱮ ᱪᱚᱭ ᱚᱱᱠᱟᱭ ᱮᱱ ᱞᱟᱹᱭᱛᱮᱱ ᱱᱮ ᱦᱚᱲᱟᱜ ᱟᱞᱟᱝ ᱜᱮ ᱚᱵᱚᱨᱚᱜ ᱠᱟᱱᱟ᱾ ᱦᱮᱸᱥᱮ? ᱱᱚᱰᱮ ᱦᱚᱸ ᱠᱤᱱᱛᱩ ᱡᱟᱦᱟᱸ ᱪᱤᱲᱤᱛᱚᱱᱟᱜ ᱡᱟᱦᱟᱸ ᱪᱩᱨᱤᱛ, ᱚᱱᱟ ᱦᱚᱸ ᱠᱤᱱᱛᱩ ᱟᱹᱰᱤ ᱱᱟᱯᱟᱭ ᱦᱚᱲ ᱥᱮ ᱫᱟᱜ ᱞᱮᱠᱟᱱ ᱦᱚᱲᱮ ᱛᱟᱦᱮᱸ ᱠᱟᱱᱟ᱾ ᱚᱱᱠᱟ ᱢᱩᱫᱽᱨᱮ ᱩᱱᱤᱭᱟᱜ ᱫᱚ ᱪᱮᱫ ᱦᱟᱴ ᱯᱟᱛᱟ ᱫᱟᱬᱟᱱ ᱥᱮ ᱵᱮᱵᱟᱹᱲᱤᱡ ᱵᱟᱹᱞᱴᱟᱹ ᱦᱚᱲ ᱞᱮᱠᱟᱱᱟᱜ ᱡᱟᱦᱟᱸ ᱪᱩᱨᱤᱛ ᱫᱚ ᱠᱤᱱᱛᱩ ᱵᱟᱝ ᱠᱟᱱ ᱛᱟᱭᱟ᱾ ᱦᱮᱸ ᱥᱮ? ᱛᱟᱹᱣ ᱨᱮᱦᱚᱸ ᱡᱮ ᱱᱤᱛᱚᱜ ᱡᱟᱦᱟᱸ ᱢᱚᱛᱷᱚᱱᱟᱜ, ᱢᱚᱛᱷᱚᱱᱤᱧ ᱞᱟᱹᱭᱮᱫ, ᱡᱟᱦᱟᱸ ᱪᱤᱨᱤᱛᱚᱱᱟᱜ ᱯᱟᱞᱴᱟᱣ ᱨᱮᱱᱟᱜ ᱠᱟᱛᱷᱟ, ᱡᱟᱦᱟᱸ ᱫᱚ ᱵᱟᱹᱭ ᱵᱟᱹᱭᱛᱮ ᱢᱤᱫᱴᱟᱝ ᱪᱤᱠᱟᱹ ᱟᱠᱟᱱᱟ, ᱡᱮ ᱪᱮᱫᱟᱜ ᱚᱱᱠᱟ ᱟᱠᱟᱱᱟᱭ, ᱚᱱᱟ ᱫᱚ ᱠᱤᱱᱛᱩ ᱱᱚᱝᱠᱟᱱ ᱦᱚᱲ ᱩᱭᱦᱟᱹᱨ ᱵᱷᱟᱵᱽᱱᱟ ᱛᱮᱦᱚᱸ ᱠᱤᱱᱛᱩ ᱡᱟᱦᱟᱸ ᱫᱚ ᱵᱟᱢ ᱢᱚᱱᱮ ᱫᱟᱲᱮᱭᱟᱜᱼᱟ, ᱦᱮᱸ ᱥᱮ ᱵᱟᱢ ᱞᱟᱹᱭ ᱫᱟᱲᱮᱭᱟᱜᱼᱟ ᱪᱮᱫᱟᱜ ᱮ ᱚᱱᱠᱟᱭᱟ, ᱪᱤᱠᱟᱹᱛᱮ᱾ ᱚᱱᱟ ᱫᱚ ᱠᱤᱱᱛᱩ ᱢᱤᱫᱴᱟᱝ ᱢᱚᱱᱮᱨᱮ ᱢᱤᱫᱴᱟᱝ ᱟᱹᱰᱤ ᱢᱟᱨᱟᱝ ᱠᱩᱠᱞᱤ ᱠᱤᱱᱛᱩ ᱥᱮᱴᱮᱨᱚᱜ ᱠᱟᱱᱟ᱾ ᱛᱟᱨᱯᱚᱨᱮ ᱞᱟᱹᱭᱫᱟᱭ, 2 ᱪᱟᱸᱫᱳ ᱞᱟᱦᱟ ᱟᱯᱟᱵᱟᱨᱮ ᱚᱲᱟᱜ ᱤᱫᱤ ᱦᱚᱴᱚ ᱠᱟᱭ ᱠᱟᱱᱟ᱾ ᱪᱤᱲᱤᱛᱚᱱ ᱫᱚᱭ ᱞᱟᱦᱟ ᱟᱠᱟᱱᱟ, ᱦᱤᱨᱟᱹᱢᱚᱱᱤ ᱫᱚᱭ ᱛᱟᱭᱚᱢ ᱟᱠᱟᱱᱟ᱾ ᱯᱟᱸᱡᱟ ᱟᱠᱟᱫᱮᱭᱟᱭ ᱪᱤᱲᱤᱛᱚᱱ, ᱟᱡ ᱠᱟᱛᱷᱟᱭ ᱜᱷᱚᱲᱟᱫᱷᱚᱨᱟ ᱦᱟᱴ ᱠᱷᱚᱱ ᱜᱟᱹᱭᱮ ᱛᱤᱭᱳᱜ ᱟᱠᱟᱫᱮ ᱞᱮᱠᱟ᱾ ᱦᱮᱸᱥᱮ? ᱟᱨ ᱡᱚᱠᱷᱚᱱ ᱱᱚᱰᱮ ᱡᱟᱦᱟᱸ ᱠᱤᱱ ᱪᱟᱞᱟᱜ ᱠᱟᱱᱟ ᱠᱤᱱ, ᱡᱮ ᱪᱤᱲᱤᱛᱚᱱ ᱟᱡ ᱵᱟᱹᱦᱩ ᱟᱯᱟᱵᱟᱨᱮ ᱚᱲᱟᱜ ᱛᱮᱭ ᱤᱫᱤ ᱦᱚᱴᱚ ᱠᱟᱭ ᱠᱟᱱᱟ, ᱟᱨ ᱚᱱᱟ ᱫᱚ ᱪᱤᱠᱟᱹ ᱡᱮ ᱛᱟᱭᱚᱢ ᱛᱟᱭᱚᱢ ᱛᱮ ᱡᱟᱦᱟᱸ ᱫᱚ ᱞᱟᱹᱭᱮᱫ ᱠᱟᱱᱟ ᱡᱮ ᱜᱷᱚᱲᱟᱫᱷᱚᱨᱟ ᱦᱟᱴ ᱠᱷᱚᱱ ᱢᱤᱫᱴᱟᱝ ᱜᱟᱹᱭ ᱛᱤᱭᱳᱜ ᱟᱠᱟᱫᱮ ᱞᱮᱠᱟ, ᱥᱮ ᱦᱟᱛᱟᱣ ᱠᱟᱛᱮ ᱚᱲᱟᱜ ᱠᱤᱱ ᱪᱟᱞᱟᱜ ᱠᱟᱱ ᱞᱮᱠᱟ, ᱱᱚᱝᱠᱟᱱᱟᱜ ᱠᱟᱛᱷᱟ ᱱᱚᱰᱮᱭ ᱪᱤᱠᱟᱹ, ᱠᱟᱹᱦᱱᱤᱠᱟᱨ ᱪᱤᱠᱟᱹ ᱱᱚᱣᱟ ᱫᱚᱭ ᱜᱟᱵᱟᱱᱮᱫ ᱠᱟᱱᱟ ᱥᱮ ᱚᱱᱠᱟᱭ ᱞᱟᱹᱭᱮᱫ ᱠᱟᱱᱟ ᱩᱱᱠᱤᱱᱟᱜ ᱡᱟᱦᱟᱸ ᱪᱟᱞᱟᱜ ᱨᱮᱱᱟᱜ ᱪᱤᱛᱟᱹᱨ ᱧᱮᱞ ᱠᱟᱛᱮᱫ᱾ ᱥᱟᱺᱜᱤᱧ ᱨᱮ ᱜᱟᱹᱰᱤ ᱥᱟᱰᱮ ᱟᱸᱡᱚᱢᱮᱱᱟ, ᱢᱚᱴᱚᱨ ᱜᱟᱹᱰᱤ ᱨᱮᱱᱟᱜ ᱡᱷᱤᱞᱤᱢᱤᱞᱤ ᱠᱷᱚᱱ ᱯᱩᱨᱩᱞᱤᱭᱟᱹ᱾ ᱫᱮᱞᱟ ᱛᱟᱲᱟᱢ ᱢᱮ, ᱜᱟᱹᱰᱤ ᱥᱮᱴᱮᱨᱮᱱᱟ᱾ ᱪᱤᱲᱤᱛᱚᱱᱮ ᱢᱮᱱ ᱠᱮᱫᱟ, ᱦᱤᱨᱟᱹᱢᱩᱱᱤ ᱪᱩᱜᱩᱲ ᱡᱷᱟᱯ ᱮ ᱠᱩᱨᱩᱢᱩᱴᱩᱭᱮᱫᱟ, ᱢᱮᱱᱠᱷᱟᱱ ᱡᱟᱸᱜᱟ ᱜᱮ ᱵᱟᱹᱛᱩᱣᱟᱹ ᱠᱟᱰᱟ ᱵᱤᱫ ᱠᱤᱞ ᱞᱮᱠᱟ ᱦᱚᱰᱜᱚᱨᱚᱜ ᱠᱟᱱ ᱛᱟᱭᱟ ᱪᱮᱫᱟᱜ ᱪᱚᱝ᱾ ᱦᱮᱸ ᱥᱮ? ᱱᱚᱰᱮ ᱡᱟᱦᱟᱸ ᱠᱤᱱᱛᱩ ᱦᱤᱨᱟᱹᱢᱩᱱᱤᱭᱟᱜ ᱡᱟᱦᱟᱸ ᱛᱟᱲᱟᱢ ᱨᱮᱱᱟᱜ ᱪᱤᱛᱟᱹᱨ ᱱᱚᱰᱮ ᱞᱟᱹᱭᱮᱫ ᱠᱟᱱᱟᱭ ᱡᱮ ᱟᱹᱴᱩᱢᱟᱹᱴᱩᱭᱮ ᱠᱟᱱ ᱨᱮᱦᱚᱸᱭ, ᱪᱤᱲᱤᱛᱚᱱ ᱟᱹᱴᱩᱢᱟᱹᱴᱩᱜ ᱠᱟᱱ ᱨᱮᱦᱚᱸᱭ, ᱠᱤᱱᱛᱩ ᱦᱤᱨᱟᱹᱢᱩᱱᱤ ᱫᱚ ᱠᱤᱱᱛᱩ ᱵᱟᱝ ᱮ ᱪᱟᱞᱟᱣ ᱫᱟᱲᱮᱭᱟᱜ ᱠᱟᱱᱟ ᱥᱮ ᱵᱟᱝ ᱮ ᱛᱟᱲᱟᱢ ᱫᱟᱲᱮᱭᱟᱜ ᱠᱟᱱᱟ, ᱦᱮᱸ, ᱛᱟᱲᱟᱛᱟᱲᱤ ᱥᱮ ᱞᱚᱜᱚᱱ ᱞᱚᱜᱚᱱ ᱫᱚ᱾ ᱪᱮᱫ ᱟᱫᱚ ᱜᱟᱹᱰᱤ ᱯᱟᱨᱚᱢ ᱪᱤᱠᱟᱹᱭᱮᱱᱟ? ᱪᱮᱫ ᱟᱫᱚ ᱜᱟᱹᱰᱤ ᱯᱟᱨᱚᱢ ᱦᱚᱪᱚᱭᱟ ᱥᱮ ᱪᱮᱫ? ᱵᱟᱢ ᱟᱸᱡᱚᱢᱮᱫᱟ ᱜᱟᱹᱰᱤ ᱨᱮᱭᱟᱜ ᱥᱟᱰᱮ ᱫᱚ? ᱵᱷᱳᱨ ᱠᱷᱚᱱ ᱥᱟᱹᱛᱟᱹᱜ ᱤᱧ ᱢᱮᱛᱟᱢ ᱠᱟᱱᱟ, ᱤᱧᱟᱹᱜ ᱠᱟᱛᱷᱟ ᱫᱚ ᱞᱩᱛᱩᱨ ᱨᱮᱜᱮ ᱵᱟᱝ ᱦᱩᱲᱮᱫ ᱟᱭ ᱠᱟᱱᱟ᱾ ᱨᱟᱹᱜᱟᱹᱣ ᱥᱟᱺᱦᱤᱡ ᱪᱤᱲᱤᱛᱚᱱᱮ ᱢᱮᱱ ᱠᱮᱫᱟ᱾ ᱦᱮᱸ ᱥᱮ, ᱡᱮ ᱱᱚᱜᱼᱚᱭ ᱡᱮ ᱢᱤᱫᱴᱟᱝ ᱜᱟᱹᱰᱤ ᱠᱤᱱ ᱧᱟᱢᱟ ᱢᱮᱱᱛᱮ ᱥᱮ ᱠᱤᱱ ᱯᱟᱨᱚᱢ ᱞᱮᱠᱷᱟᱱ ᱦᱚᱭᱛᱳ ᱡᱟᱦᱟᱸ ᱫᱚ ᱟᱫᱚ ᱟᱹᱰᱤ ᱜᱷᱟᱹᱲᱤᱡ ᱯᱚᱨᱮ ᱦᱚᱭᱛᱳ ᱟᱹᱰᱤ ᱜᱷᱟᱹᱲᱤᱡ ᱛᱤᱸᱜᱩ ᱛᱮ ᱛᱟᱦᱮᱱ ᱦᱩᱭᱩᱜ ᱛᱟᱹᱠᱤᱱᱟ, ᱡᱮ ᱜᱟᱹᱰᱤ ᱱᱚᱣᱟᱴᱟᱜ ᱜᱟᱹᱰᱤ ᱯᱟᱨᱚᱢ ᱦᱚᱪᱚ ᱞᱮᱠᱷᱟᱱ ᱦᱚᱭᱛᱳ ᱱᱚᱝᱠᱟ ᱪᱤᱲᱤᱛᱚᱱᱮ ᱢᱮᱱᱮᱫ ᱠᱟᱱᱟ᱾ ᱵᱟᱝ, ᱜᱟᱹᱰᱤ ᱠᱤᱱ ᱥᱟᱵ ᱫᱟᱲᱮᱭᱟᱫᱟ᱾ ᱥᱟᱹᱭ ᱢᱮᱱᱛᱮ ᱜᱟᱹᱰᱤ ᱯᱟᱨᱚᱢᱮᱱᱟ ᱠᱷᱟᱱ ᱜᱚᱸᱫᱽᱨᱟᱜ ᱮᱦᱚᱵ ᱠᱮᱫᱟᱭ ᱪᱤᱲᱤᱛᱚᱱ᱾ ᱟᱢ ᱦᱚᱛᱮᱡ ᱛᱮᱜᱮ ᱛᱮᱦᱮᱧ ᱱᱚᱝᱠᱟᱱ ᱠᱟᱛᱷᱟ ᱟᱸᱡᱚᱢ ᱦᱩᱭᱩᱜ ᱠᱟᱱ ᱛᱤᱧᱟ᱾ ᱫᱟᱠᱟ ᱫᱟᱜ ᱢᱟᱹᱰᱤ ᱡᱚᱡᱚᱢ ᱫᱚ ᱠᱟᱥᱟ ᱠᱮᱫ ᱢᱮᱭᱟ ᱟᱨᱦᱚᱸ᱾ ᱦᱮᱸ ᱥᱮ? ᱱᱚᱰᱮ ᱡᱟᱦᱟᱸ ᱵᱟᱥ ᱫᱚ ᱠᱤᱱᱛᱩ ᱵᱟᱹᱠᱤᱱ ᱛᱤᱭᱳᱜ ᱫᱟᱲᱮᱭᱟᱫᱟ, ᱵᱟᱥ ᱫᱚ ᱠᱤᱱᱛᱩ ᱥᱟᱹᱭ ᱢᱮᱱᱛᱮ ᱯᱟᱨᱚᱢ ᱪᱟᱞᱟᱣᱱᱟ᱾ ᱟᱨ ᱛᱟᱨᱯᱚᱨᱮ ᱠᱷᱚᱱ ᱜᱮ ᱱᱚᱰᱮ ᱡᱟᱦᱟᱸ ᱫᱚ ᱪᱤᱲᱤᱛᱚᱱᱟᱜ ᱢᱤᱫᱴᱟᱝ ᱨᱟᱹᱜᱤ ᱮᱵᱚᱝ ᱜᱚᱸᱫᱽᱨᱟᱣ ᱵᱷᱟᱵᱽᱛᱮ ᱡᱟᱦᱟᱸ ᱠᱟᱛᱷᱟᱭ ᱢᱮᱱᱮᱫ ᱠᱟᱱᱟ, ᱟᱢ ᱦᱚᱛᱮᱡ ᱛᱮ ᱛᱮᱦᱮᱧ ᱱᱚᱝᱠᱟᱱ ᱠᱟᱛᱷᱟ ᱟᱸᱡᱚᱢ ᱦᱩᱭᱩᱜ ᱠᱟᱱ ᱛᱤᱧᱟ᱾ ᱦᱮᱸ ᱥᱮ? ᱱᱤᱛᱚᱜ ᱟᱱᱟᱜ ᱠᱟᱹᱦᱱᱤ ᱨᱮᱱᱟᱜ ᱡᱟᱦᱟᱸ ᱠᱟᱨᱚᱱ ᱛᱮ ᱡᱟᱦᱟᱸ ᱫᱚ ᱟᱡ ᱟᱯᱟᱵᱟᱨᱮ ᱚᱲᱟᱜ ᱛᱮ ᱦᱤᱨᱟᱹᱢᱩᱱᱤ ᱤᱫᱤ ᱦᱚᱴᱚ ᱠᱟᱭ ᱠᱟᱱᱟ ᱮᱵᱚᱝ ᱵᱟᱥ ᱥᱴᱮᱱᱰ ᱨᱮ ᱡᱟᱦᱟᱸ ᱞᱮᱠᱟ ᱜᱮ ᱱᱚᱰᱮ ᱠᱤᱱ ᱜᱟᱯᱟᱞ ᱢᱟᱨᱟᱜ ᱠᱟᱱᱟ, ᱦᱮᱸ ᱥᱮ, ᱡᱟᱦᱟᱸ ᱫᱚᱭ ᱞᱟᱹᱭᱮᱫ ᱠᱟᱱᱟ, ᱟᱢ ᱦᱚᱛᱮᱡ ᱛᱮ, ᱦᱮᱸ, ᱛᱮᱦᱮᱧ ᱛᱮᱜᱮ ᱛᱮᱦᱮᱧ ᱱᱚᱝᱠᱟᱱ ᱠᱟᱛᱷᱟ ᱟᱸᱡᱚᱢ ᱦᱩᱭᱩᱜ ᱠᱟᱱ ᱛᱤᱧᱟ, ᱫᱟᱠᱟ ᱫᱟᱜ ᱢᱟᱹᱰᱤ ᱡᱚᱡᱚᱢ ᱫᱚ ᱠᱟᱥᱟ ᱠᱮᱫ ᱢᱮᱭᱟ, ᱦᱮᱸ ᱥᱮ, ᱛᱟᱨᱯᱚᱨᱮ ᱰᱚᱴ ᱰᱚᱴ᱾ ᱛᱚ ᱱᱚᱰᱮ ᱢᱤᱫᱴᱟᱝ ᱡᱟᱦᱟᱸ ᱫᱚ ᱚᱱᱠᱟᱱᱟᱜ ᱢᱤᱫᱴᱟᱝ ᱵᱟᱹᱲᱤᱡ ᱜᱷᱚᱴᱚᱱᱟ ᱨᱮᱱᱟᱜ ᱠᱟᱛᱷᱟ ᱡᱟᱦᱟᱸ ᱫᱚ ᱪᱤᱲᱤᱛᱚᱱᱮ ᱞᱟᱹᱭᱮᱫ ᱠᱟᱱᱟ, ᱠᱤᱱᱛᱩ ᱡᱟᱦᱟᱸ ᱫᱚ ᱟᱵᱚ ᱱᱤᱛ ᱯᱚᱨᱡᱚᱱᱛᱚ ᱠᱟᱹᱦᱱᱤ ᱟᱹᱣᱨᱤ ᱵᱚᱱ ᱯᱟᱲᱦᱟᱣ ᱪᱟᱵᱟᱭᱟ᱾ ᱛᱚ ᱚᱱᱟ ᱯᱟᱲᱦᱟᱣ ᱞᱮᱠᱷᱟᱱ ᱵᱚᱱ ᱵᱩᱡᱷᱟᱹᱣ ᱫᱟᱲᱮᱭᱟᱜᱼᱟ ᱪᱮᱫ ᱵᱟᱹᱲᱤᱡ ᱜᱷᱚᱴᱚᱱᱟ ᱠᱷᱟᱹᱛᱤᱨ ᱛᱮ ᱪᱤᱲᱤᱛᱚᱱ ᱟᱨ ᱦᱤᱨᱟᱹᱢᱩᱱᱤ ᱚᱱᱠᱟᱱ ᱠᱤᱱ ᱨᱚᱜᱚᱲᱚᱜ ᱠᱟᱱᱟ, ᱦᱮᱸ ᱥᱮ᱾ ᱤᱱᱟᱹ ᱯᱚᱨᱮ ᱞᱟᱹᱭᱫᱟᱭ, ᱪᱮᱫᱟᱜ ᱟᱹᱛᱷᱟᱹᱲᱤᱢ ᱢᱤᱛᱟᱹᱧ ᱠᱟᱱᱟ ᱵᱟᱪᱷᱟ, ᱦᱮᱸ ᱥᱮ? ᱦᱚᱲ ᱠᱚ ᱢᱮᱱᱮᱫ ᱫᱚ, ᱦᱮᱸ, ᱦᱚᱲ ᱠᱚ ᱢᱮᱱ ᱞᱮᱠᱷᱟᱱ ᱜᱮ ᱦᱩᱭᱮᱱᱟ, ᱢᱤᱫ ᱜᱟᱸᱰᱚ ᱢᱤᱫ ᱢᱟᱹᱪᱤ ᱩᱢᱤᱱ ᱫᱤᱱ ᱞᱟᱝ ᱵᱤᱛᱟᱹᱣ ᱠᱮᱫᱟ ᱟᱨ ᱛᱮᱦᱮᱧ ᱜᱤᱛᱤᱡ ᱵᱟᱹᱲᱤᱡ ᱜᱚᱫ ᱮᱱᱟ, ᱛᱮᱦᱮᱧ ᱜᱤᱧ ᱵᱟᱹᱲᱤᱡ ᱜᱚᱫ ᱮᱱᱟ᱾ ᱟᱢ ᱠᱤᱢ ᱵᱩᱡᱷᱟᱹᱣ ᱟᱠᱟᱫᱤᱧᱟ, ᱦᱮᱸ, ᱢᱟᱠᱚᱲ ᱪᱚᱴᱟ, ᱪᱤᱲᱤᱛᱚᱱ ᱛᱮᱠᱚ ᱟᱛᱳ, ᱦᱮᱸ ᱥᱮ, ᱪᱤᱲᱤᱛᱚᱱ ᱛᱮᱠᱚ ᱟᱛᱳ, ᱢᱟᱠᱚᱲ ᱪᱚᱴᱟ᱾ ᱱᱚᱰᱮ ᱢᱤᱫᱴᱟᱝ ᱱᱚᱣᱟ ᱦᱚᱸ ᱠᱤᱱᱛᱩ ᱱᱳᱴ ᱫᱚᱦᱚᱭ ᱛᱟᱵᱚᱱ ᱯᱮ, ᱢᱟᱠᱚᱲ ᱪᱚᱴᱟ, ᱪᱤᱲᱤᱛᱚᱱ ᱛᱟᱠᱚ ᱟᱛᱳ, ᱫᱤᱱ ᱠᱟᱞᱚᱢ ᱟᱛᱳ ᱨᱮ ᱠᱟᱰᱟ ᱰᱟᱝᱨᱟ ᱠᱚ ᱨᱩᱣᱟᱹᱭᱮᱱᱟ, ᱟᱫᱚᱢ ᱠᱚ ᱵᱟᱝ ᱠᱚ ᱵᱮᱥ ᱨᱩᱣᱟᱹᱲ ᱞᱮᱱᱟ᱾ ᱠᱷᱟᱱ ᱟᱛᱳ ᱦᱚᱲ ᱫᱚ ᱧᱮᱞ ᱜᱚᱴᱟᱭ ᱞᱟᱹᱜᱤᱫ ᱠᱩᱞᱦᱤ ᱫᱩᱯᱲᱩᱵ ᱠᱚ ᱦᱚᱦᱚ ᱠᱮᱫᱟ ᱟᱨ ᱥᱩᱱᱩᱢ ᱥᱟᱠᱟᱢ ᱠᱚ ᱧᱮᱞ ᱵᱟᱲᱟ ᱦᱚᱪᱚ ᱠᱮᱫᱟ᱾ ᱯᱮ ᱯᱮ ᱛᱮᱠᱷᱟᱨ ᱥᱩᱱᱩᱢ ᱥᱟᱠᱟᱢ ᱨᱮᱫᱚ ᱠᱟᱛᱷᱟᱡ ᱦᱤᱨᱟᱹᱢᱩᱱᱤ ᱜᱮᱭ ᱞᱚᱣᱟᱣ ᱠᱟᱱᱟ, ᱦᱮᱸᱥᱮ᱾ ᱱᱚᱜᱼᱚᱭ ᱡᱮ ᱢᱤᱫᱴᱟᱝ ᱠᱟᱛᱷᱟ ᱡᱟᱦᱟᱸ ᱫᱚ ᱱᱚᱰᱮ ᱪᱮᱫᱟᱜ ᱠᱤᱱ ᱜᱟᱯᱟᱞ ᱢᱟᱨᱟᱜ ᱠᱟᱱᱟ, ᱡᱮ ᱪᱮᱫᱠᱟ ᱱᱚᱝᱠᱟᱱᱟᱜ ᱪᱤᱲᱤᱛᱚᱱ ᱪᱮᱫᱟᱜ ᱨᱟᱹᱜᱤ ᱥᱮ ᱜᱚᱸᱫᱽᱨᱟᱣ ᱟᱛᱮᱫ ᱱᱚᱰᱮ ᱦᱤᱨᱟᱹᱢᱩᱱᱤᱭ ᱢᱮᱛᱟᱭ ᱠᱟᱱᱟ, ᱦᱮᱸᱥᱮ᱾ ᱡᱟᱦᱟᱸ ᱫᱚ ᱢᱤᱫᱴᱟᱝ ᱱᱚᱰᱮ ᱟᱵᱚᱣᱟᱜ ᱥᱚᱢᱟᱡᱽ ᱪᱮᱛᱟᱱ ᱨᱮ ᱡᱟᱦᱟᱸ ᱱᱚᱝᱠᱟᱱᱟᱜ ᱢᱤᱫᱴᱟᱝ ᱵᱟᱹᱲᱤᱡ ᱜᱷᱚᱴᱚᱱᱟ ᱨᱮᱱᱟᱜ ᱡᱟᱦᱟᱸ ᱠᱟᱛᱷᱟ, ᱱᱚᱰᱮ ᱫᱚ ᱠᱤᱱᱛᱩ ᱢᱤᱫᱴᱟᱝ ᱟᱸᱫᱷᱟ ᱯᱟᱹᱛᱭᱟᱹᱣ ᱥᱮ ᱱᱚᱝᱠᱟᱱ ᱰᱟᱹᱱ ᱰᱟᱹᱯᱟᱹᱱ ᱨᱮᱱᱟᱜ ᱠᱟᱛᱷᱟ ᱡᱟᱹᱪᱤᱠᱟᱹ, ᱡᱮ ᱚᱱᱟ ᱨᱮᱱ ᱫᱟᱭᱤ ᱫᱚ ᱦᱚᱭᱛᱳ ᱦᱤᱨᱟᱹᱢᱩᱱᱤᱭᱟᱜ ᱧᱩᱛᱩᱢ ᱜᱮ ᱠᱤᱱᱛᱩ ᱚᱱᱟ ᱥᱩᱱᱩᱢ ᱠᱷᱟᱹᱲᱤ ᱨᱮ ᱥᱮ ᱥᱩᱱᱩᱢ ᱥᱟᱠᱟᱢ ᱨᱮᱫᱚ ᱠᱤᱱᱛᱩ ᱩᱱᱤᱭᱟᱜ ᱠᱟᱛᱷᱟ ᱜᱮ ᱪᱤᱠᱟᱹ ᱨᱟᱠᱟᱵ ᱠᱟᱱᱟ ᱥᱮ ᱩᱱᱤ ᱜᱮᱠᱚ ᱧᱟᱢᱮ ᱠᱟᱱᱟ ᱢᱮᱱᱛᱮ ᱱᱚᱝᱠᱟᱱᱟᱜ ᱠᱟᱛᱷᱟᱭ ᱠᱚ ᱜᱚᱴᱟ ᱟᱠᱟᱫᱟ, ᱦᱮᱸᱥᱮ᱾ ᱛᱚ ᱚᱱᱟ ᱞᱮᱠᱟᱛᱮ ᱱᱚᱰᱮ ᱪᱤᱲᱤᱛᱚᱱ ᱟᱨ ᱦᱤᱨᱟᱹᱢᱩᱱᱤ ᱢᱩᱫᱽᱨᱮ ᱡᱟᱦᱟᱸ ᱫᱚ ᱠᱟᱛᱷᱟ ᱨᱚᱜᱚᱲᱚᱜ ᱠᱟᱱᱟ ᱠᱤᱱ ᱟᱹᱠᱤᱱ ᱜᱮ, ᱦᱮᱸᱥᱮ᱾ ᱛᱟᱨᱯᱚᱨ ᱚᱸᱰᱮ ᱪᱮᱫ ᱞᱟᱹᱭᱫᱟᱭ ᱡᱮ ᱢᱮᱱᱠᱷᱟᱱ ᱮᱠᱞᱟ ᱫᱚ ᱪᱤᱠᱟᱹᱭᱟᱭ, ᱟᱛᱳ ᱨᱮ ᱛᱟᱦᱮᱱ ᱛᱚ ᱦᱩᱭᱩᱜ ᱛᱟᱭᱟ, ᱡᱟ ᱩᱰᱟᱹᱝ ᱡᱚᱢᱤ ᱵᱟᱲᱤ ᱢᱮᱱᱟᱜᱼᱟ᱾ ᱚᱱᱟᱛᱮ ᱟᱛᱳ ᱦᱚᱲᱟᱜ ᱠᱟᱛᱷᱟ ᱞᱮᱠᱟᱛᱮ ᱪᱤᱲᱤᱛᱚᱱ ᱫᱚ ᱦᱤᱨᱟᱹᱢᱩᱱᱤ ᱤᱫᱤ ᱚᱴᱚᱠᱟᱭ ᱠᱟᱱᱟ ᱟᱯᱟ ᱵᱟᱨᱮ ᱚᱲᱟᱜ᱾ ᱠᱟᱛᱷᱟᱡ ᱟᱛᱳ ᱨᱮᱱ ᱢᱩᱴᱷᱩ ᱢᱩᱴᱷᱩ ᱦᱚᱲ ᱠᱚ ᱢᱮᱛᱟᱫᱮ ᱛᱟᱦᱮᱸᱫ, ᱱᱩᱭ ᱵᱟᱹᱦᱩ ᱫᱚ ᱟᱞᱚᱢ ᱫᱚᱦᱚᱭᱮᱭᱟ, ᱟᱨᱮᱢ ᱫᱚᱦᱚᱭᱮ ᱠᱷᱟᱱ ᱱᱚᱣᱟ ᱟᱛᱳ ᱨᱮᱫᱚ ᱟᱞᱚᱢ ᱛᱟᱦᱮᱸ ᱠᱚᱜᱼᱟ, ᱦᱮᱸᱥᱮ᱾ ᱟᱫᱚ ᱤᱫᱤ ᱚᱴᱚ ᱢᱮᱱ ᱞᱮᱠᱷᱟᱱ ᱛᱚ ᱵᱟᱝ ᱜᱟᱱᱚᱜᱼᱟ, ᱱᱟᱹᱭᱦᱟᱹᱨ ᱨᱮ ᱟᱛᱳ ᱨᱮᱱ ᱜᱚᱰᱮᱛ ᱡᱚᱜᱽ ᱢᱟᱹᱡᱷᱤ ᱴᱷᱮᱱ ᱡᱚᱵᱟᱵ ᱮᱢᱚᱜ ᱦᱩᱭᱩᱜ ᱛᱟᱭᱟ᱾ ᱮᱱᱛᱮ ᱮᱱᱟᱝ ᱨᱮ ᱵᱟᱨ ᱟᱛᱳ ᱢᱟᱹᱡᱷᱤ ᱵᱟᱵᱟ ᱫᱩᱲᱩᱵ ᱯᱟᱱᱛᱮ ᱠᱟᱛᱮᱫ ᱟᱛᱳ ᱢᱚᱬᱮ ᱦᱚᱲ ᱥᱟᱢᱟᱝ ᱨᱮ ᱠᱟᱛᱷᱟ ᱠᱤᱱ ᱜᱚᱴᱟ ᱞᱮᱫᱟ᱾ ᱥᱤᱠᱲᱤ ᱠᱤᱱ ᱡᱚᱲᱟᱣ ᱞᱮᱫᱟ, ᱡᱟᱝ ᱦᱚᱸ ᱡᱟᱝ, ᱛᱚᱨᱚᱡ ᱦᱚᱸ ᱛᱚᱨᱚᱡ ᱠᱚ ᱢᱮᱥᱟ ᱞᱮᱫ ᱛᱟᱹᱠᱤᱱᱟ᱾ ᱛᱮᱦᱮᱧ ᱩᱱᱟᱹᱜ ᱟᱞᱜᱟᱛᱮ ᱥᱤᱠᱲᱤ ᱨᱟᱪᱟᱜ ᱪᱷᱟᱰᱟᱣ ᱜᱟᱱᱚᱜᱼᱟ ᱥᱮ ᱵᱟᱝ, ᱱᱚᱣᱟ ᱩᱭᱦᱟᱹᱨ ᱛᱮᱭ ᱰᱩᱵᱩᱡ ᱟᱠᱟᱱᱟ ᱪᱤᱲᱤᱛᱚᱱ, ᱦᱮᱸᱥᱮ᱾ ᱛᱚ ᱛᱚ ᱱᱚᱰᱮ ᱫᱚ ᱠᱤᱱᱛᱩ ᱡᱟᱦᱟᱸ ᱫᱚ ᱢᱤᱫᱴᱟᱝ ᱚᱱᱠᱟᱱᱟᱜ ᱜᱷᱟᱨᱚᱸᱡᱽ ᱨᱮ ᱡᱩᱫᱤ ᱡᱟᱦᱟᱸ ᱢᱤᱫᱴᱟᱝ ᱜᱷᱚᱴᱚᱱᱟ ᱜᱷᱚᱴᱟᱜᱼᱟ ᱥᱮ ᱡᱟᱦᱟᱸ ᱫᱚ ᱱᱚᱰᱮ ᱪᱤᱠᱟᱹ ᱟᱠᱟᱱᱟ, ᱦᱤᱨᱟᱹᱢᱩᱱᱤ ᱠᱚ ᱫᱳᱥ ᱟᱠᱟᱫᱮᱭᱟ ᱚᱱᱠᱟᱱ ᱰᱟᱹᱱ ᱢᱮᱱ ᱥᱮ ᱵᱮᱵᱟᱹᱲᱤᱡ ᱢᱮᱱᱫᱚ ᱡᱟᱦᱟᱸ ᱫᱚ ᱟᱛᱳ ᱦᱚᱲ ᱠᱚ ᱠᱤᱱᱛᱩ ᱦᱤᱨᱟᱹᱢᱩᱱᱤ ᱟᱨ ᱪᱨᱤᱛᱚᱱ ᱛᱟᱹᱠᱤᱱ ᱫᱚ ᱠᱤᱱᱛᱩ ᱪᱤᱠᱟᱹ, ᱢᱟᱱᱮ ᱥᱚᱢᱟᱡᱽ ᱠᱷᱚᱱ, ᱟᱨ ᱱᱚᱰᱮ ᱪᱨᱤᱛᱚᱱ ᱠᱚ ᱢᱮᱱ ᱠᱟᱣᱫᱮᱭᱟ ᱟᱛᱳ ᱨᱮᱱ ᱟᱭᱢᱟ ᱦᱚᱲ ᱡᱟᱦᱟᱸ ᱫᱚ ᱪᱤᱠᱟᱹ ᱡᱮ ᱱᱩᱭ ᱵᱟᱹᱦᱩ ᱫᱚ ᱟᱞᱚᱢ ᱫᱚᱦᱚᱭᱮᱭᱟ, ᱦᱮᱸ, ᱱᱚᱝᱠᱟᱱ ᱦᱟᱝᱠᱟᱱᱟ ᱢᱮᱱᱛᱮ ᱱᱩᱭ ᱞᱟᱦᱟ ᱨᱮᱠᱚ ᱢᱮᱱ ᱵᱟᱲᱟ ᱠᱟᱣᱫᱮᱭᱟ᱾ ᱟᱨ ᱱᱤᱛᱚᱜ ᱡᱟᱦᱟᱸ ᱠᱚ ᱧᱮᱞ ᱜᱚᱴᱟ ᱠᱮᱫᱟ ᱡᱮ ᱵᱟᱝᱢᱟ ᱱᱚᱣᱟ ᱠᱷᱟᱹᱛᱤᱨ ᱛᱮᱜᱮ᱾ ᱛᱚ ᱱᱚᱣᱟ ᱨᱮᱱᱟᱜ ᱪᱤᱱᱛᱟᱹ ᱨᱮ ᱠᱤᱱᱛᱩ ᱪᱨᱤᱛᱚᱱ ᱡᱟᱦᱟᱸᱭ ᱩᱭᱦᱟᱹᱨ ᱵᱷᱟᱵᱽᱱᱟᱭᱮᱫᱟ ᱟᱹᱰᱤ ᱢᱤᱫᱴᱟᱝ ᱱᱚᱝᱠᱟᱱ ᱦᱚᱲ ᱫᱚ ᱠᱤᱱᱛᱩ ᱚᱨ ᱪᱮᱛᱟᱱ ᱨᱮ ᱡᱟᱦᱟᱸᱭ ᱫᱚ ᱢᱤᱫᱴᱟᱝ ᱥᱮᱨᱢᱟ ᱧᱩᱨᱦᱟᱹᱜ ᱞᱮᱠᱟᱱᱟᱜ ᱠᱟᱛᱷᱟ ᱩᱭᱦᱟᱹᱨ ᱵᱷᱟᱵᱽᱱᱟ, ᱡᱟᱦᱟᱸᱭ ᱫᱚ ᱢᱤᱫᱴᱟᱝ ᱟᱡ ᱨᱮᱱ ᱮᱨᱟ ᱥᱮ ᱟᱡ ᱵᱟᱹᱦᱩ ᱡᱮ ᱱᱚᱝᱠᱟᱱᱟᱜ ᱠᱟᱛᱷᱟ ᱡᱩᱫᱤ ᱟᱛᱳ ᱦᱚᱲᱛᱮ ᱱᱚᱝᱠᱟ ᱠᱚ ᱢᱮᱛᱟᱭᱟ, ᱢᱤᱫᱴᱟᱝ ᱟᱹᱰᱤ ᱢᱟᱨᱟᱝ ᱫᱩᱠ ᱥᱮ ᱠᱚᱥᱴᱚ ᱟᱹᱭᱠᱟᱹᱜᱼᱟ᱾ ᱚᱱᱠᱟ ᱩᱭᱦᱟᱹᱨ ᱵᱷᱟᱵᱽᱱᱟ ᱵᱟᱝ ᱮ ᱧᱟᱢ ᱟᱠᱟᱫᱟ᱾ ᱮᱵᱚᱝ ᱱᱚᱰᱮ ᱡᱟᱦᱟᱸ ᱧᱮᱞᱚᱜ ᱠᱟᱱᱟ ᱡᱮ ᱩᱱᱤ ᱤᱫᱤ ᱦᱚᱴᱚ ᱠᱟᱭ ᱞᱟᱹᱜᱤᱫ ᱟᱭᱳᱼᱵᱟᱵᱟ ᱚᱲᱟᱜ ᱛᱮ ᱦᱤᱨᱟᱹᱢᱩᱱᱤ᱾ ᱛᱚ ᱱᱚᱰᱮ ᱦᱚᱸ ᱢᱤᱫᱴᱟᱝ ᱡᱟᱦᱟᱸ ᱪᱨᱤᱛᱚᱱᱮ ᱩᱭᱦᱟᱹᱨ ᱵᱷᱟᱵᱽᱱᱟᱭᱮᱫ ᱠᱟᱱᱟ ᱥᱚᱢᱟᱡᱽ ᱟᱹᱨᱤ ᱞᱮᱠᱟᱛᱮ, ᱡᱟᱦᱟᱸ ᱫᱚ ᱢᱟᱛᱠᱚᱢ ᱵᱩᱴᱟᱹ ᱨᱮ ᱡᱟᱦᱟᱸ ᱜᱟᱯᱟᱞ ᱢᱟᱨᱟᱣ ᱡᱮ ᱡᱟᱝ ᱦᱚᱸ ᱡᱟᱝ ᱛᱚᱨᱚᱡ ᱦᱚᱸ ᱛᱚᱨᱚᱡ ᱠᱚ ᱢᱮᱥᱟ ᱞᱮᱫ ᱛᱟᱹᱠᱤᱱᱟ, ᱢᱮᱱᱫᱚ ᱡᱟᱦᱟᱸ ᱢᱟᱛᱠᱚᱢ ᱵᱩᱴᱟᱹ ᱠᱟᱛᱷᱟ ᱨᱮ ᱵᱟᱯᱞᱟ ᱨᱮᱱᱟᱜ ᱡᱟᱦᱟᱸ ᱵᱟᱯᱞᱟ ᱚᱠᱛᱮ ᱢᱟᱛᱠᱚᱢ ᱵᱩᱴᱟᱹ ᱨᱮ ᱡᱟᱦᱟᱸ ᱜᱟᱯᱟᱞ ᱢᱟᱨᱟᱣ ᱠᱟᱛᱷᱟ ᱠᱟᱱᱟ᱾ ᱟᱨ ᱟᱪᱪᱷᱟ, ᱪᱮᱫ ᱦᱚᱸ ᱠᱟᱱᱟ ᱡᱮ ᱵᱟᱱᱟᱨ ᱟᱛᱳ ᱨᱮᱱ ᱢᱟᱹᱡᱷᱤ ᱢᱚᱬᱮ ᱠᱚ ᱪᱤᱠᱟᱹ ᱡᱟᱦᱟᱸ ᱥᱤᱠᱲᱤ ᱛᱮᱠᱚ ᱛᱚᱞ ᱡᱚᱲᱟᱣ ᱞᱮᱫ ᱠᱤᱱᱟ᱾ ᱦᱮᱸ, ᱥᱩᱫᱷᱩ ᱱᱚᱰᱮ ᱱᱚᱣᱟ ᱟᱛᱳ ᱨᱮᱱ ᱢᱟᱹᱡᱷᱤ ᱵᱟᱵᱟ ᱡᱩᱫᱤ ᱠᱚ ᱢᱮᱱᱟ ᱦᱟᱱᱟ ᱤᱫᱤ ᱦᱚᱴᱚ ᱠᱟᱭ ᱢᱮ ᱦᱤᱨᱟᱹᱢᱩᱱᱤ, ᱛᱚ ᱦᱟᱸᱰᱮ ᱟᱛᱳ ᱨᱮᱱ ᱢᱟᱹᱡᱷᱤ ᱵᱟᱵᱟ ᱛᱚ ᱠᱤᱱᱛᱩ ᱥᱮ ᱦᱟᱸᱰᱮ ᱨᱮᱱ ᱦᱤᱨᱟᱹᱢᱩᱱᱤ ᱛᱟᱠᱚ ᱨᱮᱱ ᱟᱭᱳ ᱟᱯᱟᱛ ᱛᱟᱠᱚ ᱥᱮ ᱟᱯᱟ ᱵᱟᱨᱮ ᱛᱟᱠᱚ ᱠᱤᱱᱛᱩ ᱱᱚᱰᱮ ᱪᱨᱤᱛᱚᱱ ᱵᱟᱠᱚ ᱟᱲᱟᱜ ᱜᱚᱫ ᱠᱟᱭᱟ᱾ ᱛᱚ ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟ ᱠᱤᱱᱛᱩ ᱪᱤᱠᱟᱹ ᱠᱟᱱᱟ, ᱪᱨᱤᱛᱚᱱ ᱱᱚᱰᱮ ᱚᱱᱠᱟᱱᱟᱜ ᱩᱭᱦᱟᱹᱨ ᱵᱷᱟᱵᱽᱱᱟ ᱨᱮ ᱠᱤᱱᱛᱩᱭ ᱩᱱᱩᱢ ᱰᱩᱵᱩᱡᱚᱜ ᱠᱟᱱᱟ᱾ ᱪᱮᱫ ᱮ ᱪᱤᱠᱟᱹᱭᱟ ᱵᱟᱭ ᱪᱤᱠᱟᱹᱭᱟ ᱵᱟ ᱠᱤᱱᱛᱩ ᱵᱟᱝ ᱮ ᱵᱩᱡᱽ ᱫᱟᱲᱮᱭᱟᱜ ᱠᱟᱱᱟ᱾ ᱦᱮᱸ ᱥᱮ? ᱡᱮ ᱛᱟᱨᱯᱚᱨᱮ ᱱᱚᱰᱮ ᱢᱮᱱᱮᱫ ᱠᱟᱱᱟᱭ ᱡᱮ ᱢᱮᱱᱤᱫᱟᱹᱧ ᱛᱮᱦᱮᱧ ᱜᱮ ᱪᱟᱞᱟᱜ ᱦᱩᱭᱩᱜᱼᱟ ᱦᱤᱨᱟᱹᱢᱩᱱᱤᱭᱟᱜ ᱠᱩᱠᱞᱤ᱾ ᱦᱮᱸ, ᱦᱮᱸ, ᱛᱟᱨ ᱫᱷᱟᱢ ᱟᱛᱮᱫ ᱪᱨᱤᱛᱚᱱᱮ ᱞᱟᱹᱭ ᱠᱮᱫᱟ᱾ ᱛᱟᱨᱯᱚᱨᱮ ᱞᱮ, ᱦᱮᱸ ᱜᱳ, ᱟᱢ ᱦᱚᱸᱢ ᱯᱟᱹᱛᱭᱟᱹᱣ ᱟᱠᱟᱱᱟ ᱟᱛᱳ ᱦᱚᱲᱟᱜ ᱠᱟᱛᱷᱟ ᱛᱮ, 7 ᱥᱮᱨᱢᱟ ᱨᱮᱭᱟᱜ ᱫᱟᱭᱟ ᱢᱟᱭᱟ ᱫᱩᱞᱟᱹᱲ ᱫᱩᱯᱞᱟᱹᱲ ᱨᱟᱪᱟᱜ ᱪᱷᱟᱰᱟᱣ ᱠᱟᱛᱮᱫ, ᱰᱚᱰ, ᱛᱟᱨᱯᱚᱨᱮ ᱞᱟᱹᱭᱫᱟᱭ ᱦᱩᱠᱨᱟᱹᱣ ᱟᱛᱮᱭ ᱨᱟᱜ ᱠᱮᱫᱟ ᱦᱤᱨᱟᱹᱢᱩᱱᱤ᱾ ᱛᱚ ᱡᱟᱦᱟᱸ ᱫᱚ ᱢᱤᱫᱴᱟᱝ ᱱᱚᱰᱮ ᱦᱚᱸ ᱠᱤᱱᱛᱩ ᱡᱟᱦᱟᱸ ᱫᱚ ᱧᱮᱞᱚᱜ ᱠᱟᱱᱟ ᱡᱮ ᱟᱵᱚᱣᱟᱜ ᱥᱚᱢᱟᱡᱽ ᱨᱮᱱᱟᱜ ᱡᱟᱦᱟᱸ ᱥᱟᱶᱛᱟ ᱠᱟᱴᱷᱟᱢᱳ ᱥᱮ ᱥᱚᱢᱟᱡᱽ ᱨᱮᱱᱟᱜ ᱡᱟᱦᱟᱸ ᱟᱸᱫᱷᱟ ᱯᱟᱹᱛᱭᱟᱹᱣ ᱛᱟᱞᱟᱛᱮ ᱱᱚᱰᱮ ᱡᱟᱦᱟᱸ ᱠᱤᱱᱛᱩ ᱦᱤᱨᱟᱹᱢᱩᱱᱤ ᱨᱮᱱ ᱡᱟᱦᱟᱸ ᱢᱤᱫᱴᱟᱝ ᱡᱮ 7 ᱥᱮᱨᱢᱟ ᱯᱚᱨᱮ ᱡᱟᱦᱟᱸ ᱫᱚ ᱱᱚᱰᱮ ᱩᱱᱤᱭᱟᱜ ᱦᱮᱢ ᱦᱚᱵᱚᱨ ᱥᱮ ᱩᱱᱤ ᱨᱮᱱ ᱜᱤᱫᱟᱹᱨ ᱯᱤᱫᱟᱹᱨ ᱵᱟᱝ ᱠᱚ ᱦᱩᱭ ᱟᱠᱟᱱ ᱠᱷᱟᱹᱛᱤᱨ ᱛᱮᱜᱮ ᱱᱚᱰᱮ ᱠᱤᱱᱛᱩ ᱡᱟᱦᱟᱸ ᱫᱚ ᱪᱷᱤᱲᱤᱛᱚᱱᱟᱜ ᱦᱚᱸ ᱢᱚᱱᱮ ᱢᱤᱫᱴᱟᱝ ᱦᱤᱫᱤᱡᱚᱜ ᱠᱟᱱ ᱛᱟᱭᱟ ᱡᱮ ᱦᱚᱭᱛᱳ ᱪᱮᱫᱟᱜ ᱵᱟᱝ, ᱠᱟᱨᱚᱱ ᱪᱮᱫᱟᱜ ᱜᱤᱫᱽᱨᱟᱹ ᱵᱟᱝ ᱠᱚ ᱦᱩᱭᱩᱜ ᱠᱟᱱ ᱛᱟᱭᱟ, ᱮᱵᱚᱝ ᱚᱱᱟ ᱞᱮᱠᱟᱛᱮ ᱡᱟᱦᱟᱸ ᱫᱚ ᱚᱱᱠᱟᱱ ᱚᱡᱷᱟ ᱴᱷᱮᱱ ᱪᱟᱞᱟᱣ ᱠᱟᱛᱮᱫ ᱥᱮ ᱥᱩᱱᱩᱢ ᱥᱟᱥᱟᱝ, ᱥᱩᱱᱩᱢ ᱥᱟᱠᱟᱢ ᱧᱮᱞ ᱠᱟᱛᱮᱫ ᱡᱟᱦᱟᱸ ᱫᱚ ᱟᱛᱳ ᱨᱮᱱ ᱦᱚᱲ ᱠᱚ ᱢᱤᱫ ᱚᱠᱛᱚ ᱡᱟᱦᱟᱸ ᱫᱚ ᱱᱚᱰᱮ ᱢᱤᱫᱴᱟᱝ ᱦᱩᱰᱤᱧ ᱢᱟᱪᱷᱟ ᱠᱟᱛᱷᱟ ᱱᱚᱰᱮ ᱞᱟᱹᱭ ᱠᱟᱫᱟ ᱡᱟᱦᱟᱸ ᱫᱚ ᱚᱱᱚᱞᱤᱭᱟᱹ ᱡᱮ ᱞᱟᱹᱭ ᱫᱟ ᱢᱤᱫ ᱚᱠᱛᱚ ᱡᱮ ᱚᱱᱟ ᱟᱛᱳ ᱨᱮᱱ ᱜᱟᱹᱭ ᱠᱟᱰᱟ ᱰᱟᱝᱨᱤ ᱢᱮᱨᱚᱢ ᱠᱚ ᱪᱤᱠᱟᱹ ᱞᱮᱱᱟ, ᱚᱱᱠᱟ ᱜᱚᱡ ᱮᱛᱚᱦᱚᱵ ᱞᱮᱱᱟ᱾ ᱠᱤᱱᱛᱩ ᱠᱚᱛᱚᱠ ᱫᱚᱠᱚ ᱵᱟᱧᱪᱟᱣ ᱨᱩᱣᱟᱹᱲ ᱮᱱᱟ, ᱠᱚᱛᱚᱠ ᱫᱚ ᱡᱟᱦᱟᱸ ᱫᱚᱠᱚ ᱜᱚᱡ ᱮᱱᱟ᱾ ᱛᱚ ᱩᱱ ᱛᱟᱨᱯᱚᱨ ᱡᱟᱦᱟᱸ ᱠᱚ ᱥᱩᱱᱩᱢ ᱥᱟᱠᱟᱢ ᱧᱮᱞ ᱠᱟᱛᱮᱫ ᱥᱮ ᱡᱟᱱ ᱯᱟᱦᱪᱟᱱ ᱚᱡᱷᱟ ᱠᱟᱛᱮᱫ ᱠᱚ ᱧᱮᱞ ᱠᱮᱫᱟ ᱡᱮ ᱱᱚᱣᱟ ᱨᱮᱱ ᱠᱟᱹᱨᱤᱜᱚᱨ ᱫᱚ ᱚᱠᱚᱭ ᱠᱟᱱᱟᱭ, ᱦᱤᱨᱟᱹᱢᱩᱱᱤ ᱢᱮᱱ ᱠᱚ ᱢᱮᱱ ᱠᱟᱫᱮᱭᱟ᱾ ᱮᱵᱚᱝ ᱚᱱᱟ ᱯᱚᱨᱮ ᱠᱷᱚᱱᱟᱜ ᱜᱮ ᱡᱟᱦᱟᱸ ᱦᱤᱨᱟᱹᱢᱩᱱᱤ ᱟᱨ ᱪᱤᱲᱤᱛᱚᱱ ᱛᱟᱹᱠᱤᱱᱟᱜ ᱚᱲᱟᱜ ᱨᱮ ᱚᱥᱟᱱᱛᱤ, ᱦᱮᱸ᱾ ᱛᱚ ᱱᱚᱝᱠᱟᱱᱟᱜ ᱡᱟᱦᱟᱸ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱛᱟᱨᱯᱚᱨ ᱱᱚᱰᱮ ᱦᱤᱨᱟᱹᱢᱩᱱᱤᱭᱟᱜ ᱡᱟᱦᱟᱸ ᱫᱩᱠ ᱨᱮᱱᱟᱜ ᱠᱟᱛᱷᱟ ᱠᱟᱱᱟ, ᱡᱮ ᱞᱟᱹᱭᱫᱟᱭ ᱟᱢ ᱦᱚᱸᱢ ᱯᱟᱹᱛᱭᱟᱹᱣ ᱠᱟᱱᱟ ᱡᱮ ᱤᱧ ᱱᱚᱝᱠᱟᱱ ᱦᱚᱲ ᱠᱟᱹᱱᱟᱹᱧ ᱢᱮᱱᱛᱮ, ᱦᱮᱸ ᱥᱮ᱾ ᱛᱟᱨᱯᱚᱨ ᱱᱚᱰᱮ ᱢᱤᱫᱴᱟᱝ ᱡᱟᱦᱟᱸ ᱫᱚ ᱦᱤᱨᱟᱹᱢᱩᱱᱤᱭᱟᱜ ᱫᱩᱠ ᱨᱮᱱᱟᱜ ᱵᱟᱝ ᱠᱟᱛᱷᱟ ᱱᱚᱰᱮ ᱠᱤᱱᱛᱩᱭ ᱥᱚᱫᱚᱨᱮᱫ ᱠᱟᱱᱟ, ᱟᱢ ᱦᱚᱸᱢ ᱯᱟᱹᱛᱭᱟᱹᱣᱟᱹᱧ ᱠᱟᱱᱟ, ᱟᱛᱳ ᱦᱚᱲ ᱠᱚ ᱡᱟᱦᱟᱸ ᱠᱚ ᱢᱮᱱᱮᱫ ᱠᱟᱱᱟ ᱚᱱᱟ ᱨᱮᱢ ᱦᱮᱸ ᱥᱟᱹᱨᱤᱜ ᱠᱟᱱᱟ᱾ ᱦᱮᱸ, ᱛᱚ ᱞᱟᱹᱭᱫᱟ ᱟᱞᱟᱝᱟᱜ ᱡᱮ ᱩᱱᱫᱤᱱ ᱢᱟᱭᱟ ᱫᱩᱯᱩᱞ ᱥᱟᱹᱜᱟᱹᱭ ᱛᱟᱞᱟᱝ ᱛᱟᱦᱮᱸ ᱠᱟᱱᱟ, ᱩᱱᱫᱤᱱ ᱪᱮᱫ ᱦᱚᱸ ᱵᱟᱝ ᱪᱤᱠᱟᱹ ᱞᱮᱱᱟ, ᱛᱮᱦᱮᱧ ᱟᱢ ᱦᱚᱸ ᱠᱤᱱᱛᱩ ᱤᱧ ᱴᱷᱮᱱ ᱠᱷᱚᱱᱮᱢ ᱪᱤᱠᱟᱹᱜ ᱠᱟᱱᱟ, ᱪᱷᱟᱰᱟᱜ ᱠᱟᱱᱟ, ᱥᱮ ᱤᱧ ᱦᱚᱸ ᱟᱢᱮᱢ ᱵᱟᱹᱜᱤᱭᱟᱹᱧ ᱞᱟᱹᱜᱤᱫ ᱥᱮ, ᱦᱮᱸ, ᱱᱚᱝᱠᱟᱱᱟᱜ ᱠᱟᱛᱷᱟ ᱡᱟᱦᱟᱸ ᱫᱚ ᱞᱟᱹᱭᱮᱫ ᱠᱟᱱᱟ, ᱦᱤᱨᱟᱹᱢᱩᱱᱤᱭᱟᱜ ᱠᱟᱛᱷᱟ ᱞᱮᱠᱟᱛᱮ ᱵᱩᱡᱷᱟᱹᱜᱚᱜ ᱠᱟᱱᱟ᱾ ᱪᱤᱨᱚᱠ ᱫᱤᱱ ᱞᱟᱹᱜᱤᱫ ᱫᱚ ᱵᱟᱹᱧ ᱤᱫᱤ ᱦᱚᱴᱚ ᱠᱟᱢ ᱠᱟᱱᱟ, ᱱᱤᱭᱟᱹ ᱠᱚᱴᱟ ᱫᱤᱱ ᱛᱟᱦᱮᱸ ᱦᱟᱛᱟᱲᱚᱜ ᱢᱮ, ᱜᱚᱜᱚ ᱢᱮᱱᱟᱭᱟᱭ, ᱵᱚᱠᱚᱢ ᱠᱩᱲᱤ ᱢᱮᱱᱟᱭᱟᱭ, ᱪᱮᱫ ᱨᱮᱭᱟᱜ ᱵᱷᱟᱵᱽᱱᱟ, ᱤᱧ ᱛᱚ ᱟᱨ ᱦᱚᱧ ᱯᱟᱸᱡᱟ ᱤᱫᱤ ᱢᱮᱭᱟ᱾ ᱵᱩᱡᱷᱟᱹᱣ ᱮ ᱨᱮᱭᱟᱜ ᱮ ᱠᱩᱨᱩᱢᱩᱴᱩ ᱠᱮᱫᱟ ᱪᱤᱲᱤᱛᱚᱱ, ᱦᱮᱸ ᱥᱮ᱾ ᱟᱫᱚ ᱜᱟᱹᱰᱤ ᱵᱟᱝ ᱧᱟᱢᱮᱱᱛᱮ ᱛᱟᱲᱟᱢ ᱠᱮᱫᱟ ᱠᱤᱱ ᱥᱩᱲᱠᱩᱡ ᱵᱤᱨ ᱛᱮ, ᱵᱤᱨ ᱟᱨ ᱵᱤᱨ, ᱨᱟᱭᱠᱟ ᱟᱨ ᱜᱩᱨᱢᱟᱹ ᱟᱨ ᱪᱮᱫ ᱪᱮᱫ ᱠᱚᱪᱚᱝ ᱢᱚᱱᱮᱨᱮ ᱦᱟᱢᱟᱞ ᱫᱤᱯᱤᱞ, ᱦᱮᱸ, ᱟᱝᱠᱩᱲ ᱵᱟᱝᱠᱩᱲ ᱦᱚᱨ᱾ ᱦᱤᱨᱟᱹᱢᱩᱱᱤ ᱛᱟᱭᱚᱢ ᱟᱠᱟᱱ ᱛᱟᱦᱮᱸ ᱪᱤᱲᱤᱛᱚᱱᱟᱜ ᱢᱚᱱᱮ ᱨᱮᱫᱚ ᱵᱟᱝ ᱫᱚ ᱦᱤᱫᱤᱡ ᱡᱟᱱᱟᱢᱮᱱ, ᱵᱟᱝ ᱫᱚ ᱪᱮᱫ ᱜᱮ, ᱦᱤᱨᱟᱹᱢᱩᱱᱤ ᱜᱮ ᱞᱟᱦᱟᱜ ᱮ ᱢᱮᱛᱟᱫᱮᱭᱟ᱾ ᱪᱤᱲᱤᱛᱚᱱ ᱫᱚ ᱢᱚᱬᱮ ᱢᱚᱠᱟ ᱛᱟᱭᱚᱢ ᱨᱮᱭ ᱛᱟᱲᱟᱢᱟ᱾ ᱦᱮᱸ, ᱱᱚᱰᱮ ᱡᱟᱦᱟᱸ ᱧᱮᱞᱚᱜ ᱠᱟᱱᱟ ᱡᱮ ᱞᱟᱦᱟᱛᱮ ᱪᱟᱞᱟᱣ ᱤᱫᱤᱭᱮᱫ ᱛᱟᱦᱮᱸ ᱠᱟᱱᱟ, ᱡᱟᱦᱟᱸ ᱫᱚ ᱞᱟᱦᱟ ᱞᱟᱦᱟᱛᱮ ᱟᱡ ᱜᱮ ᱪᱤᱲᱤᱛᱚᱱᱮ ᱞᱟᱦᱟ ᱞᱮᱱᱟ, ᱠᱤᱱᱛᱩ ᱪᱮᱫ ᱪᱚᱭ ᱢᱚᱱᱮ ᱠᱮᱫᱟ ᱡᱮ ᱵᱟᱝᱢᱟ ᱟᱨᱚ ᱦᱤᱨᱟᱹᱢᱩᱱᱤ ᱜᱮᱭ ᱞᱟᱦᱟ ᱦᱚᱪᱚ ᱠᱮᱫᱟ ᱡᱮ ᱟᱢᱜᱮ ᱪᱚ ᱞᱟᱦᱟ ᱞᱟᱦᱟᱛᱮ ᱛᱟᱲᱟᱢ ᱤᱫᱤ ᱛᱟᱞᱟᱝ ᱢᱮ ᱥᱮ ᱟᱢᱜᱮ ᱞᱟᱦᱟᱜ ᱛᱟᱞᱟᱝ ᱢᱮ, ᱦᱮᱸ ᱥᱮ᱾ ᱛᱟᱲᱟᱢ ᱠᱮᱫᱟ ᱠᱤᱱ, ᱡᱟᱦᱟᱸ ᱫᱚ ᱵᱟᱜᱽ ᱜᱟᱹᱰᱤ ᱠᱤᱱ ᱯᱟᱨᱚᱢ ᱦᱚᱪᱚ ᱠᱮᱫ ᱠᱷᱟᱱ ᱛᱟᱲᱟᱢ ᱛᱮᱠᱤᱱ ᱮᱛᱚᱦᱚᱵ ᱠᱮᱫᱟ ᱮᱵᱚᱝ ᱛᱟᱲᱟᱢ ᱛᱟᱲᱟᱢ ᱛᱮᱠᱤᱱ ᱪᱟᱞᱟᱜ ᱠᱟᱱᱟ᱾ ᱚᱠᱟ ᱫᱚ ᱞᱚᱜᱚᱱ ᱛᱟᱲᱟᱢ ᱮ ᱵᱟᱛᱞᱟᱣᱟᱭ ᱠᱟᱱᱟ᱾ ᱦᱤᱨᱟᱹᱢᱩᱱᱤ ᱢᱤᱫ ᱫᱷᱟᱣ ᱛᱟᱭᱚᱢ ᱥᱮᱱᱮ ᱠᱚᱭᱚᱜᱟ, ᱢᱤᱫ ᱫᱷᱟᱣ ᱞᱟᱦᱟ ᱥᱮᱫ᱾ 7 ᱥᱮᱨᱢᱟ ᱚᱲᱟᱜ ᱥᱚᱝᱥᱟᱨ ᱨᱮᱭᱟᱜ ᱢᱚᱦᱚ ᱪᱤᱲᱤᱛᱚᱱᱟᱜ ᱜᱟᱹᱦᱤᱨ ᱫᱩᱞᱟᱹᱲ ᱪᱤᱠᱟᱹᱛᱮᱭ ᱦᱤᱲᱤᱧᱟ? ᱮᱱᱦᱚᱸ ᱪᱤᱲᱤᱛᱚᱱᱮ ᱢᱮᱱᱮᱫ ᱠᱟᱱ ᱨᱮᱫᱚ ᱟᱯᱟᱵᱟᱨᱮ ᱚᱲᱟᱜ ᱪᱟᱞᱟᱜ ᱜᱮ ᱦᱩᱭᱩᱜ ᱠᱟᱱᱟ᱾ ᱵᱚᱛᱚᱨᱮ ᱟᱹᱭᱠᱟᱹᱣ ᱮᱫᱟ, ᱯᱟᱥᱮᱡ ᱤᱫᱤ ᱵᱟᱭ ᱦᱤᱡᱩᱜ, ᱯᱟᱥᱮᱡ ᱮᱴᱟᱜ ᱠᱷᱚᱱ ᱪᱩᱴᱠᱤᱭ ᱟᱹᱜᱩ ᱡᱚᱝᱟ᱾ ᱱᱚᱣᱟ ᱞᱟᱹᱭᱛᱮ ᱢᱟᱠᱚᱲ ᱪᱚᱴᱟ ᱢᱟᱹᱡᱷᱤ ᱦᱚᱸᱛᱚ ᱵᱟᱭ ᱞᱟᱹᱭ ᱦᱚᱴᱚᱣᱟᱭ ᱠᱟᱱᱟ ᱛᱟᱦᱞᱮ᱾ ᱦᱮᱸᱥᱮ, ᱱᱚᱰᱮ ᱡᱟᱦᱟᱸ ᱢᱟᱠᱚᱲ ᱪᱚᱴᱟ ᱟᱛᱳ ᱨᱮᱱᱟᱜ ᱠᱟᱛᱷᱟ ᱱᱚᱰᱮ ᱞᱟᱹᱭᱮᱫ ᱠᱟᱱᱟ, ᱢᱟᱹᱡᱷᱤ ᱦᱚᱸ ᱠᱤᱱᱛᱩ ᱵᱟᱭ ᱞᱟᱹᱭ ᱦᱚᱴᱚᱣᱟᱭ ᱠᱟᱱᱟ ᱡᱮ ᱛᱮᱦᱮᱧ ᱦᱤᱨᱟᱹᱢᱩᱱᱤᱧ ᱤᱫᱤ ᱦᱚᱴᱚ ᱠᱟᱭ ᱠᱟᱱᱟ, ᱦᱮᱸ ᱥᱮ, ᱡᱟᱦᱟᱱᱟᱜ ᱠᱟᱛᱷᱟ ᱜᱮ ᱱᱚᱰᱮ ᱡᱟᱦᱟᱸ ᱫᱚ, ᱚᱱᱟ ᱫᱚ ᱦᱤᱨᱟᱹᱢᱩᱱᱤᱭ ᱩᱭᱦᱟᱹᱨᱮᱫ ᱠᱟᱱᱟ ᱡᱮ ᱯᱟᱪᱮᱫ ᱤᱧᱮ ᱤᱫᱤ ᱦᱚᱴᱚ ᱠᱟᱹᱧᱟ, ᱛᱟᱨᱯᱚᱨᱮ ᱤᱧ ᱤᱫᱤ ᱟᱫᱚ ᱵᱟᱭ ᱦᱤᱡᱩᱜ ᱛᱤᱥ ᱦᱚᱸ᱾ ᱦᱮᱸ, ᱱᱚᱣᱟ ᱜᱮ ᱢᱩᱪᱟᱹᱫ ᱟᱹᱞᱤᱧᱟᱜ ᱢᱩᱫᱽᱨᱮ ᱡᱟᱦᱟᱸ ᱧᱟᱯᱟᱢ ᱨᱮᱱᱟᱜ ᱥᱮ ᱨᱚᱯᱚᱲ ᱨᱮᱱᱟᱜ ᱠᱟᱛᱷᱟ ᱫᱚ ᱛᱮᱦᱮᱧ ᱜᱮ᱾ ᱛᱚ ᱱᱚᱝᱠᱟ ᱠᱤᱱᱛᱩ ᱦᱤᱨᱟᱹᱢᱩᱱᱤᱭᱟᱜ ᱢᱚᱱᱮᱨᱮ ᱥᱮ ᱠᱩᱠᱞᱤ ᱫᱚ ᱠᱤᱱᱛᱩ ᱥᱟᱱᱟᱢ ᱦᱚᱲ ᱴᱷᱮᱱ ᱜᱮ ᱱᱚᱝᱠᱟᱱᱟᱜ ᱯᱚᱨᱤᱥᱛᱷᱤᱛᱤ ᱥᱮ ᱥᱤᱪᱩᱭᱮᱥᱚᱱ ᱫᱚ ᱠᱤᱱᱛᱩ ᱦᱤᱡᱩᱜᱼᱟ᱾ ᱛᱚ ᱱᱚᱝᱠᱟ ᱜᱮ ᱦᱤᱨᱟᱹᱢᱩᱱᱤᱭᱟᱜ ᱢᱚᱱᱮ ᱨᱮᱦᱚᱸ ᱱᱚᱝᱠᱟᱱᱟᱜ ᱠᱩᱠᱞᱤ ᱠᱚᱫᱚ ᱠᱤᱱᱛᱩ ᱥᱮᱴᱮᱨᱚᱜ ᱠᱟᱱᱟ᱾ ᱟᱨ ᱛᱟᱭᱚᱢ ᱥᱮᱫ ᱢᱟᱡᱷᱮ ᱢᱟᱡᱷᱮ ᱠᱚᱭᱚᱜ ᱮᱫᱟ ᱡᱮ ᱪᱤᱲᱛᱚᱱ ᱟᱭᱟᱜ ᱛᱟᱭᱚᱢ ᱛᱟᱭᱚᱢ ᱛᱮ ᱦᱤᱡᱩᱜ ᱠᱟᱱᱟ ᱥᱮ ᱵᱟᱝ᱾ ᱛᱚ ᱚᱱᱮ ᱢᱤᱫᱴᱟᱝ ᱡᱟᱦᱟᱸ ᱦᱤᱫᱤᱡ ᱡᱮ ᱦᱤᱨᱟᱹᱢᱩᱱᱤ ᱫᱚ ᱱᱤᱛᱚᱜ ᱵᱩᱡᱽ ᱫᱟᱲᱮ ᱠᱟᱣᱫᱟ ᱥᱮ ᱵᱩᱡᱷᱟᱹᱣ ᱫᱟᱲᱮᱭᱟᱜ ᱠᱟᱱᱟᱭ ᱯᱩᱨᱟᱹᱴᱟ ᱡᱮ ᱱᱤᱛᱚᱜ ᱫᱚ ᱟᱭᱟᱜ ᱪᱮᱫ ᱚᱵᱚᱥᱛᱷᱟ ᱥᱮ ᱪᱮᱫ ᱞᱮᱠᱟᱱ ᱟᱜᱟᱢ ᱦᱤᱡᱩᱜ ᱠᱟᱱᱟ ᱟᱭᱟᱜ ᱡᱤᱭᱚᱱ ᱨᱮ, ᱦᱮᱸᱥᱮ᱾ ᱛᱟᱯᱚᱨᱮ ᱯᱟᱛᱷᱚᱨ ᱜᱷᱩᱴᱩ ᱟᱛᱳ ᱠᱤᱱ ᱥᱮᱴᱮᱨᱮᱱᱟ ᱦᱤᱨᱟᱹᱢᱩᱱᱤ ᱟᱯᱟᱵᱟᱨᱮ ᱚᱲᱟᱜ᱾ ᱱᱚᱰᱮ ᱡᱟᱦᱟᱸ ᱢᱤᱫᱴᱟᱝ ᱵᱚᱱ ᱧᱟᱢᱮᱫ ᱠᱟᱱᱟ ᱯᱟᱛᱷᱚᱨ ᱜᱷᱩᱴᱩ, ᱯᱟᱛᱷᱨᱟ ᱜᱷᱩᱴᱩ ᱟᱛᱳ᱾ ᱟᱫᱚ ᱦᱤᱨᱟᱹᱢᱩᱱᱤ ᱛᱟᱠᱚᱣᱟᱜ ᱟᱯᱟᱵᱟᱨᱮ ᱚᱲᱟᱜ ᱥᱮ ᱦᱤᱨᱟᱹᱢᱩᱱᱤ ᱚᱸᱰᱮ ᱠᱚ ᱤᱫᱤ ᱦᱚᱴᱚ ᱠᱟᱭ ᱠᱟᱱᱟ ᱟᱯᱟᱵᱟᱨᱮ ᱚᱲᱟᱜ ᱛᱮ, ᱱᱚᱣᱟ ᱟᱨ ᱢᱟᱠᱚᱲ ᱪᱚᱴᱟ᱾ ᱦᱮᱸ ᱥᱮ, ᱱᱚᱰᱮ ᱠᱤᱱᱛᱩ ᱡᱟᱦᱟᱸ ᱵᱟᱨᱭᱟ ᱟᱛᱳ ᱨᱮᱱᱟᱜ ᱧᱩᱛᱩᱢ, ᱚᱱᱟ ᱠᱤᱱᱛᱩ ᱱᱳᱴ ᱫᱚᱦᱚ ᱞᱟᱹᱠᱛᱤ ᱠᱟᱱᱟ, ᱟᱯᱮ ᱱᱳᱴ ᱛᱟᱵᱚᱱ ᱯᱮ᱾ ᱦᱮᱸ ᱥᱮ, ᱯᱟᱛᱷᱨᱟ ᱜᱷᱩᱴᱩ ᱟᱛᱳ ᱠᱤᱱ ᱥᱮᱴᱮᱨᱮᱱᱟ ᱦᱤᱨᱟᱹᱢᱩᱱᱤᱭᱟᱜ ᱟᱯᱟᱵᱟᱨᱮ ᱚᱲᱟᱜ᱾ ᱦᱤᱨᱟᱹᱢᱩᱱᱤ ᱟᱡ ᱟᱭᱳ ᱨᱟᱹᱥᱠᱟᱹ ᱛᱮᱭ ᱪᱮᱡ ᱵᱮᱡ ᱮᱱᱟ᱾ ᱮᱱᱛᱮᱫ ᱟᱭᱢᱟ ᱫᱤᱱ ᱛᱟᱭᱚᱢ ᱦᱚᱯᱚᱱ ᱮᱨᱟ ᱡᱟᱶᱟᱭ ᱜᱚᱢᱠᱮ ᱠᱤᱱ ᱦᱮᱡ ᱟᱠᱟᱱᱟ᱾ ᱪᱤᱲᱤᱛᱚᱱᱮ ᱤᱨᱤᱞᱤᱫ ᱛᱮᱫ ᱠᱩᱲᱤ ᱵᱟᱦᱟᱢᱩᱱᱤ, ᱱᱚᱣᱟ ᱵᱟᱦᱟᱢᱩᱱᱤ ᱦᱚᱸ ᱠᱤᱱᱛᱩ ᱱᱳᱴ ᱫᱚᱦᱚ ᱠᱟᱜ ᱯᱮ᱾ ᱡᱮ ᱯᱟᱨᱠᱚᱢᱮ ᱵᱤᱞ ᱠᱮᱫᱟ, ᱞᱚᱴᱟ ᱫᱟᱜ ᱮ ᱩᱰᱩᱠ ᱠᱮᱫᱟ, ᱞᱩᱴᱤ ᱯᱷᱟᱸᱠ ᱛᱮᱭ ᱞᱟᱸᱫᱟ ᱠᱮᱫᱟ, ᱞᱟᱸᱫᱟ ᱨᱮᱦᱚᱸ ᱩᱨᱜᱩᱢ ᱵᱷᱟᱵᱽ ᱥᱚᱸᱫᱷᱟᱲ ᱥᱚ᱾ ᱢᱮᱱᱠᱷᱟᱱ ᱪᱤᱲᱤᱛᱚᱱ ᱫᱚ ᱞᱟᱸᱫᱟ ᱨᱮᱭᱟᱜ ᱛᱮᱞᱟ ᱵᱟᱭ ᱮᱢ ᱞᱮᱫᱟ ᱱᱤᱭᱟᱹ ᱵᱟᱨ, ᱦᱮᱸ ᱥᱮ᱾ ᱩᱱ ᱫᱟᱨᱟ ᱦᱮᱡ ᱟᱠᱟᱱ ᱥᱮ ᱛᱮᱧᱟᱝ ᱮ ᱵᱩᱜᱤᱛᱮ ᱠᱤᱱ ᱞᱟᱸᱫᱟ ᱡᱚᱝ, ᱟᱡ ᱫᱟᱹᱭᱟᱜ ᱫᱟᱱᱟᱝ ᱨᱮ ᱪᱮᱫ ᱠᱚᱪᱚ ᱠᱤᱱ ᱜᱟᱫᱟᱨ ᱜᱩᱫᱩᱨ ᱜᱮᱭᱟ᱾ ᱮᱱᱛᱮ ᱵᱟᱦᱟᱢᱩᱱᱤ ᱜᱮᱭ ᱪᱷᱩᱴᱠᱤᱭᱮᱭᱟ ᱢᱮᱱᱛᱮ ᱪᱤᱲᱤᱛᱚᱱ ᱫᱚᱭ ᱜᱚᱴᱟ ᱟᱠᱟᱫᱟ, ᱦᱮᱸ ᱥᱮ᱾ ᱱᱚᱣᱟ ᱠᱟᱛᱷᱟ ᱫᱚ ᱵᱟᱦᱟᱢᱩᱱᱤ ᱦᱚᱸᱭ ᱵᱟᱰᱟᱭ ᱠᱟᱱ ᱛᱟᱦᱮᱸ ᱠᱟᱱᱟ᱾ ᱛᱚ ᱱᱚᱰᱮ ᱢᱤᱫᱴᱟᱝ ᱟᱨᱚ ᱡᱟᱦᱟᱸ ᱜᱷᱚᱴᱚᱱᱟ, ᱠᱤᱱᱛᱩ ᱱᱟᱣᱟ ᱢᱤᱫᱴᱟᱝ ᱡᱟᱦᱟᱸ ᱩᱭᱦᱟᱹᱨ ᱵᱷᱟᱵᱽᱱᱟ ᱛᱟᱦᱮᱸ ᱠᱟᱱᱟ ᱪᱤᱲᱤᱛᱚᱱᱟᱜ, ᱡᱮ ᱪᱷᱩᱴᱠᱤ ᱫᱚ ᱚᱠᱚᱭ ᱠᱤᱱ ᱪᱷᱩᱴᱠᱤᱭᱟ ᱢᱮᱱᱛᱮ, ᱱᱚᱣᱟ ᱡᱟᱦᱟᱸ ᱟᱹᱠᱤᱱ ᱢᱤᱫ ᱚᱠᱛᱚ ᱪᱤᱠᱟᱹ ᱡᱚᱢ ᱧᱩ ᱠᱟᱛᱮᱫ, ᱪᱤᱠᱟᱹ ᱡᱟᱦᱟᱸ ᱫᱚ ᱟᱹᱠᱤᱱ ᱩᱭᱦᱟᱹᱨ ᱵᱷᱟᱵᱽᱱᱟᱭᱮᱫ ᱠᱟᱱ ᱛᱟᱦᱮᱸᱫ ᱡᱮ ᱟᱞᱟᱝ ᱨᱮᱱ ᱢᱩᱫᱽ ᱨᱮᱱ ᱡᱟᱦᱟᱸ ᱫᱚ ᱜᱤᱫᱟᱹᱨ ᱯᱤᱫᱟᱹᱨ ᱥᱮ ᱮᱢ ᱦᱚᱵᱚᱨ ᱵᱟᱝ ᱠᱚ ᱦᱩᱭ ᱞᱮᱱᱟ, ᱛᱟᱦᱚᱞᱮ ᱞᱟᱝ ᱪᱷᱩᱴᱠᱤ ᱡᱚᱱᱚᱜᱼᱟ᱾ ᱛᱚ ᱩᱱ ᱨᱮᱜᱮ ᱠᱤᱱᱛᱩ ᱱᱚᱰᱮ ᱫᱚ ᱡᱟᱦᱟᱸ ᱫᱚ ᱪᱤᱲᱤᱛᱚᱱ ᱫᱚᱭ ᱩᱭᱦᱟᱹᱨ ᱵᱷᱟᱵᱽᱱᱟ ᱞᱮᱫ ᱛᱟᱦᱮᱸ ᱠᱟᱱᱟ, ᱡᱟᱦᱟᱸ ᱫᱚ ᱱᱚᱰᱮ ᱵᱟᱰᱟᱭ ᱧᱟᱢᱚᱜ ᱠᱟᱱᱟ ᱡᱮ ᱵᱟᱦᱟᱢᱩᱱᱤ ᱜᱮ ᱥᱮ ᱢᱮᱱᱫᱚ ᱦᱤᱨᱟᱹᱢᱩᱱᱤ ᱵᱚᱠᱚᱛ ᱠᱩᱲᱤ ᱜᱮ ᱥᱮ ᱩᱱᱤ ᱜᱮ ᱪᱤᱠᱟᱹᱭᱟ, ᱪᱷᱩᱴᱠᱤᱭᱟ ᱢᱮᱱᱛᱮ ᱠᱤᱱᱛᱩ ᱪᱤᱲᱤᱛᱚᱱ ᱫᱚᱭ ᱢᱚᱱᱮ ᱡᱚᱝ ᱠᱟᱱ ᱛᱟᱦᱮᱸ ᱠᱟᱱᱟ᱾ ᱦᱮᱸ, ᱛᱟᱨᱯᱚᱨᱮ ᱡᱟᱦᱟᱸᱭ ᱫᱚ ᱱᱚᱰᱮ ᱦᱤᱨᱟᱹᱢᱩᱱᱤ ᱟᱡ ᱟᱭᱳ ᱡᱟᱦᱟᱸ ᱫᱚ ᱟᱹᱠᱤᱱ ᱨᱮᱱ ᱦᱚᱯᱚᱱ ᱮᱨᱟ ᱡᱟᱶᱟᱭ ᱜᱚᱢᱠᱮ ᱧᱮᱞᱛᱮ ᱟᱹᱰᱤ ᱨᱟᱹᱥᱠᱟᱹᱭ ᱟᱴᱠᱟᱨ ᱠᱟᱫᱟ᱾ ᱟᱨ ᱚᱱᱟ ᱞᱮᱠᱟᱛᱮ ᱡᱟᱦᱟᱸ ᱫᱚ ᱪᱷᱮᱡ ᱵᱮᱡ ᱨᱟᱹᱥᱠᱟᱹ ᱥᱮ ᱟᱫᱚ ᱱᱚᱰᱮ ᱚᱱᱠᱟᱱᱟᱜ ᱢᱤᱫᱴᱟᱝ ᱪᱮᱫ ᱪᱮᱫ ᱵᱚᱱ ᱜᱷᱚᱴᱟᱜ ᱠᱟᱱᱟ, ᱚᱱᱟ ᱵᱚᱱ ᱧᱮᱞ ᱞᱮᱜᱮ, ᱦᱮᱸ ᱥᱮ᱾ ᱛᱟᱨᱯᱚᱨᱮ ᱞᱟᱹᱭ ᱪᱤᱞᱤ ᱡᱟᱶᱟᱭ ᱮᱸᱜᱟᱢ ᱟᱯᱚᱢ ᱫᱚ ᱪᱮᱫ ᱞᱮᱠᱟ ᱠᱤᱱ ᱛᱟᱦᱮᱸ ᱠᱟᱱᱟ? ᱦᱚᱯᱚᱱ ᱮᱨᱟᱢ ᱜᱮ ᱠᱩᱞᱤᱭᱮ ᱵᱮᱱ᱾ ᱠᱟᱹᱦᱤᱥᱟᱨ ᱞᱟᱸᱜᱟ ᱢᱚᱱᱮᱨᱮ ᱢᱚᱴᱟ ᱜᱮ ᱥᱟᱦᱮᱫ ᱟᱲᱟᱜ ᱠᱟᱛᱮ ᱪᱤᱲᱤᱛᱚᱱᱮ ᱞᱟᱹᱭ ᱠᱮᱫᱟ᱾ ᱛᱚ ᱱᱚᱰᱮ ᱡᱟᱦᱟᱸ ᱫᱚ ᱦᱟᱱᱦᱟᱨᱤᱧ ᱴᱷᱮᱱ ᱦᱮᱡ ᱠᱟᱛᱮ, ᱦᱟᱱᱦᱟᱨ ᱴᱷᱮᱱ ᱦᱮᱡ ᱠᱟᱛᱮ ᱡᱟᱦᱟᱸ ᱫᱚ ᱠᱩᱞᱤ ᱨᱚᱯᱚᱲ, ᱢᱮᱱᱫᱚ ᱡᱟᱶᱟᱭ ᱜᱚᱢᱠᱮᱭ ᱠᱩᱞᱤᱭᱮ ᱠᱟᱱᱟ ᱡᱮ ᱚᱲᱟᱜ ᱨᱮ ᱚᱠᱟ ᱞᱮᱠᱟᱱ ᱟᱡ ᱨᱮᱱ ᱟᱭᱳᱼᱵᱟᱵᱟ ᱛᱟᱠᱚ ᱢᱮᱱᱟᱜ ᱟᱠᱟᱫ ᱠᱚᱣᱟ᱾ ᱛᱚ ᱱᱚᱰᱮ ᱢᱤᱫᱴᱟᱝ ᱡᱟᱦᱟᱸ ᱫᱚ ᱪᱤᱲᱤᱛᱚᱱᱟᱜ ᱠᱟᱛᱷᱟ ᱨᱮ ᱢᱤᱫᱴᱟᱝ ᱟᱹᱰᱤ ᱦᱟᱢᱟᱞ ᱥᱟᱦᱮᱫ, ᱢᱮᱱᱫᱚ ᱦᱟᱢᱟᱞ ᱧᱚᱜ ᱠᱟᱛᱮᱫ ᱡᱟᱦᱟᱸ ᱫᱚᱭ ᱢᱮᱱ ᱠᱮᱫᱟ ᱡᱮ ᱟᱹᱵᱤᱱᱤᱡ ᱠᱩᱲᱤ ᱜᱤᱫᱽᱨᱟᱹ ᱜᱮ ᱠᱩᱞᱤᱭᱮ ᱵᱮᱱ ᱥᱮ ᱦᱚᱯᱚᱱ ᱮᱨᱟ ᱜᱮ ᱠᱩᱞᱤᱭᱮ ᱵᱮᱱ᱾ ᱦᱟᱱᱦᱟᱨ ᱛᱮᱫ ᱛᱩᱢᱵᱟ ᱛᱩᱨᱟᱹᱛ ᱮ ᱵᱩᱡᱽ ᱛᱤᱭᱳᱜ ᱠᱮᱫᱟ, ᱡᱟᱹᱱᱤᱡ ᱠᱷᱟᱹᱯᱟᱹᱨᱤ ᱠᱟᱛᱮ ᱠᱤᱱ ᱦᱮᱡ ᱟᱠᱟᱱᱟ᱾ ᱢᱮᱱᱠᱷᱟᱱ ᱚᱠᱚᱭ ᱥᱟᱶ? ᱚᱲᱟᱜ ᱨᱮᱢᱟ ᱵᱟᱹᱲᱛᱤ ᱦᱚᱲ ᱵᱟᱹᱱᱩᱜ ᱠᱚᱣᱟ, ᱛᱟᱦᱚᱞᱮ ᱟᱹᱠᱤᱱ ᱜᱮ ᱵᱟᱝ ᱠᱤᱱ ᱜᱟᱯᱟᱱ ᱠᱟᱱᱟ᱾ ᱦᱮᱸ ᱥᱮ, ᱱᱚᱰᱮ ᱛᱟᱦᱚᱞᱮ ᱡᱚᱠᱷᱚᱱ ᱚᱱᱠᱟᱱᱟᱜ ᱡᱟᱦᱟᱸ ᱫᱚ ᱪᱤᱲᱤᱛᱚᱱᱮ ᱨᱚᱲ ᱠᱮᱫᱟ, ᱦᱮᱸ, ᱡᱚᱠᱷᱚᱱᱮ ᱠᱩᱞᱤ ᱠᱮᱫᱮᱭᱟ, ᱦᱤᱨᱟᱹᱢᱩᱱᱤ ᱟᱡ ᱟᱭᱳ ᱛᱚᱠᱷᱚᱱ ᱛᱟᱦᱚᱞᱮ ᱱᱚᱝᱠᱟᱱᱟᱜ ᱡᱚᱠᱷᱚᱱᱮ ᱨᱚᱲ ᱠᱮᱫᱟ, ᱛᱚᱠᱷᱚᱱ ᱫᱚ ᱠᱤᱱᱛᱩ ᱢᱟᱱᱮ ᱟᱡ ᱟᱭᱳ ᱫᱚᱭ ᱵᱩᱡᱽ ᱛᱤᱭᱳᱜ ᱠᱟᱫᱟ ᱡᱮ ᱠᱷᱟᱹᱯᱟᱹᱨᱤ ᱠᱟᱛᱮ ᱠᱤᱱ ᱦᱮᱡ ᱟᱠᱟᱱᱟ ᱦᱚᱭᱛᱳ, ᱦᱮᱸ ᱥᱮ᱾ ᱛᱚ ᱱᱚᱰᱮ ᱦᱤᱨᱟᱹᱢᱩᱱᱤ ᱞᱟᱹᱭᱫᱟᱭ ᱡᱮ ᱟᱹᱠᱤᱱ ᱜᱮ, ᱥᱮ ᱚᱲᱟᱜ ᱨᱮᱛᱚ ᱚᱠᱚᱭ ᱦᱚᱲ ᱦᱚᱸ ᱵᱟᱹᱱᱩᱜ ᱟᱠᱟᱫ ᱠᱚᱣᱟ ᱟᱨ ᱟᱹᱠᱤᱱ ᱜᱮ ᱠᱟᱱᱟ ᱠᱤᱱ, ᱛᱟᱦᱚᱞᱮ ᱟᱹᱠᱤᱱ ᱜᱮ ᱢᱩᱫᱽ ᱨᱮᱜᱮ ᱡᱟᱦᱟᱱᱟᱜ ᱠᱷᱟᱹᱯᱟᱹᱨᱤ ᱫᱚ ᱦᱩᱭ ᱠᱟᱱᱟ, ᱦᱮᱸ ᱥᱮ᱾ ᱛᱟᱨᱯᱚᱨᱮ ᱪᱮᱫ ᱞᱮᱫᱟᱭ, ᱟᱹᱞᱤᱧ ᱫᱚ ᱥᱮᱛᱟᱜ ᱨᱮᱜᱮᱞᱤᱧ ᱪᱟᱞᱟᱜᱼᱟ, ᱦᱚᱯᱚᱱ ᱮᱨᱟᱢ ᱞᱤᱧ ᱟᱹᱜᱩ ᱥᱮᱴᱮᱨ ᱠᱟᱫᱮᱭᱟ, ᱛᱟᱦᱮᱸ ᱦᱟᱛᱟᱲᱚᱜᱼᱟᱭ᱾ ᱪᱮᱫᱟᱜ, ᱪᱮᱫ ᱪᱤᱠᱟᱹ ᱟᱠᱟᱱᱟ? ᱥᱤ ᱯᱩᱨᱩᱥ ᱚᱱᱠᱟ ᱫᱚᱠᱚ ᱠᱷᱟᱹᱯᱟᱹᱨᱤᱜ ᱜᱮᱭᱟ ᱚᱱᱟ ᱢᱮᱱᱛᱮ, ᱦᱮᱸ ᱥᱮ᱾ ᱦᱚᱯᱚᱱ ᱮᱨᱟᱢ ᱦᱚᱛᱮᱡ ᱛᱮ ᱩᱱᱟᱹᱜ ᱠᱟᱛᱷᱟ ᱫᱚ ᱚᱦᱚᱞᱤᱧ ᱟᱸᱡᱚᱢ ᱠᱮᱭᱟ, ᱱᱩᱭ ᱟᱛᱮᱫ ᱥᱚᱝᱥᱟᱨ ᱰᱮᱥ ᱰᱮᱥ ᱢᱮᱱ ᱢᱮᱱ ᱛᱮ ᱢᱮᱫ ᱫᱟᱜ ᱡᱚᱨᱚᱭᱮᱱ ᱛᱟᱭᱟ᱾ ᱠᱤᱫᱩᱵ ᱠᱟᱛᱮᱫ ᱠᱚ ᱜᱤᱛᱤᱡ ᱮᱱᱟ᱾ ᱢᱤᱫ ᱧᱤᱫᱟᱹ ᱞᱩᱠᱩᱫ ᱞᱩᱠᱩᱫ ᱠᱚ ᱛᱟᱦᱮᱸᱭᱮᱱᱟ᱾ ᱱᱚᱝᱠᱟ ᱫᱚᱥᱟ ᱨᱮ ᱚᱠᱚᱭ ᱦᱚᱸ ᱡᱟᱹᱱᱤᱡ ᱵᱟᱝ ᱠᱚ ᱡᱟᱹᱯᱤᱫ ᱫᱟᱲᱮᱭᱟᱫᱟ᱾ ᱦᱟᱱᱦᱟᱨ ᱛᱮᱫ ᱤᱨᱤᱞ ᱠᱩᱲᱤ ᱵᱟᱦᱟ ᱦᱚᱸ ᱵᱷᱟᱵᱽᱱᱟ ᱛᱮ ᱵᱚᱛᱚᱨ ᱛᱮ ᱢᱤᱫ ᱧᱤᱫᱟᱹ ᱛᱮᱜᱮ ᱨᱚᱦᱚᱲ ᱟᱠᱟᱱ ᱞᱮᱠᱟᱭ ᱧᱮᱞᱚᱜ ᱠᱟᱱᱟ᱾ ᱱᱚᱣᱟ ᱠᱟᱛᱷᱟ ᱵᱟᱰᱟᱭ ᱞᱮᱠᱷᱟᱱ ᱯᱟᱛᱷᱨᱟ ᱜᱷᱩᱴᱩ ᱟᱛᱳ ᱦᱚᱲ ᱦᱚᱸ ᱱᱟᱦᱟᱜ ᱪᱮᱫ ᱠᱚ ᱵᱩᱡᱟ? ᱛᱚ ᱱᱚᱰᱮ ᱫᱚ ᱡᱟᱦᱟᱸ ᱫᱚ ᱩᱭᱦᱟᱹᱨ ᱵᱷᱟᱵᱽᱱᱟ ᱠᱟᱱᱟ ᱡᱮ ᱯᱟᱛᱲᱟ ᱜᱷᱩᱴᱩ ᱟᱛᱳ ᱨᱮᱱ ᱦᱚᱲ ᱫᱚ ᱱᱚᱣᱟ ᱠᱟᱛᱷᱟ ᱦᱚᱭᱛᱳ ᱠᱚ ᱵᱟᱝ ᱠᱚ ᱵᱟᱰᱟᱭᱟ ᱡᱮ ᱪᱮᱫ ᱞᱟᱹᱜᱤᱫ ᱛᱮ ᱱᱚᱝᱠᱟᱱᱟᱜ ᱜᱷᱚᱴᱚᱱᱟ ᱥᱮ ᱦᱤᱨᱟᱹᱢᱩᱱᱤᱭᱟᱜ ᱜᱷᱟᱨᱚᱸᱡᱽ ᱨᱮ ᱥᱮ ᱦᱤᱨᱟᱹᱢᱩᱱᱤ ᱡᱟᱦᱟᱸ ᱨᱮᱠᱚ ᱜᱚᱝ ᱞᱮᱫᱮ ᱛᱟᱦᱮᱸ ᱠᱟᱱᱟ, ᱚᱱᱟ ᱟᱛᱳ ᱨᱮ ᱡᱟᱦᱟᱸ ᱜᱷᱚᱴᱚᱱᱟ ᱠᱟᱱᱟ, ᱦᱮᱸ ᱥᱮ, ᱡᱟᱦᱟᱸ ᱨᱮᱠᱚ ᱜᱚᱝ ᱞᱮᱫᱟ ᱢᱮᱱᱫᱚ ᱢᱟᱠᱚᱲ ᱠᱚᱪᱟ ᱟᱛᱳ ᱨᱮᱱᱟᱜ ᱡᱟᱦᱟᱸ ᱜᱷᱚᱴᱚᱱᱟ, ᱠᱤᱱᱛᱩ ᱚᱸᱰᱮ ᱫᱚ ᱠᱤᱱᱛᱩ ᱚᱸᱰᱮᱱᱟᱜ ᱟᱛᱳ ᱦᱚᱲ ᱫᱚ ᱡᱟᱦᱟᱸ ᱠᱚ ᱵᱟᱰᱟᱭ ᱠᱟᱫᱟ ᱥᱮ ᱠᱚ ᱵᱩᱡᱽ ᱛᱤᱭᱳᱜ ᱠᱟᱫᱟ ᱥᱮ ᱥᱩᱱᱩᱢ ᱠᱷᱟᱹᱲᱤ ᱠᱟᱛᱮ ᱡᱟᱦᱟᱸ ᱠᱚ ᱜᱚᱴᱟ ᱧᱟᱢ ᱠᱟᱫᱟ, ᱦᱮᱸ ᱥᱮ, ᱠᱤᱱᱛᱩ ᱚᱱᱠᱟ ᱠᱚ ᱠᱤᱱᱛᱩ ᱯᱟᱛᱲᱟ ᱜᱷᱩᱴᱩ ᱟᱛᱳ ᱨᱮᱫᱚ ᱠᱤᱱᱛᱩ ᱚᱱᱠᱟᱱᱟᱜ ᱠᱷᱚᱵᱚᱨ ᱫᱚ ᱠᱤᱱᱛᱩ ᱵᱟᱝ ᱠᱚ ᱵᱟᱰᱟᱭᱟ, ᱦᱮᱸ ᱥᱮ᱾ ᱛᱚ ᱚᱱᱟ ᱞᱮᱠᱟᱛᱮ ᱱᱚᱰᱮ ᱦᱤᱨᱟᱹᱢᱩᱱᱤ ᱟᱡ ᱟᱭᱳ ᱠᱤᱱᱛᱩ ᱩᱭᱦᱟᱹᱨ ᱵᱷᱟᱵᱽᱱᱟᱜ ᱠᱟᱱᱟᱭ ᱡᱮ ᱟᱞᱮ ᱦᱚᱸ ᱠᱤᱱᱛᱩ ᱛᱟᱦᱚᱞᱮ ᱢᱤᱫᱴᱟᱝ ᱡᱟᱦᱟᱸ ᱫᱚ ᱢᱤᱫᱴᱟᱝ ᱵᱮᱵᱟᱹᱲᱤᱡ ᱥᱮ ᱱᱚᱝᱠᱟᱱᱟᱜ ᱢᱤᱫᱴᱟᱝ ᱚᱵᱚᱥᱛᱷᱟ ᱥᱮ ᱯᱚᱨᱤᱥᱛᱷᱤᱛᱤ ᱥᱤᱪᱩᱭᱮᱥᱚᱱ ᱦᱩᱭ ᱫᱟᱲᱮᱭᱟᱜᱼᱟ ᱢᱮᱱᱫᱚ, ᱦᱮᱸ ᱥᱮ, ᱡᱮ ᱱᱚᱣᱟ ᱟᱛᱳ ᱨᱮᱱ ᱦᱚᱲ ᱦᱚᱸ ᱛᱟᱦᱚᱞᱮ ᱟᱞᱮ ᱢᱟᱱᱮ ᱱᱟᱯᱟᱭ ᱥᱮ ᱵᱟᱹᱲᱤᱡ, ᱱᱟᱯᱟᱭ ᱛᱮᱫᱚ ᱵᱟᱝ, ᱵᱟᱹᱲᱤᱡ ᱢᱮᱫ ᱛᱮᱜᱮ ᱠᱚ ᱧᱮᱞ ᱠᱚᱣᱟ ᱢᱮᱱᱛᱮ ᱱᱚᱝᱠᱟ ᱢᱤᱫᱴᱟᱝ ᱩᱭᱦᱟᱹᱨ ᱵᱷᱟᱵᱽᱱᱟ ᱥᱮ ᱟᱠᱚᱣᱟᱜ ᱛᱟᱭᱚᱢ ᱫᱟᱨᱟᱢ ᱨᱮᱱᱟᱜ ᱡᱟᱦᱟᱸ ᱦᱟᱞᱚᱛ, ᱚᱱᱟ ᱠᱤᱱᱛᱩᱭ ᱩᱭᱦᱟᱹᱨ ᱵᱷᱟᱵᱽᱱᱟᱭᱮᱫ ᱠᱟᱱᱟ᱾ ᱱᱚᱣᱟ ᱟᱛᱳ ᱨᱮᱦᱚᱸ ᱯᱟᱥᱮᱡ ᱟᱹᱞᱤᱧ ᱫᱚ ᱥᱮᱛᱟᱜ ᱜᱮᱞᱤᱧ ᱪᱟᱞᱟᱜ ᱠᱟᱱᱟ᱾ ᱦᱮᱸ, ᱪᱟᱞᱟᱜ ᱠᱷᱟᱱᱮᱢ ᱪᱟᱞᱟᱜ ᱜᱮᱭᱟ, ᱛᱮᱧᱟᱝ ᱵᱟᱹᱥᱭᱟᱹᱢ ᱠᱟᱛᱮᱫ ᱪᱟᱞᱟᱜᱼᱟ᱾ ᱵᱟᱝ, ᱵᱟᱝ, ᱵᱟᱹᱥᱭᱟᱹᱢ ᱫᱚ ᱵᱟᱹᱧ ᱛᱟᱺᱜᱤᱭᱮᱫᱟ, ᱱᱤᱛᱜᱤᱧ ᱪᱟᱞᱟᱜᱼᱟ, ᱢᱮᱱ ᱠᱟᱛᱮᱫ ᱜᱮ ᱫᱩᱲᱩᱵ ᱠᱷᱚᱱᱮ ᱵᱮᱨᱮᱫ ᱮᱱᱟ ᱟᱨ ᱩᱰᱩᱠ ᱩᱛᱟᱹᱨ ᱮᱱᱟᱭ ᱪᱤᱲᱤᱛᱚᱱ᱾ ᱦᱤᱨᱟᱹᱢᱩᱱᱤ ᱫᱚ ᱪᱚᱴ ᱯᱷᱮᱰ ᱮ ᱩᱭᱦᱟᱹᱨ ᱮᱫᱟ, ᱪᱮᱫ ᱫᱚ ᱪᱤᱠᱟᱹ ᱜᱚᱫ ᱮᱱᱟ? 7 ᱥᱮᱨᱢᱟ ᱨᱮᱭᱟᱜ ᱥᱟᱡᱟᱣ ᱥᱚᱝᱥᱟᱨ ᱛᱟᱦᱚᱞᱮ, ᱰᱚᱴ ᱰᱚᱴ, ᱛᱟᱦᱚᱞᱮ ᱡᱮ ᱩᱭᱦᱟᱹᱨᱮᱫ ᱠᱟᱱᱟᱭ, ᱢᱮᱱᱫᱚ ᱚᱱᱠᱟᱱᱟᱜ ᱠᱟᱛᱷᱟᱭ ᱥᱟᱦᱮᱫ ᱮᱫ ᱠᱟᱱᱟ, ᱡᱟᱦᱟᱸ ᱫᱚ, ᱦᱮᱸᱥᱮ᱾ ᱦᱟᱭ ᱨᱮ ᱠᱚᱲᱟ ᱦᱚᱯᱚᱱ ᱫᱚ ᱱᱩᱱᱟᱹᱜ ᱠᱚ ᱱᱤᱴᱷᱩᱨᱟ, ᱱᱩᱱᱟᱹᱜ ᱱᱤᱨᱢᱟᱭᱟ᱾ ᱟᱡ ᱟᱭᱳ ᱦᱚᱸ ᱢᱤᱫ ᱧᱤᱫᱟᱹ ᱢᱮᱫ ᱫᱟᱜ ᱮ ᱡᱚᱨᱚ ᱟᱠᱟᱫᱟ᱾ ᱵᱟᱵᱟᱨ ᱜᱚᱴᱮᱱ ᱠᱩᱲᱤ ᱜᱤᱫᱽᱨᱟᱹ ᱟᱡ ᱴᱷᱮᱱ ᱠᱤᱱ ᱛᱟᱦᱮᱸᱭᱮᱱᱟ᱾ ᱟᱛᱳ ᱦᱚᱲ ᱥᱟᱱᱟᱢ ᱠᱚ ᱦᱤᱨᱠᱟᱹ ᱟᱠᱚᱣᱟ, ᱥᱚᱨᱟ ᱵᱚᱨᱟ ᱵᱟᱝ ᱠᱚ ᱫᱚᱦᱚᱭᱟ᱾ ᱱᱚᱰᱮ ᱦᱚᱸ ᱡᱩᱫᱤ ᱚᱱᱠᱟ ᱦᱩᱭ ᱞᱮᱱᱠᱷᱟᱱ ᱵᱟᱦᱟ ᱦᱚᱸ ᱛᱟᱦᱚᱞᱮᱭ ᱵᱚᱫᱱᱟᱢᱚᱜᱼᱟ᱾ ᱮᱠᱮ ᱛᱚ ᱠᱚᱲᱟ ᱦᱚᱯᱚᱱ ᱥᱚᱝᱥᱟᱨ ᱨᱮ ᱵᱟᱹᱱᱩᱜ ᱠᱚᱣᱟ, ᱱᱟᱦᱟᱪᱟᱨ ᱥᱟᱥᱮᱛ ᱦᱩᱭ ᱞᱮᱱᱠᱷᱟᱱ ᱚᱠᱚᱭᱮ ᱛᱮᱸᱜᱳ ᱫᱟᱨᱟᱢᱟ? ᱱᱩᱭ ᱠᱷᱟᱹᱞᱤ ᱰᱷᱩᱠᱱᱤ ᱦᱤᱨᱟᱹ ᱦᱚᱛᱮᱡ ᱛᱮ, ᱦᱮᱸᱥᱮ᱾ ᱱᱚᱰᱮ ᱦᱚᱸ ᱠᱤᱱᱛᱩ ᱡᱟᱦᱟᱸ ᱫᱚ ᱦᱤᱨᱟᱹᱢᱩᱱᱤ ᱪᱮᱛᱟᱱ ᱨᱮ ᱟᱡ ᱟᱭᱳᱣᱟᱜ ᱡᱟᱦᱟᱸ ᱢᱤᱫᱴᱟᱝ ᱵᱟᱹᱲᱤᱡ ᱩᱭᱦᱟᱹᱨ ᱵᱷᱟᱵᱽᱱᱟ ᱥᱮ ᱱᱩᱭ ᱦᱚᱛᱮᱡ ᱛᱮᱜᱮ ᱱᱚᱝᱠᱟᱱᱟᱜ ᱟᱭᱟᱜ ᱡᱟᱦᱟᱸ ᱫᱚ ᱡᱩᱫᱤ ᱱᱚᱣᱟ ᱯᱟᱛᱨᱟᱠᱩᱴᱩ ᱟᱛᱳ ᱦᱚᱲ ᱠᱚ ᱵᱩᱡᱽ ᱫᱟᱲᱮᱭᱟᱜᱼᱟ ᱡᱮ ᱦᱤᱨᱟᱹᱢᱩᱱᱤᱭᱟᱜ ᱱᱚᱝᱠᱟᱱᱟᱜ ᱜᱷᱚᱴᱚᱱᱟ ᱥᱮ ᱱᱚᱣᱟ ᱠᱟᱛᱷᱟ ᱠᱚ, ᱦᱮᱸᱥᱮ, ᱟᱨ ᱱᱚᱣᱟ ᱫᱚ ᱠᱤᱱᱛᱩ ᱵᱟᱝ ᱩᱠᱩᱱᱟ, ᱢᱤᱫ ᱫᱤᱱ ᱵᱟᱝ ᱢᱤᱫ ᱫᱤᱱ ᱵᱟᱰᱟᱭᱚᱜᱼᱟ᱾ ᱛᱚ ᱚᱱᱟ ᱞᱮᱠᱟᱛᱮ ᱡᱟᱦᱟᱸ ᱫᱚ ᱦᱤᱨᱟᱹᱢᱩᱱᱤ ᱟᱡ ᱟᱭᱳᱭ ᱩᱭᱦᱟᱹᱨ ᱵᱷᱟᱵᱽᱱᱟᱭᱮᱫ ᱠᱟᱱᱟ ᱡᱮ ᱱᱚᱰᱮ ᱫᱚ ᱦᱚᱭᱛᱳ ᱛᱮᱦᱮᱧ ᱡᱟᱶᱟᱭ ᱜᱚᱢᱠᱮ ᱥᱮ ᱦᱤᱨᱟᱹᱢᱩᱱᱤ ᱟᱠᱚ ᱟᱹᱜᱩ ᱦᱚᱴᱚ ᱠᱟᱫᱮᱭᱟ, ᱦᱮᱸ, ᱱᱚᱰᱮ ᱢᱟᱱᱮ ᱟᱛᱳ ᱨᱮ ᱤᱧ ᱮᱠᱞᱟ ᱵᱟᱨᱭᱟ ᱠᱩᱲᱤ ᱜᱤᱫᱽᱨᱟᱹ ᱟᱛᱮᱫ ᱛᱟᱦᱮᱱ, ᱮᱵᱚᱝ ᱡᱩᱫᱤ ᱟᱛᱳ ᱨᱮᱱ ᱦᱚᱲ ᱠᱚ ᱵᱩᱡᱟ, ᱛᱟᱦᱚᱞᱮ ᱱᱩᱠᱩ ᱟᱞᱮ ᱥᱟᱶ ᱢᱩᱫᱽᱨᱮ ᱡᱟᱦᱟᱸ ᱨᱚᱲ ᱨᱚᱯᱚᱲ ᱥᱮ ᱡᱟᱦᱟᱸ ᱥᱟᱹᱜᱟᱹᱭ ᱟᱛᱳ ᱠᱷᱚᱱ ᱪᱷᱟᱰᱟᱜ ᱦᱩᱭᱩᱜᱼᱟ, ᱦᱮᱸ, ᱟᱨ ᱥᱚᱨᱟ ᱵᱚᱨᱟ ᱵᱟᱝ ᱠᱚ ᱫᱚᱦᱚᱭᱟ, ᱮᱵᱚᱝ ᱚᱱᱠᱟ ᱞᱮᱠᱟᱛᱮ ᱡᱟᱦᱟᱸ ᱢᱤᱫᱴᱟᱝ ᱵᱚᱛᱚᱨ ᱨᱮᱱᱟᱜ ᱟᱦᱞᱟ ᱠᱤᱱᱛᱩ ᱱᱚᱰᱮ ᱦᱤᱨᱟᱹᱢᱩᱱᱤ ᱟᱡ ᱟᱭᱳᱭ ᱧᱮᱞ ᱫᱟᱲᱮᱭᱟᱜ ᱠᱟᱱᱟ᱾ ᱛᱚ ᱚᱱᱟ ᱞᱮᱠᱟᱛᱮ ᱪᱮᱫ ᱮ ᱪᱤᱠᱟᱹᱭᱟ, ᱮᱵᱚᱝ ᱟᱹᱰᱤ ᱫᱩᱠ ᱨᱮᱱᱟᱜ ᱠᱟᱛᱷᱟ ᱥᱮ ᱠᱚᱥᱴᱚ ᱨᱮᱱᱟᱜ ᱥᱮ ᱚᱱᱠᱟᱱᱟᱜ ᱫᱚᱥᱟ ᱦᱩᱭ ᱫᱟᱲᱮᱭᱟᱛᱟ ᱠᱚᱣᱟ, ᱚᱱᱟ ᱦᱚᱸᱭ ᱞᱟᱹᱭᱮᱫ ᱠᱟᱱᱟ᱾ ᱮᱵᱚᱝ ᱫᱟᱫᱟ ᱱᱚᱰᱮ ᱨᱤᱱᱤᱡ ᱡᱟᱦᱟᱸ ᱫᱳᱥ ᱫᱚ, ᱫᱳᱥᱤ ᱫᱚ ᱢᱮᱱᱛᱮ ᱡᱟᱦᱟᱸ ᱫᱚ ᱱᱚᱰᱮ ᱫᱚ ᱠᱤᱱᱛᱩ ᱦᱤᱨᱟᱹᱢᱩᱱᱤ ᱜᱮ ᱟᱡ ᱟᱭᱳ ᱴᱷᱮᱱ ᱦᱚᱸᱭ ᱫᱳᱥᱤ ᱞᱮᱠᱟᱛᱮᱭ ᱫᱳᱥᱤᱜ ᱠᱟᱱᱟ, ᱦᱮᱸᱥᱮ᱾ ᱛᱟᱯᱚᱨᱮ ᱪᱮᱫ ᱞᱮᱫᱟᱭ? ᱢᱤᱫ ᱥᱮᱨᱢᱟ ᱦᱩᱭᱮᱱᱟ, ᱪᱤᱲᱤᱛᱚᱱ ᱫᱚ ᱦᱤᱨᱟᱹ ᱯᱟᱸᱡᱟ ᱵᱟᱭ ᱧᱩᱢ ᱞᱮᱫᱟ᱾ ᱦᱟᱱᱦᱟᱨ ᱛᱮᱫ ᱟᱭᱢᱟ ᱫᱷᱟᱣ ᱠᱟᱛᱷᱟᱭ ᱠᱳᱞ ᱞᱮᱫ ᱜᱮᱭᱟ ᱡᱟᱶᱟᱭ ᱜᱚᱢᱠᱮ ᱴᱷᱮᱱ, ᱢᱮᱱᱠᱷᱟᱱ ᱵᱟᱝ ᱜᱚᱨᱚᱡᱽ ᱜᱮ ᱵᱟᱹᱱᱩᱜ ᱪᱤᱲᱤᱛᱚᱱᱟᱜ᱾ ᱦᱮᱸ, ᱱᱚᱰᱮ ᱡᱟᱦᱟᱸ ᱵᱚᱱ ᱧᱮᱞᱚᱜ ᱠᱟᱱᱟ ᱡᱮ ᱵᱟᱹᱭ ᱵᱟᱹᱭᱛᱮ ᱡᱟᱦᱟᱸᱭ ᱞᱟᱹᱭ ᱞᱮᱫᱟ ᱠᱤᱱᱛᱩᱧ ᱤᱫᱤ ᱢᱮᱭᱟ, ᱠᱤᱱᱛᱩ ᱱᱚᱰᱮ ᱠᱤᱱᱛᱩ ᱱᱚᱣᱟ ᱦᱚᱸ ᱠᱟᱱᱟ ᱪᱤᱠᱟᱹ ᱡᱮ ᱵᱟᱝ, ᱠᱤᱱᱛᱩ ᱢᱤᱫ ᱥᱮᱨᱢᱟ ᱦᱩᱭᱮᱱ ᱨᱮᱦᱚᱸ ᱠᱤᱱᱛᱩ ᱪᱤᱲᱤᱛᱚᱱ ᱫᱚ ᱠᱤᱱᱛᱩ ᱦᱤᱨᱟᱹᱢᱩᱱᱤ ᱤᱫᱤ ᱵᱟᱭ ᱥᱮᱴᱮᱨ ᱟᱠᱟᱱᱟ ᱥᱮ ᱵᱟᱭ ᱦᱮᱡ ᱟᱠᱟᱱᱟ᱾ ᱠᱤᱱᱛᱩ ᱱᱚᱰᱮ ᱦᱤᱨᱟᱹᱢᱩᱱᱤ ᱟᱡ ᱟᱭᱳ ᱠᱤᱱᱛᱩ ᱟᱭᱢᱟ ᱫᱷᱟᱣ ᱡᱟᱦᱟᱸ ᱠᱟᱛᱷᱟ ᱦᱚᱲᱟᱜ ᱠᱟᱛᱷᱟ ᱛᱮ ᱠᱳᱞ ᱞᱮᱫ ᱛᱟᱦᱮᱸ ᱠᱟᱱᱟ, ᱠᱤᱱᱛᱩ ᱠᱳᱱᱳ ᱠᱷᱚᱵᱚᱨ ᱜᱮ ᱵᱟᱝ ᱧᱟᱢ ᱠᱟᱱᱟ᱾ ᱮᱱᱛᱮ ᱦᱤᱨᱟᱹᱢᱩᱱᱤ ᱟᱹᱜᱩ ᱠᱟᱛᱮᱫ ᱟᱨᱦᱚᱸᱭ ᱠᱟᱹᱭ ᱡᱚᱝ ᱞᱟᱹᱜᱤᱫ ᱦᱟᱱᱦᱟᱨ ᱛᱮᱫ ᱦᱚᱸᱭ ᱵᱟᱰᱟᱭ ᱧᱟᱢ ᱠᱮᱫᱟ, ᱡᱟᱹᱱᱤᱡ ᱡᱟᱶᱟᱭ ᱜᱚᱢᱠᱮ ᱫᱚ ᱵᱟᱭ ᱦᱤᱡᱩᱜᱼᱟ᱾ ᱟᱡᱛᱮ ᱦᱚᱯᱚᱱ ᱮᱨᱟ ᱤᱫᱤ ᱥᱮᱴᱮᱨ ᱠᱟᱭ ᱦᱚᱸ ᱵᱟᱭ ᱥᱟᱦᱚᱥ ᱮᱫᱟ᱾ ᱟᱡ ᱦᱚᱸᱛᱚ ᱨᱟᱺᱰᱤ ᱦᱚᱲ, ᱟᱛᱳ ᱦᱚᱲ ᱠᱚ ᱢᱮᱱ ᱵᱚᱛᱮᱡᱟ, ᱡᱷᱟᱲ ᱜᱮ ᱚᱱᱠᱟᱱ ᱜᱮ ᱠᱷᱟᱱ, ᱦᱮᱸᱥᱮ᱾ ᱛᱟᱦᱚᱞᱮ ᱡᱟᱦᱟᱸ ᱫᱚ ᱠᱟᱛᱷᱟ ᱱᱚᱰᱮ ᱧᱮᱞᱚᱜ ᱠᱟᱱᱟ ᱡᱮ ᱟᱡ ᱟᱭᱳ ᱦᱚᱸ ᱡᱮᱦᱮᱛᱩ ᱨᱟᱺᱰᱤ ᱜᱮ ᱠᱟᱱᱟᱭ, ᱛᱟᱦᱚᱞᱮ ᱱᱚᱰᱮ ᱵᱟᱨᱭᱟ, ᱛᱟᱦᱚᱞᱮ ᱡᱩᱫᱤ ᱟᱡ ᱦᱚᱸ ᱵᱟᱭ ᱥᱟᱦᱚᱥ ᱧᱟᱢ ᱮᱫᱟ ᱡᱮ ᱦᱤᱨᱟᱹᱢᱩᱱᱤ ᱪᱤᱲᱤᱛᱚᱱ ᱴᱷᱮᱱᱮ ᱤᱫᱤ ᱦᱚᱴᱚ ᱠᱟᱭᱟ, ᱛᱟᱦᱚᱞᱮ ᱦᱚᱸᱜᱼᱚᱭ ᱡᱮ ᱢᱤᱫᱴᱟᱝ ᱟᱡ ᱦᱚᱸᱠᱚ ᱢᱤᱫᱴᱟᱝ ᱠᱚ ᱪᱤᱠᱟᱹᱭᱟ ᱡᱮ ᱨᱚᱲ ᱵᱟᱹᱲᱤᱡᱮᱭᱟ ᱠᱚ, ᱦᱮᱸ, ᱡᱮ ᱡᱩᱫᱤ ᱡᱷᱟᱲ ᱢᱮᱱᱛᱮ ᱫᱚ ᱛᱟᱦᱚᱞᱮ ᱱᱚᱝᱠᱟᱱᱟᱜ ᱡᱟᱦᱟᱸ ᱠᱟᱛᱷᱟ ᱠᱤᱱᱛᱩ ᱡᱮ ᱡᱷᱟᱲ ᱜᱮ ᱚᱱᱠᱟᱱ ᱜᱮ ᱠᱷᱟᱱ ᱫᱚ, ᱢᱮᱱᱫᱚ ᱟᱡ ᱟᱭᱳᱣᱟᱜ ᱡᱟᱦᱟᱸ ᱪᱩᱨᱤᱛ ᱥᱮ ᱟᱡ ᱟᱭᱳᱣᱟᱜ ᱡᱟᱦᱟᱸ ᱱᱤᱛᱚᱜ ᱚᱵᱚᱥᱛᱟ, ᱦᱮᱸ ᱥᱮ, ᱟᱡ ᱨᱮᱱ ᱡᱟᱶᱟᱭ ᱢᱮᱱᱫᱚ, ᱦᱮᱸ, ᱱᱚᱝᱠᱟ ᱦᱚᱭᱛᱳ, ᱛᱟᱨ ᱢᱟᱱᱮ ᱫᱚ ᱦᱩᱭᱩᱜ ᱠᱟᱱᱟ ᱡᱮ ᱟᱡ ᱜᱚᱜᱚ ᱜᱮ ᱱᱚᱝᱠᱟᱱᱟᱭ ᱥᱮ ᱩᱱᱤ ᱴᱷᱮᱱ ᱠᱷᱚᱱ ᱜᱮ ᱡᱟᱦᱟᱸ ᱫᱚ ᱦᱤᱨᱟᱹᱢᱩᱱᱤ ᱥᱮᱬᱟ ᱟᱠᱟᱫᱟᱭ ᱢᱮᱱᱛᱮ, ᱥᱮ ᱱᱚᱝᱠᱟ ᱠᱚ ᱨᱚᱲᱮᱭᱟ ᱢᱮᱱᱛᱮ, ᱚᱱᱟ ᱞᱮᱠᱟ ᱛᱮᱦᱚᱸ ᱠᱤᱱᱛᱩ ᱚᱱᱠᱟᱱᱟᱜ ᱥᱟᱦᱚᱥ ᱠᱤᱱᱛᱩ ᱱᱚᱰᱮ ᱦᱤᱨᱟᱹᱢᱩᱱᱤ ᱟᱡ ᱟᱭᱳ ᱵᱟᱭ ᱧᱟᱢᱮᱫ ᱠᱟᱱᱟ᱾ ᱛᱟᱦᱚᱞᱮ ᱪᱮᱫ ᱮ ᱪᱤᱠᱟᱹᱭᱟ ᱱᱚᱣᱟ ᱢᱤᱫᱴᱟᱝ ᱜᱟᱹᱦᱤᱨ ᱩᱭᱦᱟᱹᱨ ᱵᱷᱟᱵᱽᱱᱟ ᱛᱮ? ᱛᱟᱨᱯᱚᱨᱮ ᱯᱚᱨᱚᱵᱚᱨᱛᱤ ᱪᱮᱫ ᱵᱚᱱ ᱧᱟᱢᱟ? ᱡᱮ ᱱᱚᱰᱮ ᱦᱚᱸ ᱟᱛᱳ ᱦᱚᱲ ᱠᱚ ᱵᱩᱡᱽ ᱛᱤᱭᱳᱜ ᱠᱮᱫᱟ, ᱦᱮᱸ ᱥᱮ, ᱡᱟᱦᱟᱸ ᱫᱚ ᱚᱱᱟ ᱫᱚ ᱢᱮᱱᱫᱚ ᱵᱟᱝ ᱩᱠᱩᱱᱟ, ᱦᱮᱸ ᱥᱮ, ᱟᱛᱳ ᱦᱚᱲ ᱚᱱᱟ ᱫᱚ ᱥᱚᱸᱜᱮ ᱥᱚᱸᱜᱮ ᱜᱮ ᱚᱱᱠᱟᱱᱟᱜ ᱠᱟᱛᱷᱟ ᱠᱚᱫᱚ ᱢᱤᱫ ᱴᱷᱮᱱ ᱠᱷᱚᱱ ᱢᱟᱱᱮ ᱦᱚᱭᱛᱮ ᱚᱴᱟᱝ ᱞᱮᱠᱟ ᱪᱟᱞᱟᱜ ᱠᱟᱱᱟ᱾ ᱱᱚᱰᱮ ᱟᱛᱳ ᱦᱚᱲ ᱠᱚ ᱵᱩᱡᱽ ᱛᱤᱭᱳᱜ ᱠᱮᱫᱟ, ᱪᱮᱫᱟᱜ ᱦᱤᱨᱟᱹ ᱫᱚ ᱵᱟᱝ ᱠᱚ ᱤᱫᱤ ᱨᱩᱣᱟᱹᱲ ᱠᱟᱱᱟ, ᱪᱮᱫᱟᱜ ᱡᱟᱶᱟᱭ ᱛᱮᱫ ᱤᱫᱤ ᱵᱟᱭ ᱦᱤᱡᱩᱜ ᱠᱟᱱᱟ᱾ ᱟᱭᱢᱟ ᱦᱚᱲᱟᱜ ᱟᱭᱢᱟ ᱞᱮᱠᱟ ᱥᱚᱱᱫᱮᱦᱚ ᱢᱮᱱᱟᱜ ᱠᱷᱟᱱ ᱠᱟᱛᱷᱟ ᱠᱚ ᱩᱠᱩ ᱛᱟᱦᱮᱱᱟ᱾ ᱢᱚᱱᱮᱨᱮ ᱫᱷᱤᱨᱯᱩᱨ ᱟᱹᱭᱠᱟᱹᱣ ᱞᱟᱹᱜᱤᱫ ᱟᱛᱳ ᱦᱚᱲᱟᱜ ᱚᱠᱛᱟ ᱪᱤᱠᱟᱹᱨᱤ ᱠᱷᱟᱱ ᱫᱟᱱᱟᱝ ᱨᱮ ᱥᱟᱦᱟ ᱦᱟᱛᱟᱲ ᱞᱟᱹᱜᱤᱫ ᱚᱲᱟᱜ ᱫᱩᱣᱟᱹᱨ ᱥᱤᱧ ᱠᱟᱛᱮᱫ ᱱᱟᱢᱟᱞ ᱠᱚ ᱢᱚᱦᱰᱟᱣ ᱮᱱᱟ ᱮᱸᱜᱟ ᱦᱚᱱ, ᱦᱮᱸᱥᱮ᱾ ᱡᱟᱦᱟᱸ ᱫᱚ ᱱᱚᱰᱮ ᱠᱤᱱᱛᱩ ᱪᱤᱠᱟᱹᱜ ᱠᱟᱱᱟ ᱡᱮ ᱚᱸᱰᱮ ᱠᱚ ᱥᱟᱱᱟᱢ ᱪᱤᱠᱟᱹᱭᱮᱱᱟ ᱠᱚ, ᱦᱤᱨᱟᱹᱢᱩᱱᱤ ᱟᱡ ᱟᱭᱳ ᱟᱨ ᱵᱟᱦᱟᱢᱩᱱᱤ ᱛᱟᱠᱚ ᱪᱤᱠᱟᱹ ᱱᱟᱢᱟᱞ ᱠᱚ ᱢᱚᱦᱰᱟᱭᱮᱱᱟ᱾ ᱡᱮᱦᱮᱛᱩ ᱚᱱᱠᱟᱱᱟᱜ ᱜᱷᱚᱴᱚᱱᱟ ᱟᱠᱚᱣᱟᱜ ᱯᱟᱛᱷᱨᱟᱜᱷᱩᱴᱩ ᱟᱛᱳ ᱨᱮᱦᱚᱸ ᱠᱚ ᱵᱩᱡᱽ ᱠᱮᱫ ᱠᱚᱣᱟ ᱥᱮ ᱠᱚ ᱵᱩᱡᱽ ᱠᱮᱫᱟ ᱡᱮ ᱪᱮᱫᱟᱜ ᱦᱤᱨᱟᱹᱢᱩᱱᱤ ᱫᱚ ᱠᱤᱱᱛᱩ ᱵᱟᱠᱚ ᱤᱫᱤ ᱞᱮᱫᱮᱭᱟ᱾ ᱦᱮᱸ, ᱟᱹᱜᱩ ᱦᱚᱴᱚ ᱦᱮᱡ ᱞᱮᱱᱟ ᱡᱟᱶᱟᱭ, ᱟᱹᱜᱩ ᱦᱚᱴᱚ ᱠᱟᱛᱮ ᱟᱫᱚ ᱪᱮᱫᱟᱜ ᱵᱟᱭ ᱤᱫᱤ ᱨᱩᱣᱟᱹᱲᱮ ᱠᱟᱱᱟ᱾ ᱛᱚ ᱚᱱᱟ ᱞᱮᱠᱟᱛᱮ ᱜᱚᱴᱟ ᱠᱷᱚᱵᱚᱨ ᱪᱟᱯᱟᱴᱟᱣ ᱮᱱᱟ ᱥᱮ ᱯᱟᱥᱱᱟᱣ ᱮᱱᱟ᱾ ᱛᱚ ᱚᱱᱟ ᱞᱮᱠᱟᱛᱮ ᱠᱤᱱᱛᱩ ᱟᱫᱚ ᱩᱱᱠᱩ ᱫᱚ ᱚᱱᱟ ᱡᱟᱦᱟᱸ ᱚᱸᱰᱮ ᱵᱟᱠᱚ ᱛᱟᱦᱮᱸ ᱫᱟᱲᱮᱭᱟᱫᱟ ᱥᱮ ᱚᱱᱟ ᱠᱷᱚᱱ ᱯᱟᱨᱟᱝᱜᱚᱛ ᱧᱟᱢ ᱞᱟᱹᱜᱤᱫ ᱛᱮ ᱡᱟᱦᱟᱸ ᱫᱚ ᱟᱠᱚ ᱠᱚ ᱢᱚᱱᱮᱨᱮ ᱚᱱᱠᱟᱱᱟᱜ ᱠᱟᱛᱷᱟ ᱠᱚ ᱜᱚᱴᱟ ᱠᱮᱫᱟ, ᱚᱱᱟ ᱫᱚ ᱦᱩᱭᱩᱜ ᱠᱟᱱᱟ ᱱᱟᱢᱟᱞ ᱛᱮᱠᱚ ᱢᱚᱦᱰᱟᱣᱱᱟ ᱟᱠᱚ ᱯᱮᱱᱮ ᱦᱚᱲ ᱢᱮᱱᱫᱚ ᱯᱮᱭᱟ ᱛᱤᱨᱞᱟᱹ ᱪᱩᱨᱤᱛ ᱢᱮᱱᱫᱚ ᱦᱤᱨᱟᱹᱢᱩᱱᱤ, ᱦᱤᱨᱟᱹᱢᱩᱱᱤ ᱟᱡ ᱟᱭᱳ ᱟᱨ ᱵᱟᱦᱟᱢᱩᱱᱤ, ᱦᱤᱨᱟᱹᱢᱩᱱᱤ ᱨᱮᱱ ᱵᱚᱠᱚᱛ ᱠᱩᱲᱤ, ᱦᱮᱸ ᱥᱮ᱾ ᱛᱚ ᱱᱚᱝᱠᱟ ᱞᱮᱠᱟᱛᱮ ᱱᱚᱰᱮ ᱡᱟᱦᱟᱸ ᱩᱱᱠᱩ ᱫᱚ ᱱᱟᱢᱟᱞ ᱠᱚ ᱪᱟᱞᱟᱣ ᱮᱱᱟ, ᱛᱟᱦᱚᱞᱮ ᱦᱮᱸ, ᱤᱱᱟᱹ ᱯᱚᱨᱮ ᱪᱮᱫ ᱞᱮᱠᱟ 2 ᱥᱮᱨᱢᱟ ᱛᱟᱭᱚᱢ, 2 ᱥᱮᱨᱢᱟ ᱛᱟᱭᱚᱢ ᱢᱚᱛᱷᱚᱱ ᱚᱲᱟᱜ ᱮ ᱦᱮᱡ ᱟᱠᱟᱱ ᱛᱮᱭ ᱵᱟᱭ ᱧᱟᱢ ᱠᱮᱫᱟ ᱵᱟᱝᱢᱟ ᱪᱤᱲᱤᱛᱚᱱ ᱫᱚ ᱦᱤᱨᱟᱹᱭ ᱵᱟᱹᱜᱤ ᱟᱠᱟᱫᱮᱭᱟ᱾ ᱟᱡ ᱫᱚ ᱦᱤᱨᱟᱹ ᱫᱚ ᱠᱟᱛᱷᱟᱡ ᱮ ᱰᱟᱹᱱ ᱜᱮᱭᱟ, ᱚᱱᱟ ᱦᱚᱛᱮᱡ ᱛᱮᱜᱮ ᱪᱤᱲᱤᱛᱚᱱᱮ ᱢᱮᱛᱟᱫᱮ ᱛᱟᱦᱮᱸ, ᱟᱢ ᱩᱨᱞᱩ ᱫᱚ ᱟᱹᱠᱤᱞ ᱜᱮ ᱵᱟᱝ ᱵᱟᱹᱭᱥᱟᱹᱣᱟᱫ ᱢᱮᱭᱟ᱾ ᱡᱟᱦᱟᱱ ᱡᱚᱠᱷᱟᱱ ᱚᱱᱚᱞᱤᱭᱟᱹ ᱠᱚ ᱟᱸᱫᱷᱟ ᱯᱟᱹᱛᱭᱟᱹᱣ ᱵᱤᱨᱩᱫᱽ ᱨᱮᱠᱚ ᱞᱟᱹᱲᱦᱟᱹᱭ ᱠᱟᱱᱟ, ᱥᱚᱢᱟᱡᱽ ᱥᱩᱥᱟᱹᱨᱤᱭᱟᱹ ᱠᱚ ᱚᱱᱚᱞᱤᱭᱟᱹ ᱠᱚᱠᱚ ᱜᱚᱲᱚ ᱟᱠᱚ ᱠᱟᱱᱟ, ᱦᱮᱸ, ᱩᱱ ᱡᱚᱠᱷᱚᱱ ᱟᱢ ᱫᱚ ᱵᱟᱹᱦᱩᱢ ᱵᱟᱹᱜᱤᱭᱮ ᱠᱟᱱᱟ, ᱜᱟᱯᱟ ᱜᱮ ᱪᱟᱞᱟᱣ ᱠᱟᱛᱮᱫ ᱟᱹᱜᱩᱭᱮᱢ᱾ ᱪᱤᱲᱤᱛᱚᱱ ᱦᱚᱸ ᱢᱚᱛᱷᱚᱱᱟᱜ ᱵᱩᱡᱷᱟᱹᱣ ᱛᱮᱭ ᱵᱩᱡᱷᱟᱹᱣ ᱞᱮᱱ ᱜᱮᱭᱟ, ᱟᱨᱮ ᱢᱮᱱ ᱠᱚᱴᱮᱡ ᱠᱟᱛᱮᱫ, ᱦᱮᱸᱥᱮ, ᱢᱚᱱᱮ ᱠᱮᱴᱮᱡ ᱠᱟᱛᱮᱫ, ᱢᱮᱱ ᱠᱟᱛᱮᱫ ᱫᱚ ᱵᱟᱝ, ᱢᱚᱱᱮ ᱠᱮᱴᱮᱡ ᱠᱟᱛᱮᱫ ᱪᱤᱠᱟᱹ ᱟᱹᱜᱩ ᱨᱩᱣᱟᱹᱲ ᱞᱟᱹᱜᱤᱫ ᱮ ᱪᱟᱞᱟᱣ ᱞᱮᱱ ᱜᱮᱭᱟ᱾ ᱢᱮᱱᱠᱷᱟᱱ ᱵᱟᱰᱟᱭ ᱧᱟᱢ ᱠᱮᱫᱟᱭ ᱵᱟᱝᱢᱟ ᱢᱤᱫ ᱦᱚᱯᱛᱟ ᱯᱟᱹᱦᱤᱞ ᱜᱮ ᱱᱟᱢᱟᱞ ᱧᱩᱛᱩᱢ ᱠᱟᱛᱮ ᱚᱲᱟᱜ ᱠᱷᱚᱱ ᱠᱚ ᱩᱰᱩᱠ ᱟᱠᱟᱱᱟ᱾ ᱚᱠᱟ ᱨᱮᱪᱚᱝ ᱛᱤᱥ ᱠᱚ ᱨᱩᱣᱟᱹᱲᱟ ᱵᱟᱝ ᱠᱚ ᱞᱟᱹᱭ ᱠᱮ᱾ ᱛᱟᱦᱚᱞᱮ ᱠᱤ ᱱᱚᱝᱠᱟ ᱜᱮ ᱦᱤᱨᱟᱹᱢᱩᱱᱤ ᱞᱮᱠᱟᱱ ᱥᱟᱭ ᱥᱟᱭ ᱵᱟᱹᱦᱩᱲᱤᱭᱟᱹ ᱫᱚᱠᱚ ᱵᱮᱴᱩᱣᱟᱜᱼᱟ? ᱛᱟᱦᱚᱞᱮ ᱱᱚᱰᱮ ᱡᱟᱦᱟᱸ ᱢᱩᱪᱟᱹᱫ ᱨᱮᱵᱚᱱ ᱧᱟᱢ ᱠᱮᱫᱟ, ᱢᱮᱱᱫᱚ ᱠᱟᱹᱦᱱᱤ ᱨᱮᱱᱟᱜ ᱡᱟᱦᱟᱸ ᱧᱩᱛᱩᱢ ᱵᱮᱴᱩᱣᱟᱜ ᱢᱮᱱᱫᱚ ᱪᱮᱫ ᱠᱟᱱᱟ, ᱦᱮᱸᱥᱮ? ᱛᱚ ᱱᱚᱣᱟ ᱞᱮᱠᱟᱛᱮ ᱡᱟᱦᱟᱸ ᱫᱚ ᱚᱱᱚᱞᱤᱭᱟᱹ ᱟᱥᱚᱞ ᱡᱟᱦᱟᱸ ᱠᱟᱹᱦᱱᱤ ᱨᱮᱱᱟᱜ ᱛᱷᱤᱢ ᱢᱮᱱᱫᱚ ᱪᱮᱫ ᱩᱫᱽᱫᱮᱥᱥᱚ ᱠᱟᱛᱮᱫ ᱥᱮ ᱱᱚᱣᱟ ᱨᱮᱱᱟᱜ ᱡᱚᱥ ᱪᱮᱫ ᱠᱟᱱ ᱛᱟᱭᱟ, ᱦᱮᱸ, ᱚᱱᱟ ᱡᱩᱫᱤ ᱵᱚᱱ ᱜᱟᱞᱚᱪᱟ, ᱱᱚᱰᱮ ᱫᱚ ᱦᱩᱭᱩᱜ ᱠᱟᱱᱟ ᱟᱵᱚᱣᱟᱜ ᱥᱚᱢᱟᱡᱽ ᱨᱮ ᱡᱟᱦᱟᱸ ᱞᱮᱠᱟ ᱟᱸᱫᱷᱟ ᱯᱟᱹᱛᱭᱟᱹᱣ ᱨᱮᱱᱟᱜ ᱡᱟᱦᱟᱸ ᱠᱟᱛᱷᱟ, ᱚᱱᱟ ᱵᱤᱨᱩᱫᱽ ᱨᱮᱜᱮ ᱠᱤᱱᱛᱩ ᱱᱚᱣᱟ ᱠᱟᱹᱦᱱᱤ ᱫᱚ ᱠᱤᱱᱛᱩ ᱥᱮ ᱠᱩᱠᱞᱤ ᱥᱟᱶᱛᱟ ᱪᱮᱛᱟᱱ ᱨᱮᱭ ᱪᱤᱠᱟᱹ ᱟᱠᱟᱫᱟᱭ, ᱫᱚᱦᱚ ᱟᱠᱟᱫᱟᱭ᱾ ᱡᱮ ᱛᱟᱦᱚᱞᱮ ᱠᱤ ᱦᱤᱨᱟᱹᱢᱩᱱᱤ ᱞᱮᱠᱟᱱ ᱥᱟᱭ ᱥᱟᱭ ᱵᱟᱹᱦᱩᱲᱤᱭᱟᱹ ᱫᱚ ᱵᱮᱴᱩᱣᱟᱹᱜ ᱦᱩᱭᱩᱜ ᱛᱟᱠᱚᱣᱟ? ᱛᱟᱦᱚᱞᱮ ᱡᱟᱦᱟᱸ ᱫᱚ ᱱᱚᱰᱮ ᱵᱚᱱ ᱧᱮᱞ ᱠᱮᱫᱟ ᱡᱮ ᱪᱤᱲᱤᱛᱚᱱ ᱟᱨ ᱦᱤᱨᱟᱹᱢᱩᱱᱤ ᱡᱟᱦᱟᱸᱭ ᱛᱨᱤᱯᱩᱨᱩᱥ ᱞᱮᱠᱟᱛᱮ ᱡᱩᱫᱤ ᱡᱟᱦᱟᱸᱭ ᱥᱚᱝᱥᱟᱨ ᱜᱷᱟᱨᱚᱸᱡᱽ ᱨᱮ ᱪᱮᱫ ᱞᱟᱹᱜᱤᱫ ᱚᱥᱟᱱᱛᱤ ᱦᱩᱭ ᱞᱮᱱ ᱛᱟᱹᱠᱤᱱᱟ, ᱱᱚᱣᱟ ᱫᱚᱵᱚᱱ ᱵᱩᱡᱽ ᱫᱟᱲᱮᱭᱟᱜ ᱠᱟᱱᱟ ᱡᱮ ᱩᱱᱠᱤᱱ ᱨᱮᱱ ᱜᱤᱫᱟᱹᱨ ᱯᱤᱫᱟᱹᱨ ᱵᱟᱝ ᱦᱩᱭᱩᱜ ᱠᱷᱟᱹᱛᱤᱨ ᱛᱮᱜᱮ ᱡᱟᱦᱟᱸ ᱫᱚ ᱥᱤᱨᱤᱫᱚᱱᱟᱜ ᱢᱚᱱᱮ ᱨᱮᱦᱚᱸ ᱡᱟᱦᱟᱸ ᱫᱚ ᱦᱩᱭ ᱞᱮᱱᱟ, ᱪᱮᱫᱟᱜ ᱜᱤᱫᱽᱨᱟᱹ ᱵᱟᱝ ᱠᱚ ᱦᱩᱭᱩᱜ ᱠᱟᱱᱟ, ᱮᱴᱟᱜ ᱦᱚᱲ ᱨᱮᱱ ᱫᱚᱠᱚ ᱦᱩᱭᱩᱜ ᱠᱟᱱᱟ, ᱱᱩᱭ ᱨᱮᱱ ᱜᱮ ᱪᱮᱫᱟᱜ ᱵᱟᱝ ᱠᱚ ᱦᱩᱭᱩᱜ ᱠᱟᱱᱟ᱾ ᱥᱮ ᱚᱱᱟ ᱞᱮᱠᱟᱛᱮ ᱡᱟᱦᱟᱸ ᱫᱚ ᱟᱛᱳ ᱦᱚᱲᱟᱜ ᱦᱚᱸ ᱠᱤᱱᱛᱩ ᱢᱤᱫᱴᱟᱝ ᱡᱟᱦᱟᱸ ᱥᱚᱱᱫᱮᱦᱚ ᱠᱟᱨᱚᱱ ᱵᱚᱥᱚᱛᱮ ᱥᱮ ᱡᱟᱱ ᱯᱟᱪᱷᱟᱱ ᱥᱮ ᱥᱩᱱᱩᱢ ᱥᱟᱠᱟᱢ ᱧᱮᱞ ᱠᱟᱛᱮᱫ ᱜᱮ ᱦᱤᱨᱟᱹᱢᱩᱱᱤ ᱫᱚ ᱠᱤᱱᱛᱩ ᱪᱤᱠᱟᱹᱭᱮᱱᱟ, ᱢᱤᱫᱴᱟᱝ ᱰᱟᱹᱱ ᱢᱮᱱᱛᱮ ᱥᱮ ᱵᱟᱹᱲᱤᱡ ᱦᱚᱲ ᱢᱮᱱᱛᱮ ᱠᱚ ᱪᱤᱠᱟᱹ ᱠᱮᱫᱮᱭᱟ, ᱪᱷᱟᱹᱴᱭᱟᱹᱨ ᱠᱮᱫᱮᱭᱟ ᱥᱮ ᱜᱚᱴᱟ ᱠᱮᱫᱮᱭᱟ ᱠᱚ᱾ ᱮᱵᱚᱝ ᱩᱱᱤ ᱚᱱᱟ ᱞᱮᱠᱟ ᱛᱮᱜᱮ ᱡᱟᱦᱟᱸ ᱫᱚ ᱱᱚᱰᱮ ᱧᱮᱞᱚᱜ ᱠᱟᱱᱟ ᱡᱮ ᱩᱱᱤ ᱥᱚᱝᱥᱟᱨ ᱥᱮ ᱚᱲᱟᱜ ᱥᱚᱝᱥᱟᱨ ᱠᱷᱚᱱ ᱜᱮ ᱪᱤᱠᱟᱹᱜ ᱠᱟᱱᱟ, ᱪᱷᱩᱰᱟᱹᱨᱚᱜ ᱠᱟᱱᱟ᱾ ᱥᱚᱝᱥᱟᱨ ᱠᱷᱚᱱ ᱪᱷᱩᱰᱟᱹᱨ ᱯᱚᱨᱮ ᱟᱛᱳ ᱠᱷᱚᱱᱮ ᱪᱷᱩᱰᱟᱹᱨᱚᱜ ᱠᱟᱱᱟ᱾ ᱟᱛᱳ ᱠᱷᱚᱱ ᱪᱷᱩᱰᱟᱹᱨ ᱯᱚᱨᱮ ᱡᱟᱦᱟᱸ ᱫᱚ ᱥᱟᱱᱛᱟᱲ ᱥᱚᱢᱟᱡᱽ ᱠᱷᱚᱱ ᱵᱟᱹᱜᱤ ᱠᱟᱛᱮᱫ ᱮᱴᱟᱜ ᱥᱮᱫ ᱮ ᱢᱚᱸᱰᱟ ᱦᱩᱭᱩᱜ ᱠᱟᱱ ᱛᱟᱭᱟ, ᱡᱟᱦᱟᱸ ᱫᱚ ᱟᱵᱚ ᱱᱟᱢᱟᱞ ᱢᱮᱱᱛᱮ ᱵᱚᱱ ᱵᱟᱰᱟᱭᱟ᱾ ᱡᱟᱦᱟᱸ ᱫᱚ ᱚᱸᱰᱮ ᱫᱚ ᱠᱤᱱᱛᱩ ᱪᱤᱠᱟᱹᱜ ᱠᱟᱱᱟ, ᱚᱸᱰᱮ ᱫᱚ ᱠᱤᱱᱛᱩ ᱚᱱᱠᱟᱱ ᱠᱚ ᱥᱟᱱᱛᱟᱲ ᱥᱮ ᱚᱱᱠᱟᱱ ᱠᱚ ᱦᱚᱲ ᱵᱟᱝ ᱠᱚ ᱛᱟᱦᱮᱱᱟ, ᱚᱱᱠᱟᱱᱟᱜ ᱥᱚᱢᱟᱡᱽ ᱵᱮᱵᱚᱥᱛᱷᱟ ᱨᱮ ᱠᱤᱱᱛᱩ ᱵᱟᱝ ᱠᱚ ᱛᱟᱦᱮᱱᱟ, ᱡᱟᱦᱟᱸ ᱫᱚ ᱚᱸᱰᱮ ᱫᱚ ᱟᱠᱚ ᱠᱩᱥᱤ ᱡᱟᱦᱟᱸ ᱠᱚ ᱢᱚᱱᱮᱭᱟ ᱚᱱᱠᱟᱱ ᱢᱩᱠᱛᱚ ᱵᱷᱟᱵᱽ ᱛᱮᱠᱚ ᱛᱟᱦᱮᱸ ᱫᱟᱲᱮᱭᱟᱜᱼᱟ᱾ ᱦᱮᱸ, ᱛᱚ ᱚᱱᱠᱟᱱᱟᱜ ᱰᱟᱦᱟᱨ ᱥᱮᱫ ᱮ ᱰᱟᱦᱨᱟᱣ ᱠᱟᱱᱟ, ᱢᱮᱱᱫᱚ ᱱᱟᱢᱟᱞ ᱫᱤᱥᱚᱢ ᱡᱟᱦᱟᱸ ᱵᱚᱱ ᱞᱟᱹᱭᱮᱫ ᱠᱟᱱᱟ᱾ ᱚᱸᱰᱮ ᱫᱚ ᱡᱟᱦᱟᱸᱭ ᱱᱟᱢᱟᱞ ᱠᱚ ᱥᱮᱱ ᱠᱟᱱᱟ ᱥᱮ ᱱᱟᱢᱟᱞ ᱡᱟᱦᱟᱸ ᱨᱮ ᱡᱟᱦᱟᱸᱭ ᱢᱮᱱᱟᱜ ᱟᱠᱟᱫ ᱠᱚᱣᱟ, ᱚᱸᱰᱮ ᱫᱚ ᱟᱠᱚ ᱞᱮᱠᱟᱛᱮ ᱚᱸᱰᱮ ᱫᱚ ᱪᱤᱠᱟᱹᱜ ᱠᱟᱱᱟ ᱠᱚ ᱡᱮ ᱮᱴᱟᱜ ᱡᱟᱹᱛᱤ ᱥᱟᱶᱛᱮ, ᱢᱮᱱᱫᱚ ᱫᱤᱠᱩ ᱡᱟᱹᱛᱤ ᱥᱟᱶᱛᱮ, ᱩᱱᱠᱩ ᱥᱟᱶᱛᱮ ᱜᱮ, ᱦᱮᱸ, ᱜᱤᱨᱟᱹᱵᱟᱥ ᱠᱟᱛᱮᱫ ᱩᱱᱠᱩᱣᱟᱜ ᱠᱟᱹᱢᱤ ᱡᱚᱢ ᱧᱩ ᱠᱟᱛᱮᱫ ᱡᱟᱦᱟᱸ ᱫᱚ ᱟᱠᱚᱣᱟᱜ ᱥᱚᱝᱥᱟᱨ ᱡᱤᱭᱚᱱ ᱠᱚ ᱠᱷᱟᱸᱰᱟᱣᱟ ᱥᱮ ᱚᱱᱠᱟ ᱞᱮᱠᱟᱛᱮ ᱠᱚ ᱛᱮᱭᱟᱨ ᱡᱚᱝᱟ ᱟᱠᱚᱣᱟᱜ ᱚᱱᱟ ᱢᱤᱫᱴᱟᱝ ᱱᱟᱣᱟ ᱜᱷᱟᱨᱚᱸᱡᱽ᱾ ᱦᱮᱸ, ᱛᱚ ᱱᱚᱣᱟ ᱞᱮᱠᱟᱛᱮ ᱡᱟᱦᱟᱸ ᱫᱚ ᱱᱟᱢᱟᱞ ᱫᱟᱹᱲ ᱨᱮᱱᱟᱜ ᱡᱟᱦᱟᱸ ᱥᱮ ᱱᱟᱢᱟᱞ ᱫᱟᱹᱲ ᱞᱮᱠᱟ ᱚᱸᱰᱮ ᱫᱚ ᱠᱤᱱᱛᱩ ᱚᱠᱚᱭ ᱦᱚᱸ ᱚᱱᱠᱟᱱᱟᱜ ᱠᱟᱹᱢᱤ ᱠᱷᱚᱱ ᱵᱟᱠᱚ ᱢᱟᱱᱟ ᱵᱟᱨᱚᱱ ᱠᱚᱣᱟ ᱥᱮ ᱚᱱᱠᱟᱱᱟᱜ ᱟᱠᱚ ᱡᱟᱦᱟᱸ ᱠᱚ ᱠᱟᱹᱢᱤᱭᱟ ᱚᱱᱟ ᱨᱮᱫᱚ ᱠᱤᱱᱛᱩ ᱚᱠᱚᱭᱟᱜ ᱦᱚᱸ ᱵᱟᱝ ᱠᱚ ᱢᱮᱱ ᱛᱟᱠᱚᱣᱟ ᱥᱮ ᱵᱟᱝ ᱠᱚ ᱵᱟᱨᱚᱱ ᱠᱚᱣᱟ᱾ ᱛᱚ ᱚᱱᱟ ᱩᱭᱦᱟᱹᱨ ᱵᱷᱟᱵᱽᱱᱟ ᱠᱟᱛᱮᱫ ᱡᱟᱦᱟᱸ ᱱᱚᱰᱮ ᱠᱤᱱᱛᱩ ᱱᱟᱢᱟᱞ ᱪᱟᱞᱟᱣ ᱥᱮ ᱱᱟᱢᱟᱞ ᱫᱟᱹᱲ ᱨᱮᱱᱟᱜ ᱠᱟᱨᱚᱱ ᱫᱚ, ᱦᱮᱸ, ᱡᱟᱦᱟᱸ ᱨᱮᱫᱚ ᱟᱠᱚ ᱤᱪᱪᱷᱟᱹ ᱢᱚᱛᱚ ᱠᱚ ᱛᱟᱦᱮᱸ ᱫᱟᱲᱮᱭᱟᱜᱼᱟ, ᱟᱠᱚ ᱵᱤᱨᱩᱫᱽ ᱨᱮ ᱚᱠᱚᱭ ᱦᱚᱸ ᱠᱤᱱᱛᱩ ᱚᱱᱠᱟ ᱫᱚ ᱵᱟᱝ ᱠᱚ ᱪᱤᱠᱟᱹ ᱫᱟᱲᱮᱭᱟᱜᱼᱟ᱾ ᱛᱚ ᱱᱚᱣᱟ ᱞᱮᱠᱟᱛᱮ ᱡᱟᱦᱟᱸ ᱫᱚ ᱱᱚᱰᱮ ᱢᱤᱫᱴᱟᱝ ᱡᱟᱦᱟᱸ ᱠᱟᱛᱷᱟ ᱠᱟᱱᱟ, ᱱᱚᱰᱮ ᱦᱚᱸ ᱠᱤᱱᱛᱩ ᱡᱩᱫᱤ ᱵᱚᱱ ᱧᱮᱞᱟ ᱡᱟᱦᱟᱸ ᱫᱚ ᱥᱮ ᱞᱟᱦᱟ ᱨᱮᱱᱟᱜ ᱡᱟᱦᱟᱸ ᱠᱟᱹᱦᱱᱤ ᱠᱚ ᱥᱮ ᱜᱟᱭᱟᱱ ᱠᱚᱵᱚᱱ ᱯᱟᱲᱦᱟᱣ ᱠᱟᱱᱟ, ᱚᱸᱰᱮ ᱦᱚᱸ ᱡᱟᱦᱟᱸ ᱢᱤᱫᱴᱟᱝ ᱱᱚᱰᱮ ᱚᱱᱟ ᱛᱷᱤᱢ ᱦᱚᱸ ᱠᱤᱱᱛᱩ ᱱᱚᱰᱮ ᱢᱮᱱᱟᱜ ᱟᱠᱟᱫᱟ, ᱡᱟᱦᱟᱸ ᱫᱚ ᱛᱤᱨᱞᱟᱹ ᱪᱮᱛᱟᱱ ᱨᱮ ᱥᱮ ᱛᱤᱨᱞᱟᱹ ᱠᱚᱣᱟᱜ ᱢᱟᱹᱱ ᱢᱚᱨᱡᱟᱫᱟ ᱟᱵᱚ ᱥᱚᱢᱟᱡᱽ ᱨᱮ ᱚᱠᱟ ᱞᱮᱠᱟ ᱪᱤᱠᱟᱹᱜ ᱠᱟᱱᱟ ᱥᱮ ᱚᱠᱟ ᱞᱮᱠᱟ ᱵᱚᱱ ᱮᱢᱟ ᱠᱚ ᱠᱟᱱᱟ ᱥᱮ ᱚᱠᱟ ᱞᱮᱠᱟ ᱩᱱᱠᱩᱣᱟᱜ ᱡᱤᱭᱚᱱ, ᱦᱮᱸ, ᱦᱮᱸ, ᱥᱮ ᱚᱠᱟ ᱞᱮᱠᱟ ᱩᱱᱠᱩ ᱟᱠᱚ ᱞᱮᱠᱟ ᱛᱮᱜᱮ ᱠᱤᱱᱛᱩ ᱚᱱᱟ ᱪᱤᱠᱟᱹ ᱮᱠᱷᱚᱱᱳ ᱠᱤᱱᱛᱩ ᱛᱤᱨᱞᱟᱹ ᱠᱚ ᱪᱤᱠᱟᱹ ᱞᱟᱹᱲᱦᱟᱹᱭ ᱦᱩᱭᱩᱜ ᱠᱟᱱ ᱛᱟᱠᱚᱣᱟ ᱟᱠᱚᱣᱟᱜ ᱡᱤᱣᱤ ᱵᱟᱧᱪᱟᱣ ᱞᱟᱹᱜᱤᱫ ᱛᱮ, ᱦᱮᱸ ᱥᱮ, ᱡᱤᱣᱤ ᱵᱟᱧᱪᱟᱣ ᱵᱟ ᱟᱠᱚᱣᱟᱜ ᱢᱟᱱ ᱥᱚᱱᱢᱟᱱ ᱨᱩᱠᱷᱤᱭᱟᱹ ᱫᱚᱦᱚ ᱞᱟᱹᱜᱤᱫ ᱛᱮ᱾ ᱦᱮᱸ, ᱛᱚ ᱱᱚᱣᱟ ᱠᱚ ᱠᱤᱱᱛᱩ ᱟᱵᱚ ᱱᱚᱝᱠᱟᱱᱟᱜ ᱡᱟᱦᱟᱸ ᱠᱟᱹᱦᱱᱤ ᱠᱟᱱᱟ ᱥᱮ ᱜᱟᱭᱟᱱ ᱠᱟᱱᱟ, ᱛᱚ ᱱᱚᱝᱠᱟ ᱞᱮᱠᱟᱛᱮ ᱚᱱᱚᱞᱤᱭᱟᱹ ᱡᱟᱦᱟᱸ ᱱᱚᱰᱮ ᱵᱚᱱ ᱧᱮᱞᱮᱫ ᱠᱟᱱᱟ ᱡᱮ ᱢᱚᱛᱷᱚᱱ ᱡᱟᱦᱟᱸ ᱢᱩᱪᱟᱹᱫ ᱠᱟᱛᱷᱟ ᱨᱮ ᱢᱮᱱᱫᱟᱭ, ᱱᱚᱣᱟ ᱫᱚ ᱟᱹᱰᱤ ᱤᱢᱯᱚᱨᱴᱮᱱᱴ ᱠᱟᱛᱷᱟ ᱠᱟᱱᱟ, ᱦᱮᱸ ᱥᱮ᱾ ᱢᱚᱛᱷᱚᱱ ᱱᱚᱰᱮ ᱪᱮᱫ ᱮ ᱞᱟᱹᱭᱮᱫ ᱠᱟᱱᱟ ᱡᱮ ᱚᱱᱟ ᱠᱟᱛᱷᱟ ᱠᱤᱱᱛᱩ ᱤᱢᱯᱚᱨᱴᱮᱱᱴ ᱞᱟᱭᱤᱱ ᱠᱟᱱᱟ, ᱡᱟᱦᱟᱸ ᱫᱚ ᱱᱚᱰᱮ ᱯᱮ ᱟᱯᱮ ᱱᱳᱴ ᱫᱚᱦᱚ ᱫᱟᱲᱮᱭᱟᱜᱼᱟ᱾ ᱦᱮᱸ, ᱟᱢ ᱦᱩᱴᱞᱩ ᱫᱚ ᱟᱹᱠᱤᱞ ᱜᱮ ᱵᱟᱝ ᱵᱟᱹᱭᱥᱟᱹᱣᱟᱫ ᱢᱮᱭᱟ, ᱡᱟᱦᱟᱸ ᱡᱚᱠᱷᱚᱱ ᱚᱱᱚᱞᱤᱭᱟᱹ ᱠᱚ ᱪᱤᱠᱟᱹ ᱟᱸᱫᱷᱟ ᱯᱟᱹᱛᱭᱟᱹᱣ ᱵᱤᱨᱩᱫᱽ ᱨᱮᱠᱚ ᱞᱟᱹᱲᱦᱟᱹᱭ ᱠᱟᱱᱟ, ᱥᱚᱢᱟᱡᱽ ᱥᱩᱥᱟᱹᱨᱤᱭᱟᱹ ᱠᱚ ᱚᱱᱚᱞᱤᱭᱟᱹ ᱠᱚ ᱜᱚᱲᱚ ᱟᱠᱚ ᱠᱟᱱᱟ, ᱩᱱ ᱡᱚᱠᱷᱟᱱ ᱟᱢ ᱫᱚ ᱵᱟᱹᱦᱩᱢ ᱵᱟᱹᱜᱤᱭᱮ ᱠᱟᱱᱟ᱾ ᱦᱮᱸ ᱥᱮ, ᱱᱚᱰᱮ ᱫᱚ ᱠᱤᱱᱛᱩ ᱪᱤᱲᱤᱛᱚᱱ ᱜᱮ ᱪᱤᱠᱟᱹ ᱢᱚᱛᱷᱚᱱ ᱪᱤᱲᱤᱛᱚᱱᱮ ᱢᱮᱛᱟᱭ ᱠᱟᱱᱟ, ᱜᱟᱯᱟ ᱜᱮ ᱪᱟᱞᱟᱜ ᱢᱮ ᱟᱨ ᱟᱹᱜᱩᱭᱮᱢ᱾ ᱟᱨ ᱱᱚᱝᱠᱟ ᱡᱟᱦᱟᱸ ᱟᱢ ᱵᱮᱵᱟᱹᱲᱤᱡ ᱮᱢ ᱠᱟᱹᱢᱤ ᱠᱟᱫᱟ, ᱱᱚᱣᱟ ᱫᱚ ᱠᱤᱱᱛᱩ ᱟᱹᱰᱤ ᱵᱟᱹᱲᱤᱡᱟᱜ ᱠᱟᱱᱟ, ᱡᱟᱦᱟᱸ ᱫᱚ ᱢᱚᱛᱷᱚᱱᱮ ᱞᱟᱹᱭᱮᱫ ᱠᱟᱱᱟ᱾ ᱛᱚ ᱱᱤᱛᱚᱜ ᱡᱩᱫᱤ ᱟᱢ ᱚᱱᱠᱟᱱᱟᱜ ᱟᱵᱚᱣᱟᱜ ᱡᱟᱦᱟᱸ ᱪᱤᱠᱟᱹ ᱥᱤᱠᱷᱱᱟᱹᱛ ᱥᱮ ᱚᱞᱚᱜ ᱯᱟᱲᱦᱟᱣ ᱛᱟᱞᱟ ᱛᱮᱜᱮ ᱠᱤᱱᱛᱩ ᱟᱵᱚᱣᱟᱜ ᱥᱚᱢᱟᱡᱽ ᱨᱮᱱᱟᱜ ᱡᱟᱦᱟᱸ ᱫᱚ ᱵᱟᱹᱲᱤᱡ ᱵᱮᱵᱚᱥᱛᱷᱟ, ᱦᱮᱸ ᱥᱮ, ᱟᱵᱚᱣᱟᱜ ᱥᱚᱢᱟᱡᱽ ᱨᱮᱱᱟᱜ ᱡᱚᱛᱚ ᱜᱮ ᱵᱟᱹᱲᱤᱡᱼᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱟᱦᱟᱸ ᱠᱚ ᱵᱟᱹᱲᱤᱡ ᱵᱮᱵᱚᱥᱛᱷᱟ ᱥᱮ ᱵᱟᱹᱲᱤᱡ ᱨᱤᱛᱤ ᱨᱤᱛᱤ ᱢᱮᱱᱟᱜ ᱟᱠᱟᱫᱟ, ᱚᱱᱟ ᱠᱚᱫᱚ ᱠᱤᱱᱛᱩ ᱵᱟᱹᱭ ᱵᱟᱹᱭᱛᱮ ᱥᱟᱦᱟ ᱜᱤᱰᱤ ᱦᱩᱭᱩᱜ ᱛᱟᱵᱚᱱᱟ᱾ ᱦᱮᱸ, ᱟᱨ ᱚᱱᱟ ᱫᱚ ᱡᱩᱠᱛᱤ ᱥᱮ ᱥᱟᱬᱮᱥᱤᱭᱟᱹ ᱫᱷᱟᱨᱟᱛᱮ ᱵᱤᱪᱟᱹᱨ ᱠᱟᱛᱮᱫ ᱚᱱᱠᱟᱱᱟᱜ ᱡᱟᱦᱟᱸ ᱩᱭᱦᱟᱹᱨ ᱵᱷᱟᱵᱽᱱᱟ ᱚᱱᱚᱞᱤᱭᱟᱹᱭ ᱞᱟᱹᱭ ᱦᱚᱪᱚᱭᱮᱫ ᱠᱟᱱᱟ ᱡᱮ ᱚᱱᱠᱟ ᱛᱟᱞᱟ ᱛᱮᱜᱮ ᱠᱤᱱᱛᱩ ᱱᱚᱰᱮ ᱫᱚ ᱟᱵᱚᱣᱟᱜ ᱥᱮ ᱛᱤᱨᱞᱟᱹ ᱠᱚᱣᱟᱜ ᱡᱤᱭᱚᱱ ᱥᱮ ᱛᱤᱨᱞᱟᱹ ᱠᱚ ᱥᱚᱢᱟᱡᱽ ᱨᱮ ᱚᱠᱟ ᱞᱮᱠᱟ ᱢᱟᱹᱱ ᱮᱢ, ᱦᱮᱸ, ᱥᱮ ᱢᱟᱹᱱ ᱮᱢ ᱜᱟᱱᱚᱜᱼᱟ, ᱥᱮ ᱩᱱᱠᱩ ᱦᱚᱸ ᱠᱤᱱᱛᱩ ᱱᱟᱯᱟᱭ ᱞᱮᱠᱟᱛᱮ, ᱢᱟᱱᱮ ᱢᱟᱹᱱᱢᱤ ᱞᱮᱠᱟᱛᱮ ᱢᱟᱹᱱᱢᱤ ᱨᱩᱯ ᱛᱮ ᱵᱟᱧᱪᱟᱣ ᱨᱮᱱᱟᱜ ᱡᱟᱦᱟᱸ ᱚᱫᱷᱤᱠᱟᱨ, ᱚᱱᱟ ᱞᱮᱠᱟᱛᱮ ᱩᱱᱠᱩ ᱮᱢᱟ ᱠᱚ ᱦᱩᱭᱩᱜ ᱛᱟᱵᱚᱱᱟ, ᱦᱮᱸ ᱥᱮ᱾ ᱛᱚ ᱚᱱᱚᱞᱤᱭᱟᱹ ᱱᱚᱰᱮ ᱠᱤᱱᱛᱩ ᱱᱚᱣᱟ ᱠᱟᱛᱷᱟ ᱦᱚᱸ ᱠᱤᱱᱛᱩ ᱞᱟᱹᱭ ᱠᱟᱫᱟ ᱥᱮ ᱱᱚᱣᱟ ᱠᱟᱹᱦᱱᱤ ᱛᱟᱞᱟᱛᱮ ᱡᱮ ᱡᱟᱦᱟᱸ ᱫᱚ ᱛᱤᱨᱞᱟᱹ ᱠᱚ ᱠᱚ ᱱᱟᱦᱟᱪᱟᱨ ᱦᱚᱪᱚᱜ ᱠᱟᱱᱟ, ᱦᱮᱸ ᱥᱮ᱾ ᱛᱚ ᱱᱚᱰᱮ ᱫᱚ ᱠᱤᱱᱛᱩ ᱚᱱᱠᱟᱱᱟᱜ ᱡᱟᱦᱟᱸ ᱠᱩᱠᱞᱤ ᱦᱮᱡ ᱨᱮᱱᱟᱜ ᱫᱚ ᱵᱚᱞᱛᱮ ᱱᱚᱣᱟ ᱠᱚᱜᱮ ᱠᱟᱱᱟ ᱡᱮ ᱪᱮᱫ ᱠᱷᱟᱹᱛᱤᱨ ᱛᱮ ᱦᱤᱨᱟᱹᱢᱩᱱᱤ ᱫᱚ ᱟᱭᱟᱜ ᱥᱚᱝᱥᱟᱨ ᱜᱷᱟᱨᱚᱸᱡᱽ ᱨᱟᱹᱯᱩᱫ ᱠᱟᱛᱮᱫ ᱥᱮ ᱱᱟᱢᱟᱞ ᱫᱤᱥᱚᱢ ᱛᱮ ᱪᱟᱞᱟᱣ ᱞᱮᱱᱟᱭ, ᱦᱮᱸ ᱥᱮ᱾ ᱵᱟ ᱦᱤᱨᱟᱹᱢᱩᱱᱤᱭᱟᱜ ᱡᱟᱦᱟᱸ ᱫᱚ ᱱᱚᱰᱮ ᱡᱩᱫᱤ ᱵᱚᱱ ᱞᱟᱹᱭᱟ, ᱱᱚᱣᱟ ᱫᱚ ᱠᱤᱱᱛᱩ ᱟᱹᱰᱤ ᱰᱤᱥᱠᱨᱤᱯᱴᱤᱵᱷ ᱠᱚᱥᱪᱮᱱ ᱞᱮᱠᱟᱛᱮ ᱠᱩᱠᱞᱤ ᱠᱚ ᱞᱟᱹᱭᱚᱜ ᱠᱟᱱᱟ, ᱦᱮᱸ ᱥᱮ᱾ ᱛᱚ ᱱᱚᱝᱠᱟᱱᱟᱜ ᱡᱟᱦᱟᱸ ᱠᱩᱠᱞᱤ ᱠᱚ ᱦᱤᱡᱩᱜᱼᱟ ᱡᱮ ᱢᱚᱛᱷᱚᱱ ᱵᱟ ᱦᱤᱨᱟᱹ